ᱛᱮᱦᱮᱧ ᱥᱟᱶᱛᱟ ᱮᱵᱷᱮᱱ ᱯᱟᱦᱴᱟ ᱥᱮᱱ ᱠᱷᱚᱱ ᱥᱮ ᱥᱟᱶᱛᱟ ᱮᱵᱷᱮᱱ ᱴᱤᱢ ᱞᱮᱠᱟᱛᱮ ᱛᱮᱦᱮᱧ ᱠᱤᱱ ᱥᱮᱴᱮᱨ ᱟᱠᱟᱱᱟ, ᱡᱟᱦᱟᱸᱭ ᱫᱚ ᱥᱟᱶᱛᱟ ᱮᱵᱷᱮᱱ ᱤᱭᱩᱴᱩᱵᱽ ᱪᱮᱱᱮᱞ, ᱚᱱᱟ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ᱾ ᱛᱮᱦᱮᱧ ᱥᱟᱶᱛᱟ ᱮᱵᱷᱮᱱ ᱢᱮᱱᱟᱭᱟ, ᱡᱟᱦᱟᱸ ᱫᱚ ᱵᱮᱝᱜᱚᱞ ᱯᱚᱱᱚᱛ ᱠᱷᱚᱱ ᱮ ᱥᱮᱴᱮᱨ ᱟᱠᱟᱱ ᱛᱟᱵᱚᱱᱟ᱾ ᱱᱚᱣᱟ ᱤᱱᱰᱤᱭᱟ ᱨᱮᱱᱟᱜ ᱢᱩᱪᱟᱹᱫ ᱫᱷᱟᱹᱨᱛᱤ ᱵᱚᱱ ᱢᱮᱱ ᱜᱟᱱᱚᱜᱼᱟ, ᱤᱱᱰᱤᱭᱟ ᱢᱮᱯ ᱨᱮᱱᱟᱜ ᱢᱩᱪᱟᱹᱫ, ᱡᱟᱦᱟᱸ ᱫᱚ ᱢᱤᱫᱴᱮᱱ ᱞᱟᱴᱷᱟ ᱟᱠᱟᱱ ᱞᱮᱠᱟ ᱥᱴᱮᱴ ᱢᱮᱱᱟᱜᱼᱟ, ᱡᱟᱦᱟᱸ ᱫᱚ ᱠᱮᱨᱟᱞᱟ᱾ ᱟᱫᱚ ᱚᱱᱟ ᱠᱮᱨᱟᱞᱟ ᱪᱮᱫ ᱠᱟᱨᱚᱱ ᱛᱮ ᱦᱮᱡ ᱟᱠᱟᱱᱟ, ᱥᱟᱶᱛᱟ ᱮᱵᱷᱮᱱ ᱟᱯᱰᱮᱴ ᱮ ᱮᱢ ᱟᱠᱟᱫᱼᱟ᱾ ᱧᱮᱞ ᱟᱠᱟᱫ ᱵᱚᱱ ᱡᱮ ᱟᱵᱚᱨᱮᱱ ᱜᱮ ᱢᱤᱫ ᱵᱚᱭᱦᱟ, ᱥᱟᱱᱛᱟᱲ ᱵᱚᱭᱦᱟ ᱱᱟᱞᱦᱟ ᱛᱩᱢᱟᱹᱞ ᱵᱟᱠᱷᱨᱟᱭ ᱪᱟᱞᱟᱣ ᱞᱮᱱᱟ ᱟᱨ ᱱᱚᱣᱟ ᱡᱟᱭᱜᱟ ᱨᱮ ᱢᱤᱫᱴᱮᱱ ᱟᱡ ᱥᱟᱞᱟᱜ ᱫᱩᱨᱜᱷᱚᱴᱚᱱᱟ ᱜᱷᱚᱴᱟᱣ ᱟᱠᱟᱱᱟ᱾ ᱛᱚ ᱚᱱᱟ ᱞᱟᱹᱜᱤᱫ ᱛᱮ ᱛᱮᱦᱮᱧ ᱥᱟᱶᱛᱟ ᱮᱵᱷᱮᱱ ᱴᱤᱢ ᱞᱮᱠᱟᱛᱮ ᱥᱮᱴᱮᱨ ᱦᱩᱭ ᱟᱠᱟᱱᱟ ᱤᱧ ᱜᱮ ᱨᱟᱢᱞᱟᱞ ᱢᱟᱱᱰᱤ ᱟᱨ ᱚᱱᱟ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱨᱮᱱ ᱚᱱᱟᱨ ᱢᱟᱱᱚᱛᱟᱱ ᱚᱥᱤᱱᱤ ᱢᱩᱨᱢᱩ ᱜᱚᱢᱠᱮ᱾ ᱛᱚ ᱛᱮᱦᱮᱧ ᱫᱩᱠ ᱵᱤᱯᱚᱫ ᱥᱟᱦᱟᱣ ᱠᱟᱛᱮ ᱨᱮᱦᱚᱸ ᱱᱚᱝᱠᱟᱱᱟᱜ ᱠᱮᱨᱟᱞᱟ ᱦᱩᱭᱩᱜ, ᱛᱟᱢᱤᱞᱱᱟᱲᱩ ᱦᱩᱭᱩᱜ, ᱠᱚᱨᱱᱟᱴᱚᱠ ᱦᱩᱭᱩᱜ, ᱢᱚᱦᱟᱨᱟᱥᱴᱨᱚ, ᱜᱩᱡᱽᱨᱟᱴ, ᱢᱩᱢᱵᱟᱭ, ᱜᱚᱴᱟ ᱜᱮᱵᱚᱱ ᱪᱟᱞᱟᱜ ᱠᱟᱱᱟ ᱱᱟᱞᱦᱟ ᱛᱩᱢᱟᱹᱞ ᱢᱤᱫ ᱵᱤᱛᱟᱹ ᱞᱟᱡ ᱟᱹᱥᱩᱞ ᱞᱟᱹᱜᱤᱫ, ᱚᱲᱟᱜ ᱫᱩᱣᱟᱹᱨ ᱥᱚᱝᱥᱟᱨ ᱜᱷᱟᱨᱚᱸᱡᱽ ᱱᱟᱯᱟᱭ ᱫᱚᱦᱚᱭ ᱞᱟᱹᱜᱤᱫ᱾ ᱢᱮᱱᱠᱷᱟᱱ ᱱᱚᱣᱟ ᱡᱟᱭᱜᱟ ᱨᱮ ᱛᱟᱦᱮᱸ ᱠᱟᱛᱮ ᱟᱵᱚ ᱵᱚᱱ ᱯᱷᱟᱸᱥᱟᱣ ᱦᱚᱪᱚᱜ ᱠᱟᱱᱟ, ᱫᱟᱞ ᱦᱚᱪᱚᱜ ᱠᱟᱱᱟ, ᱛᱟᱯᱟᱢ ᱦᱚᱪᱚᱜ ᱠᱟᱱᱟ, ᱥᱮ ᱡᱟᱦᱟᱱᱟᱜ ᱜᱮ ᱚᱱᱠᱟᱱᱟᱜ ᱵᱮᱠᱛᱤᱜᱚᱛᱚ ᱟᱡ ᱟᱡ ᱛᱮᱦᱚᱸ ᱟᱵᱚᱣᱟᱜ ᱥᱚᱢᱚᱥᱥᱟ ᱦᱩᱭᱩᱜ ᱠᱟᱱᱟ᱾ ᱢᱮᱱᱠᱷᱟᱱ ᱛᱮᱦᱮᱧᱟᱜ ᱡᱟᱦᱟᱸ ᱠᱟᱛᱷᱟ ᱠᱟᱱᱟ, ᱟᱹᱰᱤ ᱜᱮ ᱫᱩᱠ ᱟᱱᱟᱜ ᱠᱟᱱᱟ᱾ ᱢᱮᱱᱠᱷᱟᱱ ᱚᱱᱠᱟᱱᱟᱜ ᱜᱷᱚᱴᱚᱱᱟ ᱜᱮ ᱜᱷᱚᱴᱟᱣ ᱞᱮᱱᱟ, ᱡᱟᱦᱟᱸ ᱫᱚ ᱱᱚᱣᱟ ᱫᱷᱩᱲᱤ ᱫᱷᱟᱹᱨᱛᱤ ᱨᱮ ᱡᱟᱹᱱᱤᱡ ᱯᱟᱞᱮᱱ ᱟᱫᱚ ᱵᱟᱵᱚᱱ ᱧᱮᱞ ᱧᱟᱢ ᱠᱮᱭᱟ᱾ ᱟᱨ ᱚᱱᱟ ᱥᱚᱢᱵᱷᱚᱵ ᱟᱠᱟᱱᱟ, ᱡᱟᱦᱟᱸᱭ ᱱᱚᱰᱮ ᱟᱡᱨᱮᱱ ᱜᱟᱛᱮ ᱡᱚᱴᱟᱣᱮ ᱛᱟᱦᱮᱸ ᱠᱟᱱᱟ, ᱱᱩᱭ ᱜᱮ ᱱᱚᱣᱟᱭ ᱠᱟᱹᱢᱤ ᱫᱟᱲᱮ ᱠᱟᱣᱫᱟ᱾ ᱟᱨ ᱛᱮᱦᱮᱧ ᱥᱟᱶᱛᱟ ᱮᱵᱷᱮᱱ ᱦᱚᱸ ᱡᱟᱦᱟᱸ ᱵᱮᱝᱜᱚᱞ ᱫᱤᱥᱚᱢ ᱠᱷᱚᱱ ᱦᱮᱡ ᱟᱠᱟᱱᱟ, ᱡᱟᱦᱟᱸ ᱫᱚ ᱯᱷᱞᱟᱭᱤᱴ ᱛᱮ, ᱥᱟᱶᱛᱟ ᱮᱵᱷᱮᱱ ᱴᱤᱢ ᱞᱮᱠᱟᱛᱮ ᱚᱥᱤᱱᱤ ᱢᱩᱨᱢᱩ ᱜᱚᱢᱠᱮ ᱛᱟᱹᱞᱤᱧ, ᱟᱹᱞᱤᱧ ᱦᱚᱸ ᱟᱹᱰᱤ ᱟᱸᱫᱟᱜ ᱛᱟᱣᱟᱜ ᱱᱚᱰᱮ ᱞᱤᱧ ᱥᱮᱴᱮᱨ ᱟᱠᱟᱱᱟ᱾ ᱟᱨ ᱪᱮᱫ ᱪᱮᱠᱟᱣ ᱟᱠᱟᱱᱟ, ᱱᱚᱣᱟ ᱜᱷᱚᱴᱚᱱᱟ ᱥᱟᱢᱴᱟᱣ ᱥᱟᱺᱦᱤᱡ ᱵᱚᱱ ᱟᱸᱡᱚᱢᱟ᱾ ᱟᱵᱚᱨᱮᱱ ᱱᱚᱰᱮ ᱡᱟᱦᱟᱸᱭ ᱟᱨ ᱢᱤᱫ ᱵᱚᱭᱦᱟ ᱢᱮᱱᱟᱭᱟ, ᱡᱟᱦᱟᱸᱭ ᱫᱚᱭ ᱫᱩᱠ ᱟᱠᱟᱱ, ᱡᱟᱦᱟᱸᱭ ᱫᱚᱭ ᱜᱷᱚᱴᱚᱱᱟᱭ ᱜᱷᱚᱴᱟᱣ ᱟᱠᱟᱫ, ᱢᱮᱱᱠᱷᱟᱱ ᱡᱟᱦᱟᱸᱭᱮ ᱴᱮᱠᱮᱞ ᱟᱠᱟᱫᱮᱭᱟ, ᱡᱟᱦᱟᱸᱭᱮ ᱥᱟᱢᱴᱟᱣ ᱫᱟᱲᱮ ᱟᱠᱟᱫᱮᱭᱟ, ᱩᱱᱤ ᱵᱚᱭᱦᱟ ᱜᱮ ᱤᱧ ᱥᱟᱢᱟᱝ ᱨᱤᱧ ᱟᱹᱜᱩᱭᱮ ᱠᱟᱱᱟ᱾ ᱭᱟ ᱛᱚ ᱵᱚᱭᱦᱟ, ᱟᱢᱟᱜ ᱠᱟᱹᱴᱤᱡ ᱩᱯᱨᱩᱢ ᱮᱢ ᱞᱟᱹᱭ ᱞᱮᱠᱷᱟᱱ ᱵᱮᱥᱚᱜᱼᱟ᱾ ᱤᱧᱟᱹᱜ ᱧᱩᱛᱩᱢ ᱫᱚ ᱥᱳᱢᱱᱟᱛᱷ ᱵᱟᱥᱠᱮ, ᱟᱹᱛᱩ ᱥᱟᱹᱞᱩᱰᱟᱸᱜᱟ, ᱯᱳᱥᱴ ᱫᱩᱵᱨᱟᱡᱽᱯᱩᱨ, ᱤᱱᱫᱽᱯᱩᱨ ᱛᱷᱟᱱᱟ, ᱡᱮᱞᱟ ᱵᱟᱸᱠᱩᱲᱟ᱾ ᱳᱭᱮᱥᱴ ᱵᱮᱝᱜᱚᱞ᱾ ᱳᱭᱮᱥᱴ ᱵᱮᱝᱜᱚᱞ᱾ ᱛᱚ ᱦᱳᱭ, ᱟᱫᱚ ᱱᱚᱝᱠᱟ ᱜᱮ ᱳᱭᱮᱥᱴ ᱵᱮᱝᱜᱚᱞ ᱦᱩᱭᱩᱜ, ᱩᱲᱤᱥᱥᱟ ᱦᱩᱭᱩᱜ, ᱜᱚᱴᱟ ᱜᱮ ᱟᱵᱚ ᱠᱤᱱᱛᱩ ᱱᱟᱞᱦᱟ ᱛᱩᱢᱟᱹᱞ ᱵᱟᱠᱷᱨᱟ ᱵᱚᱱ ᱪᱟᱞᱟᱜ ᱠᱟᱱᱟ ᱢᱤᱫ ᱵᱤᱛᱟᱹ ᱞᱟᱡ ᱟᱹᱥᱩᱞ ᱞᱟᱹᱜᱤᱫ᱾ ᱢᱮᱱᱠᱷᱟᱱ ᱡᱟᱦᱟᱸᱭ ᱵᱚᱭᱦᱟ ᱛᱟᱵᱮᱱ ᱵᱮᱱ ᱦᱮᱡ ᱞᱮᱱ ᱫᱚ, ᱩᱱᱤ ᱤᱫᱤ ᱠᱟᱛᱮ ᱡᱟᱦᱟᱸ ᱟᱢᱟᱜ ᱦᱟᱨᱠᱮᱛ ᱥᱟᱥᱮᱛ ᱦᱩᱭᱮᱱᱟ, ᱡᱟᱦᱟᱸ ᱞᱮᱠᱟ ᱠᱟᱛᱮᱢ ᱴᱮᱠᱮᱞ ᱠᱮᱫᱮᱭᱟ, ᱟᱹᱰᱤ ᱜᱮ ᱱᱚᱣᱟ ᱞᱟᱹᱜᱤᱫ ᱟᱢᱤᱧ ᱥᱟᱨᱦᱟᱣ ᱢᱮᱭᱟ᱾ ᱡᱟᱦᱟᱸ ᱫᱷᱟᱹᱵᱤᱡ ᱱᱤᱛᱚᱜ ᱫᱷᱟᱹᱨᱛᱤ ᱨᱮ ᱢᱮᱱᱟᱭᱟ, ᱯᱟᱞᱮᱱ ᱩᱱᱤ ᱡᱟᱦᱟᱸ ᱞᱮᱠᱟᱢ ᱟᱸᱡᱚᱢ ᱦᱚᱪᱚ ᱠᱮᱫ ᱞᱤᱧᱟᱹ ᱜᱟᱞᱢᱟᱨᱟᱣ ᱨᱮ, ᱩᱱᱤ ᱟᱹᱰᱤ ᱜᱟᱱ ᱜᱮ ᱥᱚᱢᱚᱥᱥᱟ ᱨᱮ ᱧᱩᱨ ᱠᱚᱜᱼᱟ, ᱯᱟᱞᱮ ᱛᱟᱦᱮᱸ ᱠᱚᱜᱼᱟ ᱥᱮ ᱵᱟᱝ᱾ ᱟᱫᱚ ᱪᱤᱠᱟᱹᱛᱮ ᱪᱤᱠᱟᱹᱭᱮᱱᱟ, ᱪᱮᱫ ᱨᱮ ᱪᱤᱠᱟᱹᱭᱮᱱᱟ, ᱟᱨ ᱪᱮᱫ ᱞᱮᱠᱟᱛᱮᱢ ᱠᱚᱱᱴᱨᱳᱞ ᱠᱮᱫᱮᱭᱟ, ᱱᱚᱣᱟ ᱥᱟᱱᱟᱢᱟᱜ ᱡᱩᱫᱤ ᱟᱢᱮᱢ ᱞᱟᱹᱭᱟ, ᱪᱮᱫ ᱞᱮᱠᱟᱛᱮ ᱵᱮᱱ ᱦᱮᱡ ᱮᱱᱟ, ᱞᱟᱹᱭ ᱠᱟᱛᱮᱫ ᱵᱟᱝ ᱞᱟᱹᱭ ᱠᱟᱛᱮᱫ, ᱥᱟᱱᱟᱢᱟᱜ ᱱᱚᱣᱟ ᱠᱟᱛᱷᱟ ᱠᱟᱹᱴᱤᱡ ᱫᱤᱥᱚᱢ ᱦᱚᱲ ᱛᱟᱞᱟᱨᱮ ᱞᱟᱹᱭ ᱞᱟᱹᱜᱤᱫ ᱤᱧ ᱱᱮᱦᱚᱨᱟᱢ ᱠᱟᱱᱟ᱾ ᱟᱹᱞᱤᱧ ᱫᱚ ᱦᱤᱡᱩᱜ ᱚᱠᱛᱚ ᱨᱮ ᱠᱩᱞᱤ ᱫᱚᱞᱤᱧ ᱠᱩᱞᱤᱭᱮ ᱠᱟᱱ ᱜᱮᱭᱟ ᱡᱮ ᱢᱮᱱᱛᱮ ᱚᱲᱟᱜ ᱦᱚᱲᱮᱢ ᱞᱟᱹᱭ ᱟᱠᱟᱫ ᱠᱚᱣᱟ ᱥᱮ ᱵᱟᱝ? ᱞᱟᱹᱭ ᱫᱚᱭ ᱞᱟᱹᱭᱟᱹᱧ ᱠᱟᱱ ᱜᱮᱭᱟ ᱡᱮ ᱤᱧ ᱞᱟᱹᱭ ᱟᱠᱟᱫ ᱠᱚᱣᱟ ᱚᱲᱟᱜ ᱨᱮ᱾ ᱟᱫᱚᱧ ᱫᱚ ᱵᱟᱢ ᱞᱟᱹᱭ ᱠᱚᱣᱟ, ᱟᱫᱚᱧ ᱞᱟᱹᱭ ᱠᱚᱣᱟ᱾ ᱟᱫᱚᱧ ᱫᱚ ᱵᱟᱝ ᱞᱟᱹᱭ ᱠᱟᱛᱮ ᱜᱤᱧ ᱦᱤᱡᱩᱜ ᱠᱟᱱᱟ᱾ ᱛᱟᱦᱞᱮ ᱥᱮᱛᱟᱜ ᱨᱮ ᱱᱚᱝᱠᱟ ᱜᱟᱹᱰᱤᱧ ᱠᱩᱞ ᱠᱟᱫᱟ, ᱜᱟᱹᱰᱤ ᱠᱩᱞ ᱠᱟᱛᱮ ᱜᱟᱹᱰᱤ ᱛᱤᱧ ᱟᱹᱜᱩ ᱠᱟᱫᱮᱭᱟ ᱢᱳᱲ ᱦᱟᱹᱵᱤᱡ ᱛᱮ, ᱯᱟᱨᱪᱩᱞᱤ ᱢᱳᱲ ᱨᱮ, ᱚᱸᱰᱮ ᱵᱟᱥ ᱛᱮ ᱦᱮᱡ ᱠᱟᱱᱟᱞᱮ᱾ ᱦᱤᱡᱩᱜ ᱜᱟᱹᱰᱤ ᱯᱩᱨᱩᱞᱤᱭᱟᱹ ᱞᱮ ᱫᱮᱡ ᱠᱟᱱᱟ, ᱯᱩᱨᱩᱞᱤᱭᱟᱹ ᱫᱮᱡ ᱠᱟᱛᱮ ᱱᱚᱣᱟ ᱟᱫᱷᱟ ᱨᱟᱥᱛᱟ ᱨᱮ ᱴᱨᱮᱱ ᱞᱤᱧ ᱯᱟᱞᱴᱟᱣᱟ ᱛᱚ, ᱢᱤᱫ ᱫᱷᱟᱣ ᱫᱚ ᱵᱟᱝ ᱦᱤᱡᱩᱜᱼᱟ ᱱᱚᱸᱰᱮ ᱫᱚ᱾ ᱛᱟᱦᱞᱮ ᱟᱫᱷᱟ ᱨᱟᱥᱛᱟ ᱞᱤᱧ ᱟᱬᱜᱚ ᱠᱟᱱᱟ, ᱟᱫᱷᱟ ᱨᱟᱥᱛᱟ ᱨᱮ ᱟᱬᱜᱚ ᱠᱟᱛᱮ ᱡᱚᱢ ᱧᱩ ᱠᱟᱛᱮ ᱢᱚᱴᱟᱢᱩᱴᱤ 5ᱴᱟ ᱵᱮᱲᱟ ᱴᱨᱮᱱ ᱦᱮᱱᱟᱜ ᱟᱠᱟᱫ ᱛᱟᱹᱞᱤᱧᱟ᱾ ᱩᱱ ᱵᱮᱲᱟ ᱡᱚᱠᱷᱚᱱ ᱯᱞᱟᱴᱯᱷᱚᱨᱢ ᱞᱤᱧ ᱵᱚᱞᱚᱜ ᱠᱟᱱᱟ ᱵᱷᱤᱛᱤᱨ ᱥᱮᱱ, ᱩᱱ ᱥᱚᱢᱚᱭ ᱞᱟᱹᱭ ᱟᱹᱞᱤᱧ ᱠᱟᱱᱟ ᱡᱮᱧ ᱵᱚᱛᱚᱨ ᱮᱱᱟ᱾ ᱛᱟᱦᱞᱮ ᱵᱚᱛᱚᱨ ᱮᱱᱟᱞᱤᱧ, ᱟᱨ ᱪᱮᱫ ᱞᱮᱠᱟᱭ ᱵᱚᱛᱚᱨ ᱮᱱᱟ ᱢᱮᱱᱛᱮ ᱦᱚᱲᱤᱧ ᱧᱮᱞ ᱠᱮᱫᱮᱭᱟ, ᱟᱪᱠᱟ ᱜᱮ ᱢᱮᱫ ᱥᱟᱢᱟᱝ ᱨᱮ ᱦᱮᱡ ᱟᱹᱫᱤᱧᱟᱭ, ᱟᱪᱠᱟᱧ ᱞᱩᱠᱩᱫ ᱜᱚᱫ ᱮᱱᱟ, ᱵᱚᱛᱚᱨ ᱜᱚᱫ ᱮᱱᱟᱹᱧ᱾ ᱟᱫᱚ ᱵᱚᱛᱚᱨ ᱮᱱᱟ, ᱪᱮᱫ ᱞᱮᱠᱟᱢ ᱵᱩᱡᱽ ᱮᱫᱟ ᱵᱟᱢ ᱵᱩᱡᱽ ᱮᱫᱟ, ᱱᱤᱛᱚᱜ ᱴᱷᱤᱠ ᱜᱤᱧ ᱵᱩᱡᱽ ᱮᱫᱟ᱾ ᱴᱨᱮᱱ ᱛᱮ ᱦᱤᱡᱩᱜ ᱚᱠᱛᱚ ᱨᱮᱦᱚᱸ ᱴᱷᱤᱠ ᱜᱮ ᱛᱟᱦᱮᱸ ᱠᱟᱱᱟᱭ᱾ ᱦᱮᱡ ᱱᱟᱞᱤᱧ, ᱢᱤᱫ ᱧᱤᱫᱟᱹ ᱞᱤᱧ ᱠᱟᱴᱟᱣ ᱠᱮᱫᱟ᱾ ᱫᱚᱥᱟᱨ ᱫᱤᱱ ᱦᱤᱞᱳᱜ ᱥᱮᱛᱟᱜ 10ᱴᱟ ᱱᱟᱜᱟᱫ ᱟᱹᱞᱤᱧ ᱞᱤᱧ ᱟᱬᱜᱚᱱᱟ᱾ ᱟᱬᱜᱚᱱ ᱜᱷᱟᱹᱲᱤᱡ ᱦᱚᱸ ᱴᱷᱤᱠ ᱜᱮ ᱛᱟᱦᱮᱸ ᱠᱟᱱᱟᱭ, ᱢᱚᱴᱟᱢᱩᱴᱤ ᱟᱬᱜᱚ ᱴᱷᱤᱠ ᱠᱟᱛᱮᱫ ᱫᱚ ᱵᱚᱛᱚᱨ ᱫᱚ ᱰᱷᱮᱨ ᱮᱱ ᱛᱟᱭᱟ᱾ ᱵᱚᱛᱚᱨ ᱰᱷᱮᱨ ᱮᱱ ᱛᱟᱭᱟ, ᱵᱟᱹᱧ ᱵᱟᱜᱟᱣ ᱫᱟᱲᱮᱭᱟᱜ ᱠᱟᱱᱟ᱾ ᱚᱲᱟᱜ ᱦᱚᱲᱞᱮ ᱯᱷᱳᱱ ᱠᱟᱜ ᱠᱚᱣᱟ, ᱚᱲᱟᱜ ᱦᱚᱲ ᱦᱚᱸ ᱞᱟᱹᱭ ᱦᱩᱭᱱᱟ ᱡᱮ ᱢᱮᱱᱛᱮ ᱱᱚᱝᱠᱟ ᱚᱱᱠᱟ ᱵᱚᱛᱚᱨᱚᱜ ᱠᱟᱱᱟ᱾ ᱚᱲᱟᱜ ᱦᱚᱲ ᱫᱚᱠᱚ ᱞᱟᱹᱭᱫᱟ ᱢᱮᱱᱛᱮ ᱜᱟᱹᱰᱤ ᱟᱹᱜᱩᱭ ᱯᱮ, ᱥᱮ ᱢᱤᱫᱴᱟᱝ ᱮᱢᱵᱩᱞᱮᱱᱥ ᱵᱷᱟᱲᱟ ᱠᱟᱛᱮ, ᱵᱳᱞᱟᱨᱳ ᱵᱷᱟᱲᱟ ᱠᱟᱛᱮ ᱦᱤᱡᱩᱜ ᱯᱮ᱾ ᱟᱫᱚᱧ ᱢᱮᱛᱟ ᱠᱚ ᱠᱟᱱᱟ, ᱢᱟᱱᱮ ᱢᱤᱫ ᱧᱤᱫᱟᱹ ᱴᱨᱮᱱ ᱨᱮᱵᱮᱱ ᱛᱟᱦᱮᱸ ᱠᱟᱱᱟ ᱟᱨ ᱯᱚᱨᱮᱨ ᱫᱤᱱ ᱡᱟᱦᱟᱸ ᱜᱷᱚᱴᱚᱱᱟ ᱜᱷᱚᱴᱟᱜ ᱠᱟᱱᱟ ᱦᱟᱸᱜ, ᱢᱟᱱᱮ ᱴᱨᱮᱱ ᱨᱮ ᱠᱷᱚᱡ ᱡᱚᱠᱷᱚᱱ ᱵᱮᱱ ᱦᱤᱡᱩᱜ ᱠᱟᱱᱟ ᱠᱟᱹᱢᱤ ᱞᱟᱹᱜᱤᱫ᱾ ᱦᱮᱸ, ᱦᱮᱸ, ᱦᱮᱸ᱾ ᱟᱪᱪᱷᱟ᱾ ᱢᱟᱱᱮ ᱫᱚᱥᱟᱨ ᱫᱤᱱ ᱦᱤᱞᱳᱜ ᱞᱤᱧ ᱟᱬᱜᱚ ᱟᱠᱟᱱᱟ᱾ ᱟᱬᱜᱚ ᱠᱟᱛᱮ, ᱡᱚᱠᱷᱚᱱ ᱟᱬᱜᱚ ᱴᱷᱤᱠ ᱠᱟᱛᱮ ᱛᱚᱠᱷᱚᱱ ᱫᱚ ᱟᱫᱚ ᱵᱚᱛᱚᱨ ᱫᱚ ᱟᱨᱚ ᱰᱷᱮᱨᱚᱜ ᱠᱟᱱ ᱛᱟᱭᱟ᱾ ᱵᱚᱛᱚᱨ ᱰᱷᱮᱨᱚᱜ ᱠᱟᱱ ᱛᱟᱭᱟ᱾ ᱛᱟᱦᱞᱮ ᱚᱲᱟᱜ ᱨᱮ ᱟᱡ ᱫᱟᱫᱟᱭ ᱯᱷᱳᱱ ᱠᱟᱣᱫᱮᱭᱟ᱾ ᱟᱡ ᱫᱟᱫᱟ ᱯᱷᱳᱱ ᱠᱟᱛᱮ ᱞᱟᱹᱭ ᱮᱫᱟ ᱡᱮ ᱢᱮᱱᱛᱮ ᱱᱚᱝᱠᱟ ᱚᱱᱠᱟᱧ ᱵᱚᱛᱚᱨ ᱠᱟᱹᱱᱟᱹᱧ, ᱛᱟᱦᱞᱮ ᱚᱲᱟᱜ ᱨᱮ ᱞᱟᱹᱭ ᱟᱠᱚ ᱢᱮ᱾ ᱟᱫᱚᱧ ᱢᱮᱛᱟᱭ ᱠᱟᱱᱟ, ᱛᱟᱦᱞᱮ ᱜᱟᱞᱢᱟᱨᱟᱣ ᱦᱚᱪᱚᱧ ᱢᱮ, ᱫᱮᱱ ᱤᱧ ᱜᱟᱞᱢᱟᱨᱟᱣᱟ, ᱤᱧ ᱦᱚᱧ ᱞᱟᱹᱭ ᱟᱠᱚᱣᱟ᱾ ᱛᱟᱦᱞᱮᱧ ᱜᱟᱞᱢᱟᱨᱟᱣ ᱠᱮᱫᱟ, ᱟᱫᱚᱧ ᱢᱮᱛᱟᱭ ᱠᱟᱱᱟ, ᱱᱚᱝᱠᱟ ᱚᱱᱠᱟ ᱜᱟᱫᱮᱭ ᱵᱚᱛᱚᱨᱚᱜ ᱠᱟᱱᱟ, ᱪᱮᱫ ᱤᱧ ᱪᱤᱠᱟᱹᱭᱟ? ᱟᱫᱚᱭ ᱢᱮᱱᱫᱟ, ᱵᱳᱞᱮᱨᱳ ᱛᱚ ᱟᱹᱜᱩᱭᱮᱢ᱾ ᱟᱫᱚᱧ ᱢᱮᱛᱟᱭ, ᱵᱳᱞᱮᱨᱳ ᱱᱤᱛᱚᱜ ᱤᱧ ᱟᱬᱜᱚᱭᱮᱱᱟ, ᱟᱨ ᱵᱳᱞᱮᱨᱳ ᱪᱟᱞᱟᱜ ᱛᱮ 4 ᱫᱤᱱ 5 ᱫᱤᱱ ᱥᱚᱢᱚᱭ ᱦᱟᱛᱟᱣ ᱛᱤᱧᱟᱹ, ᱱᱤᱛᱚᱜ ᱛᱚ ᱦᱚᱴᱟᱛ ᱠᱚᱨᱮ ᱛᱚ ᱟᱨ ᱵᱟᱹᱧ ᱤᱫᱤ ᱫᱟᱲᱮᱭᱟᱭᱟ᱾ ᱟᱫᱚᱧ ᱢᱮᱛᱟᱭ ᱠᱟᱱᱟ, ᱛᱟᱦᱞᱮ ᱚᱯᱷᱤᱥ ᱤᱧ ᱤᱫᱤ ᱞᱟᱭ ᱜᱮ, ᱡᱟᱦᱟᱸ ᱴᱷᱮᱡ ᱚᱯᱷᱤᱥ ᱦᱮᱱᱟᱜ ᱠᱟᱫᱟ, ᱥᱟᱢᱱᱮ ᱜᱮᱭᱟ ᱱᱚᱸᱰᱮ ᱠᱷᱚᱱ ᱫᱚ, ᱚᱯᱷᱤᱥ ᱤᱧ ᱤᱫᱤ ᱞᱟᱭ ᱜᱮ, ᱚᱯᱷᱤᱥ ᱨᱮ ᱡᱤᱨᱟᱹᱣ ᱵᱟᱲᱟ ᱠᱟᱛᱮᱧ, ᱪᱤᱱᱛᱟᱹ ᱵᱟᱲᱟ ᱠᱟᱛᱮ ᱴᱷᱤᱠᱟᱹᱫᱟᱨ ᱥᱟᱶ ᱜᱟᱞᱢᱟᱨᱟᱣ ᱠᱟᱛᱮᱧ ᱵᱷᱟᱲᱟᱭᱟ ᱛᱚᱠᱷᱚᱱ ᱫᱚ᱾ ᱦᱮᱸ ᱦᱩᱸ ᱟᱫ ᱛᱤᱧᱟᱹᱭ᱾ ᱟᱫᱚ ᱚᱱᱟ ᱵᱩᱜᱤ ᱠᱟᱛᱮ ᱟᱹᱜᱩ ᱠᱤᱫᱤᱭᱟᱹᱧ, ᱚᱱᱠᱟ ᱠᱟᱛᱮ ᱜᱮ ᱜᱟᱹᱰᱤ ᱠᱩᱞ ᱠᱮᱫᱟᱭ᱾ ᱜᱟᱹᱰᱤ ᱠᱩᱞ ᱠᱮᱫᱟ ᱴᱷᱤᱠᱟᱹᱫᱟᱨ, ᱜᱟᱹᱰᱤ ᱛᱮᱞᱮ ᱦᱮᱡ ᱮᱱᱟ ᱨᱩᱢ ᱛᱮ᱾ ᱨᱩᱢ ᱛᱮ ᱦᱮᱡ ᱠᱟᱛᱮ ᱟᱫᱚ ᱯᱟᱭᱨᱟ ᱵᱟᱲᱟ, ᱥᱟᱯᱷᱟ ᱵᱟᱲᱟ, ᱡᱚᱢ ᱵᱟᱲᱟ ᱴᱷᱤᱠ ᱜᱮ ᱦᱩᱭᱱᱟ ᱛᱤᱠᱤᱱ ᱵᱮᱲᱟ ᱫᱚ᱾ ᱩᱱ ᱜᱷᱟᱹᱲᱤᱡ ᱫᱚ ᱟᱫᱚ ᱵᱟᱭ ᱵᱚᱛᱚᱨ ᱠᱟᱱ ᱛᱟᱦᱮᱱᱟ, ᱴᱷᱤᱠ ᱜᱮ ᱛᱟᱦᱮᱸ ᱠᱟᱱᱟᱭ᱾ ᱢᱚᱴᱟᱢᱩᱴᱤ ᱟᱹᱭᱩᱵ ᱫᱮᱞᱟ ᱫᱤᱞᱤ ᱫᱟᱠᱟ ᱩᱛᱩ ᱞᱤᱧ ᱤᱥᱤᱱ ᱮᱫᱟ ᱵᱟᱱᱟ ᱦᱚᱲ ᱛᱮ ᱢᱮᱞᱟ ᱢᱮᱥᱟ, ᱢᱤᱫ ᱵᱟᱨ ᱠᱟᱛᱷᱟ ᱤᱧ ᱨᱮᱯᱮᱡ ᱟᱠᱟᱱ ᱜᱮᱭᱟ, ᱵᱚᱛᱚᱨᱚᱜ ᱠᱟᱱᱟ ᱥᱮ ᱵᱟᱢ ᱵᱚᱛᱚᱨᱚᱜ ᱠᱟᱱᱟ, ᱥᱮ ᱪᱮᱫ ᱞᱮᱠᱟᱢ ᱵᱩᱡᱽ ᱮᱫᱟ, ᱛᱚᱠᱷᱚᱱ ᱫᱚ ᱴᱷᱤᱠ ᱜᱮᱭ ᱞᱟᱹᱭ ᱟᱹᱞᱤᱧ ᱠᱟᱱᱟᱭ᱾ ᱛᱟᱨᱯᱚᱨᱮ ᱡᱚᱠᱷᱚᱱ ᱠᱤᱫᱩᱵ ᱡᱚᱢ ᱚᱠᱛᱮ, ᱠᱤᱫᱩᱵ ᱡᱚᱢ ᱯᱚᱨᱮ ᱟᱨᱚ ᱜᱟᱛᱮ ᱠᱚ ᱯᱷᱳᱱ ᱮᱫᱟ, ᱪᱮᱫ ᱞᱮᱠᱟ ᱦᱮᱱᱟᱭᱟ ᱵᱟᱹᱱᱩᱭᱟ, ᱞᱟᱹᱭ ᱟᱠᱚ ᱠᱟᱹᱱᱟᱹᱧ ᱴᱷᱤᱠ ᱜᱮ ᱦᱮᱱᱟᱭ ᱠᱟᱫᱮᱭᱟ, ᱱᱚᱜᱼᱚᱭ ᱛᱚ ᱠᱤᱫᱩᱵ ᱡᱚᱢ ᱠᱟᱛᱮ ᱞᱤᱧ ᱜᱤᱛᱤᱡ ᱠᱟᱱᱟ᱾ ᱟᱫᱚ ᱜᱤᱛᱤᱡ ᱠᱟᱛᱮ ᱫᱚ ᱟᱫᱚ ᱴᱷᱤᱠ ᱜᱮᱞᱤᱧ ᱵᱩᱡᱽ ᱠᱟᱱ ᱛᱟᱦᱚᱞᱮ ᱠᱷᱟᱱ ᱫᱚ ᱢᱳᱵᱟᱭᱤᱞ ᱠᱚᱞᱤᱧ ᱵᱚᱱᱫᱚ ᱠᱮᱫᱟ ᱟᱨ ᱞᱤᱧ ᱜᱤᱛᱤᱡ ᱥᱟᱦᱟᱭᱮᱱᱟ᱾ ᱟᱫᱚ ᱩᱱ ᱜᱷᱟᱹᱲᱤᱡ ᱠᱷᱚᱱ ᱜᱮ ᱟᱫᱚ ᱟᱨᱚ ᱵᱚᱛᱚᱨ ᱫᱚ ᱰᱷᱮᱨᱚᱜ ᱠᱟᱱ ᱛᱟᱭᱟ᱾ ᱫᱟᱜ ᱡᱚᱨᱚᱜ ᱠᱟᱱᱟ, ᱚᱱᱛᱮ ᱫᱟᱜ ᱡᱚᱨᱚᱜ ᱠᱟᱱᱟ ᱛᱟᱦᱮᱱᱟ, ᱨᱟᱴᱯᱟᱴ ᱨᱟᱴᱯᱟᱴ ᱫᱟᱜ ᱡᱚᱨᱚᱜ ᱠᱟᱱᱟ᱾ ᱟᱫᱚ ᱠᱚ ᱢᱮᱱᱫᱟ, "ᱤᱧ ᱯᱟᱸᱡᱟ ᱠᱚ ᱦᱤᱡᱩᱜ ᱠᱟᱱᱟ, ᱤᱧ ᱫᱟᱫᱟᱞ ᱠᱚ ᱦᱤᱡᱩᱜ ᱠᱟᱱᱟ", ᱱᱚᱝᱠᱟᱱᱟᱜ ᱢᱤᱫᱴᱟᱝ ᱢᱚᱪᱟᱛᱮ ᱟᱲᱟᱝ ᱦᱤᱡᱩᱜ ᱠᱟᱱ ᱛᱟᱭᱟ᱾ ᱴᱷᱤᱠ᱾ ᱟᱫᱚᱧ ᱢᱮᱛᱟᱭ ᱠᱟᱱᱟ, "ᱱᱚᱝᱠᱟ ᱫᱚ ᱚᱠᱚᱭ ᱜᱮ ᱵᱟᱹᱱᱩᱜ ᱠᱚᱣᱟ, ᱱᱚᱣᱟ ᱫᱚ ᱠᱮᱨᱟᱞᱟ ᱠᱟᱱᱟ, ᱚᱠᱚᱭ ᱦᱚᱸ ᱵᱟᱠᱚ ᱦᱤᱡᱩᱜᱼᱟ ᱱᱚᱰᱮ ᱫᱟᱫᱟᱞ ᱫᱚ᱾" ᱵᱩᱡᱷᱟᱹᱣ ᱠᱟᱹᱱᱟᱹᱧ, ᱵᱟᱭ ᱵᱩᱡᱽ ᱫᱟᱲᱮᱭᱟᱜ ᱠᱟᱱᱟ᱾ ᱠᱟᱨᱚᱱ ᱫᱚ ᱟᱫᱚᱧ ᱢᱮᱱᱫᱟ, ᱵᱚᱛᱚᱨ ᱠᱟᱱᱟ ᱛᱮᱫᱚ ᱦᱟᱹᱱᱤ ᱱᱟᱹᱭ ᱢᱮᱱ ᱜᱮᱭᱟ᱾ ᱵᱟᱹᱧ ᱢᱮᱛᱟᱭ ᱠᱟᱱᱟ ᱪᱮᱫ ᱜᱮ, ᱛᱟᱦᱞᱮᱧ ᱢᱮᱛᱟᱭ ᱠᱟᱱᱟ, "ᱱᱩᱭ ᱫᱚ ᱵᱟᱹᱧ ᱩᱰᱩᱝ ᱦᱚᱪᱚᱭᱟ, ᱛᱟᱦᱞᱮ ᱴᱷᱤᱠᱟᱹᱫᱟᱨ ᱫᱚ ᱩᱱᱟᱹᱜ ᱧᱤᱫᱟᱹ ᱫᱚ ᱯᱷᱳᱱ ᱛᱚ ᱟᱨ ᱵᱟᱝ ᱠᱟᱱᱟ᱾" ᱛᱟᱦᱞᱮ ᱜᱟᱛᱮ ᱜᱤᱫᱽᱨᱟᱹ ᱡᱟᱦᱟᱸᱭ ᱦᱮᱱᱟᱜ ᱠᱚᱣᱟ, ᱩᱱᱠᱩ ᱠᱚᱧ ᱯᱷᱳᱱ ᱟᱠᱚ ᱠᱟᱱᱟ, ᱞᱟᱹᱭ ᱟᱠᱚ ᱠᱟᱹᱱᱟᱹᱧ᱾ ᱟᱫᱚ ᱠᱚ ᱢᱮᱱᱫᱟ, "ᱛᱮᱦᱮᱧ ᱫᱚ ᱚᱱᱠᱟ ᱠᱟᱛᱮ ᱜᱮ ᱫᱚᱦᱚᱭᱮᱢ, ᱟᱞᱚᱢ ᱩᱰᱩᱝ ᱦᱚᱪᱚᱣᱟᱭᱟ᱾" ᱛᱟᱦᱞᱮ ᱠᱷᱟᱡ ᱫᱚ ᱢᱚᱴᱟᱢᱩᱴᱤ ᱵᱟᱨ ᱫᱷᱟᱣ ᱩᱰᱩᱝ ᱞᱮᱱᱟ ᱧᱤᱫᱟᱹ ᱵᱮᱲᱟ ᱫᱚ᱾ ᱟᱨᱤᱧ ᱠᱷᱟᱹᱲ ᱠᱮᱫᱮᱭᱟ᱾ ᱠᱷᱟᱹᱲ ᱠᱟᱛᱮ ᱛᱟᱦᱞᱮᱧ ᱢᱮᱛᱟᱭ ᱠᱟᱱᱟ, "ᱟᱫᱚ ᱵᱟᱹᱧ ᱩᱰᱩᱝ ᱦᱚᱪᱚ ᱢᱟ, ᱜᱤᱛᱤᱡ ᱠᱚᱜ ᱢᱮ, ᱜᱟᱯᱟ ᱞᱟᱝ ᱜᱟᱞᱢᱟᱨᱟᱣᱟ᱾" ᱛᱟᱦᱞᱮ ᱚᱱᱠᱟ ᱠᱟᱛᱮ ᱩᱰᱩᱝᱚᱜ ᱠᱟᱱᱟ, ᱵᱚᱞᱚᱜ ᱠᱟᱱᱟ, ᱟᱨᱚᱭ ᱢᱮᱱᱫᱟ ᱠᱚ ᱫᱟᱞᱤᱧ ᱠᱟᱱᱟ, ᱜᱚᱡᱤᱧ ᱠᱟᱱᱟ ᱠᱚ, ᱦᱤᱡᱩᱜ ᱠᱟᱱᱟ ᱠᱚ, ᱚᱠᱚᱭ ᱢᱮᱱᱫᱟ ᱡᱮ ᱢᱮᱱᱛᱮ ᱤᱧ ᱞᱟᱹᱜᱤᱫ ᱠᱚ ᱜᱚᱡᱚᱜ ᱞᱟᱹᱜᱤᱫ ᱠᱚ ᱦᱤᱡᱩᱜ ᱠᱟᱱᱟ᱾ ᱛᱟᱨᱯᱚᱨᱮ ᱟᱫᱚ ᱚᱱᱠᱟ ᱠᱟᱛᱮ ᱟᱫᱚ ᱫᱩᱲᱩᱵ ᱠᱮᱫᱮᱭᱟ᱾ ᱫᱩᱲᱩᱵ ᱠᱟᱛᱮ ᱛᱟᱦᱞᱮ ᱠᱷᱟᱡ ᱫᱚ ᱵᱤᱲᱤ ᱯᱟᱹᱣᱨᱟᱹ ᱱᱚᱝᱠᱟᱱᱟᱜ ᱢᱤᱫᱴᱟᱝ ᱦᱤᱡᱩᱜ ᱠᱟᱱᱟ ᱡᱮ ᱢᱮᱱᱛᱮ, "ᱪᱚ ᱯᱟᱹᱣᱨᱟᱹ ᱢᱟᱹᱨ ᱞᱟᱝ ᱦᱮᱞᱟᱜᱼᱟ, ᱪᱚ ᱠᱟᱹᱴᱤᱡ ᱯᱟᱹᱣᱨᱟᱹ ᱵᱚᱱ ᱟᱹᱜᱩᱭᱟ", ᱱᱚᱝᱠᱟᱱᱟᱜ ᱢᱤᱫᱴᱟᱝ ᱢᱮᱱ ᱦᱚᱪᱚᱭᱮᱫᱟᱭ᱾ ᱟᱫᱚ ᱫᱤᱥᱟᱹ ᱢᱟᱧ ᱫᱤᱥᱟᱹᱭᱮᱫ ᱠᱟᱱ ᱜᱮ, ᱱᱩᱭ ᱢᱟ ᱵᱚᱛᱚᱨ ᱛᱮ ᱱᱚᱝᱠᱟᱭ ᱢᱮᱱᱮᱫ ᱠᱟᱱ, ᱚᱱᱟ ᱠᱚ ᱱᱚᱣᱟ ᱠᱚ ᱞᱟᱦᱟ ᱠᱷᱚᱱ ᱜᱮ ᱢᱮᱱᱟᱜ ᱟᱠᱟᱫ, ᱵᱟᱹᱱᱩᱜᱼᱟ ᱱᱚᱸᱰᱮ ᱫᱚ, ᱵᱟᱝ ᱪᱟᱞᱟᱜ ᱛᱟᱦᱮᱱᱟ᱾ ᱛᱟᱦᱞᱮ ᱚᱱᱠᱟ ᱢᱤᱫᱴᱟᱝ ᱵᱚᱛᱚᱨ ᱫᱷᱟᱫᱚᱥ ᱛᱮ ᱩᱱᱤ ᱦᱚᱸ ᱵᱟᱭ ᱵᱟᱜᱟᱣ ᱫᱟᱲᱮᱭᱟᱜ ᱠᱟᱱᱟ᱾ ᱛᱚᱠᱷᱚᱱ ᱛᱮᱫᱚ ᱟᱨᱚ ᱨᱟᱠᱟᱵ ᱠᱟᱱ ᱛᱟᱭᱟ ᱡᱮ ᱢᱮᱱᱛᱮ ᱤᱧ ᱫᱟᱫᱟᱞ ᱠᱚ ᱦᱤᱡᱩᱜ ᱠᱟᱱᱟ᱾ ᱦᱚᱲ ᱡᱩᱫᱤ ᱠᱚ ᱨᱚᱲᱮᱫ ᱠᱟᱱ ᱨᱮᱦᱚᱸ ᱵᱚᱛᱚᱨᱚᱜ ᱠᱟᱱᱟᱭ, ᱫᱟᱜ ᱡᱚᱨᱚᱜ ᱠᱟᱱ ᱨᱮᱦᱚᱸ ᱵᱚᱛᱚᱨᱚᱜ ᱠᱟᱱᱟᱭ᱾ ᱛᱟᱦᱞᱮ ᱠᱷᱟᱡ ᱫᱚ ᱫᱩᱣᱟᱹᱨ ᱨᱤᱧ ᱫᱩᱲᱩᱵ ᱠᱟᱱ ᱛᱟᱦᱮᱱᱟ, ᱫᱩᱣᱟᱹᱨ ᱨᱮ ᱫᱩᱲᱩᱵ ᱠᱟᱱ ᱛᱟᱦᱮᱱᱟ, ᱫᱩᱣᱟᱹᱨ ᱨᱮᱫᱚ ᱵᱟᱹᱧ ᱩᱰᱩᱝ ᱦᱚᱪᱚᱣᱟᱭ ᱠᱟᱱᱟ᱾ ᱜᱤᱛᱤᱡ ᱠᱟᱱᱟᱭ, ᱫᱩᱲᱩᱵ ᱠᱟᱱᱟᱭ, ᱜᱤᱛᱤᱡ ᱠᱟᱱᱟᱭ, ᱫᱩᱲᱩᱵ ᱠᱟᱱᱟᱭ, ᱩᱱ ᱚᱠᱛᱮ ᱨᱮᱜᱮ ᱟᱪᱠᱟ ᱜᱮ ᱧᱤᱨ ᱵᱮᱨᱮᱫ ᱠᱟᱛᱮ ᱡᱟᱱᱟᱞᱟ ᱦᱚᱨᱛᱮ ᱫᱚᱱ ᱛᱟᱵ ᱠᱟᱱᱟᱭ᱾ ᱢᱟᱱᱮ ᱟᱢ ᱫᱚ ᱦᱟᱸᱜ ᱡᱚᱠᱷᱚᱱᱮᱢ ᱧᱮᱞᱮ ᱠᱟᱱᱟ ᱵᱟᱭ ᱥᱟᱢᱵᱲᱟᱜ ᱠᱟᱱᱟ, ᱛᱟᱦᱞᱮ ᱫᱩᱣᱟᱹᱨ ᱫᱚᱢ ᱥᱤᱧ ᱟᱠᱟᱫᱟ ᱟᱨᱮᱢ ᱫᱩᱲᱩᱵ ᱟᱠᱟᱱᱟ, ᱦᱮᱸ, ᱵᱟᱢ ᱩᱰᱩᱠ ᱦᱚᱪᱚᱣᱟᱭ ᱠᱟᱱᱟ᱾ ᱵᱟᱹᱧ ᱩᱰᱩᱠ ᱦᱚᱪᱚᱣᱟᱭ ᱠᱟᱱᱟ᱾ ᱛᱚᱠᱷᱚᱱ ᱟᱡ ᱡᱟᱱᱞᱟ ᱦᱚᱨᱛᱮ ᱩᱱ ᱥᱚᱢᱚᱭᱮ ᱫᱚᱱ ᱮᱫᱟ᱾ ᱫᱚᱱ ᱠᱟᱫᱟ, ᱦᱮᱸ᱾ ᱟᱨ ᱠᱟᱹᱪ ᱫᱚ ᱛᱟᱦᱮᱸ ᱠᱟᱱᱟ, ᱠᱟᱹᱪ ᱫᱚ ᱨᱟᱹᱯᱩᱫ ᱤᱫᱤ ᱠᱟᱫᱟᱭ᱾ ᱟᱪᱪᱷᱟ᱾ ᱟᱨ ᱞᱟᱛᱟᱨ ᱟᱬᱜᱚ ᱠᱟᱛᱮᱧ ᱧᱮᱞᱮ ᱠᱟᱱᱟ, ᱢᱚᱞᱚᱝ ᱨᱮ ᱠᱟᱹᱪ ᱨᱮ ᱡᱟᱦᱟᱸ ᱛᱟᱹᱠᱤᱡ ᱠᱟᱱ ᱢᱚᱞᱚᱝ ᱨᱮ, ᱚᱱᱟ ᱢᱚᱞᱚᱝ ᱠᱷᱚᱡ ᱜᱮ ᱢᱟᱭᱟᱢ ᱫᱚ ᱡᱚᱨᱚᱜ ᱠᱟᱱ ᱛᱟᱭᱟ᱾ ᱟᱫᱚ ᱠᱟᱹᱪ ᱫᱚ ᱥᱚᱠᱛᱚ ᱧᱚᱜ ᱠᱟᱹᱪ ᱛᱟᱦᱮᱸ ᱠᱟᱱᱟ, ᱞᱟᱜᱟᱣ ᱫᱚ ᱢᱚᱞᱚᱝ ᱨᱮᱜᱮ ᱞᱟᱜᱟᱣ ᱠᱟᱫᱮᱭᱟ᱾ ᱟᱬᱜᱚ ᱠᱟᱛᱮᱧ ᱧᱮᱞᱮ ᱠᱟᱱᱟ, ᱢᱟᱭᱟᱢ ᱛᱮᱫᱚ ᱯᱮᱨᱮᱡ ᱠᱟᱱ ᱛᱟᱭᱟ ᱦᱚᱲᱢᱚ ᱫᱚ᱾ ᱛᱟᱨᱯᱚᱨᱮᱧ ᱟᱬᱜᱚ ᱠᱟᱛᱮᱧ ᱛᱤᱱᱟᱹᱜ ᱪᱚᱴ ᱠᱷᱚᱡ ᱮ ᱫᱚᱱ ᱟᱠᱟᱫᱟ? ᱢᱚᱴᱟᱢᱩᱴᱤ ᱯᱷᱟᱥᱴ ᱯᱷᱞᱳᱨ ᱨᱮ ᱨᱮᱱᱟᱜ ᱪᱮᱛᱟᱱ ᱨᱮ ᱪᱷᱟᱫᱽ ᱨᱮ ᱞᱮ ᱛᱟᱦᱮᱱ ᱛᱟᱦᱮᱱᱟ ᱛᱚ ᱚᱸᱰᱮ᱾ ᱛᱟᱦᱞᱮ ᱚᱸᱰᱮ ᱠᱷᱚᱡ ᱜᱮ ᱫᱚᱱ ᱠᱟᱫᱟ᱾ ᱟᱫᱚ ᱞᱟᱛᱟᱨ ᱥᱮᱫ ᱫᱚ ᱮᱠᱴᱩ ᱠᱷᱟᱞ ᱰᱷᱤᱯᱤ ᱧᱚᱜ ᱜᱮ, ᱞᱟᱛᱟᱨ ᱫᱚ ᱞᱟᱛᱟᱨ ᱨᱮᱜᱮ ᱧᱮᱞᱚᱜᱼᱟ ᱪᱮᱛᱟᱱ ᱠᱷᱚᱡ ᱫᱚ᱾ ᱞᱟᱛᱟᱨ ᱧᱚᱜ ᱜᱮ ᱵᱩᱡᱩᱜ ᱠᱟᱱᱟ ᱱᱚᱝᱠᱟ᱾ ᱦᱳᱭ, ᱟᱫᱚ ᱚᱱᱟ ᱯᱚᱨᱮ? ᱚᱱᱟ ᱯᱚᱨᱮ ᱫᱚ ᱟᱬᱜᱚ ᱠᱟᱛᱮ ᱞᱤᱧ ᱧᱮᱞᱮ ᱠᱟᱱᱟ, ᱟᱫᱚ ᱚᱱᱠᱟ ᱢᱤᱫ ᱥᱮᱫ ᱜᱷᱚᱪᱮ ᱠᱟᱛᱮ ᱜᱮ ᱛᱟᱲᱟᱢ ᱫᱟᱭ, ᱵᱟᱭ ᱛᱟᱲᱟᱢ ᱫᱟᱲᱮᱭᱟᱜ ᱠᱟᱱᱟ, ᱧᱩᱨᱦᱟᱹᱣ ᱠᱟᱱᱟᱭ ᱜᱷᱳᱨ ᱛᱩᱨᱩᱢ ᱛᱮ᱾ ᱛᱟᱦᱚᱞᱮ ᱥᱮᱱ ᱠᱟᱛᱮ ᱞᱤᱧ ᱥᱟᱵ ᱵᱟᱜᱟᱣ ᱠᱟᱱᱟ, ᱵᱟᱭ ᱥᱟᱵ ᱦᱚᱪᱚ ᱟᱹᱞᱤᱧ ᱠᱟᱱᱟ, ᱠᱷᱟᱹᱞᱤ ᱢᱮᱱ ᱫᱟᱠᱚ, "ᱫᱟᱞᱤᱧ ᱠᱟᱱᱟ ᱠᱚ, ᱫᱟᱞᱤᱧ ᱠᱟᱱᱟ ᱯᱮ, ᱜᱚᱡᱤᱧ ᱯᱮ ᱱᱤᱛᱚᱜ ᱫᱚ, ᱱᱚᱜᱼᱚᱭ ᱯᱮ ᱢᱟᱜ ᱠᱟᱹᱫᱤᱧᱟ", ᱱᱚᱝᱠᱟ ᱠᱟᱛᱮ ᱞᱤᱧ ᱥᱟᱵ ᱵᱟᱜᱟᱣ ᱠᱟᱱᱟ, ᱵᱟᱭᱞᱤᱧ ᱵᱟᱜᱟᱣ ᱫᱟᱲᱮᱭᱟᱭ ᱠᱟᱱᱟ᱾ ᱮᱱᱛᱮ ᱨᱮᱦᱚᱸ ᱟᱨᱚ ᱚᱱᱠᱟ ᱠᱟᱛᱮ ᱜᱮ ᱢᱳᱵᱟᱭᱤᱞ ᱞᱤᱧ ᱩᱰᱩᱝ ᱠᱮᱫᱟ ᱫᱟᱜ ᱫᱟᱜ ᱛᱮ, ᱟᱨ ᱴᱷᱤᱠᱟᱹᱫᱟᱨ ᱞᱤᱧ ᱯᱷᱳᱱ ᱟᱫᱮᱭᱟ᱾ ᱴᱷᱤᱠᱟᱹᱫᱟᱨ ᱯᱷᱳᱱ ᱠᱟᱛᱮ ᱦᱮᱡ ᱠᱟᱱᱟᱭ, ᱦᱮᱡ ᱠᱟᱛᱮ ᱜᱟᱹᱰᱤ ᱞᱤᱧ ᱞᱟᱫᱮᱭ ᱠᱟᱱᱟ, ᱜᱟᱹᱰᱤ ᱨᱮ ᱵᱟᱭ ᱫᱮᱡᱚᱜ ᱠᱟᱱᱟ᱾ ᱜᱟᱹᱰᱤ ᱨᱮ ᱵᱟᱭ ᱫᱮᱡᱚᱜ ᱠᱟᱱᱟ᱾ ᱛᱟᱦᱚᱞᱮ ᱟᱹᱛᱩ ᱚᱲᱟᱜ ᱨᱮ ᱱᱤᱛᱚᱜ ᱠᱟᱹᱧᱪ ᱠᱷᱚᱡ ᱵᱩᱡᱩᱨ ᱞᱮᱱᱠᱷᱟᱱ ᱟᱹᱛᱩ ᱚᱲᱟᱜ ᱦᱚᱲ ᱫᱚᱠᱚ ᱵᱮᱨᱮᱫ ᱜᱮᱭᱟ᱾ ᱮᱠᱫᱚᱢ, ᱮᱠᱫᱚᱢ᱾ ᱟᱭᱢᱟ ᱦᱚᱲ ᱠᱚ ᱵᱮᱨᱮᱫ ᱠᱟᱱᱟ, ᱢᱮᱛᱟᱞᱤᱧ ᱠᱟᱱᱟ ᱠᱚ, ᱨᱚᱲ ᱛᱚ ᱟᱹᱞᱤᱧ ᱦᱚᱸ ᱵᱟᱹᱞᱤᱧ ᱵᱩᱡᱽ ᱫᱟᱲᱮᱭᱟᱜ ᱠᱟᱱᱟ, ᱱᱚᱰᱮᱱᱟᱜ ᱫᱚ ᱢᱟᱹᱞᱤ ᱟᱲᱟ ᱵᱷᱟᱥᱟ ᱠᱟᱱᱟ ᱛᱚ, ᱩᱱᱟᱹᱜ ᱜᱟᱱ ᱫᱚ ᱵᱟᱹᱞᱤᱧ ᱵᱩᱡᱽ ᱫᱟᱲᱮᱭᱟᱜ ᱠᱟᱱᱟ᱾ ᱮᱱᱛᱮ ᱨᱮᱦᱚᱸ ᱠᱤᱪᱷᱩ ᱵᱩᱡᱩᱜ ᱠᱟᱱᱟ ᱡᱮ ᱢᱮᱱᱛᱮ ᱪᱤᱠᱟᱹᱭᱮᱱᱟ ᱵᱮᱱ ᱵᱟᱵᱮᱱ ᱪᱤᱠᱟᱹᱭᱮᱱᱟ, ᱠᱩᱞᱤ ᱠᱟᱱᱟ ᱠᱚ᱾ ᱴᱷᱤᱠ᱾ ᱛᱟᱦᱚᱞᱮ ᱛᱟᱠᱚ ᱛᱮ ᱴᱷᱤᱠᱟᱹᱫᱟᱨ ᱮ ᱦᱮᱡ ᱮᱱᱟᱭ, ᱦᱮᱡ ᱠᱟᱛᱮ ᱜᱟᱹᱰᱤ ᱨᱮᱢᱟ ᱵᱟᱭ ᱫᱮᱡᱚᱜ ᱠᱟᱱ, ᱛᱟᱦᱚᱞᱮ ᱠᱷᱟᱡ ᱫᱚ ᱴᱷᱤᱠᱟᱹᱫᱟᱨ ᱞᱤᱧ ᱢᱮᱛᱟᱭ ᱠᱟᱱᱟ ᱡᱮ ᱢᱮᱱᱛᱮ ᱱᱚᱰᱮ ᱫᱚ ᱵᱟᱹᱞᱤᱧ ᱵᱟᱜᱟᱣ ᱫᱟᱲᱮᱭᱟᱜᱼᱟ, ᱮᱥᱠᱟᱨ ᱛᱮ ᱛᱟᱦᱚᱞᱮ ᱯᱩᱞᱤᱥ ᱦᱚᱦᱚ ᱟᱠᱚ ᱢᱮ, ᱯᱩᱞᱤᱥ ᱠᱟᱹᱴᱤᱡ ᱠᱚ ᱩᱫᱽᱫᱷᱟᱨ ᱞᱤᱧᱟ᱾ ᱠᱟᱨᱚᱱ ᱫᱚ ᱴᱷᱤᱠᱟᱹᱫᱟᱨ ᱫᱚ ᱯᱩᱞᱤᱥᱮ ᱯᱷᱳᱱᱟᱫ ᱠᱚᱣᱟᱭ, ᱯᱩᱞᱤᱥ ᱯᱷᱳᱱ ᱠᱟᱛᱮ ᱠᱚ ᱦᱮᱡ ᱮᱱᱟ᱾ ᱯᱩᱞᱤᱥ ᱦᱮᱡ ᱠᱟᱛᱮ ᱠᱚ ᱞᱟᱹᱭᱫᱟ, ᱪᱤᱠᱟᱹᱭᱮᱱᱟ ᱵᱟᱭ ᱪᱤᱠᱟᱹᱭᱮᱱᱟ, ᱱᱚᱝᱠᱟ ᱚᱱᱠᱟ ᱞᱟᱹᱭ ᱟᱠᱚ ᱠᱟᱱᱟ ᱡᱮ ᱢᱮᱱᱛᱮ ᱵᱟᱦᱨᱮ ᱠᱷᱚᱱ ᱠᱤᱱ ᱦᱮᱡ ᱠᱟᱱᱟ, ᱛᱮᱦᱮᱧ ᱠᱤᱱ ᱵᱚᱞᱚ ᱟᱠᱟᱱᱟ, ᱮᱱᱴᱨᱤ ᱦᱚᱸ ᱟᱹᱣᱨᱤᱧ ᱮᱱᱴᱨᱤ ᱛᱟᱹᱠᱤᱱᱟ, ᱟᱨ ᱦᱚᱸᱜᱼᱚᱭ ᱱᱚᱝᱠᱟ ᱜᱷᱚᱴᱚᱱᱟ ᱜᱷᱚᱴᱟᱣ ᱟᱠᱟᱱ ᱛᱟᱭᱟ᱾ ᱟᱫᱚ ᱱᱚᱣᱟ ᱠᱷᱮᱛᱨᱮ ᱨᱮ ᱤᱧ ᱪᱮᱫ ᱤᱧ ᱪᱤᱠᱟᱹ ᱫᱟᱲᱮᱭᱟᱜᱼᱟ? ᱟᱫᱚᱭ ᱢᱮᱱᱫᱟ, ᱱᱤᱛᱚᱜ ᱢᱟᱭᱟᱝ ᱡᱚᱨᱚᱜ ᱠᱟᱱᱟ, ᱦᱚᱥᱯᱤᱴᱟᱞ ᱵᱷᱚᱨᱛᱤ ᱞᱟᱭ ᱯᱮ, ᱛᱟᱨᱯᱚᱨᱮ ᱵᱚᱱ ᱜᱟᱞᱢᱟᱨᱟᱣᱟ, ᱱᱩᱭᱟᱜ ᱪᱮᱫ ᱪᱤᱠᱟᱹ ᱦᱩᱭᱩᱜᱼᱟ ᱵᱟᱝ ᱪᱤᱠᱟᱹ ᱦᱩᱭᱩᱜᱼᱟ᱾ ᱮᱱᱴᱨᱤ ᱢᱟ ᱵᱟᱢ ᱮᱱᱴᱨᱤ ᱟᱠᱟᱫᱮ᱾ ᱛᱟᱦᱚᱞᱮ ᱚᱱᱠᱟ ᱠᱟᱛᱮ ᱞᱟᱹᱭ ᱦᱩᱭᱱᱟ ᱡᱮ ᱵᱟᱭ ᱵᱚᱞᱚᱜ ᱠᱟᱱ ᱛᱟᱦᱮᱸ, ᱫᱷᱚᱢᱠᱟᱣ ᱠᱟᱛᱮ ᱠᱚ ᱠᱷᱟᱹᱲ ᱠᱮᱫᱮᱭᱟ ᱜᱟᱹᱰᱤ ᱨᱮ᱾ ᱤᱫᱤ ᱠᱮᱫᱮᱭᱟᱞᱤᱧ ᱦᱚᱥᱯᱤᱴᱟᱞ, ᱚᱸᱰᱮ ᱢᱟᱭᱟᱝ ᱵᱚᱱᱫᱚ ᱨᱮᱭᱟᱜ ᱠᱚ ᱪᱮᱥᱴᱟᱭᱟ, ᱠᱤᱱᱛᱩ ᱵᱟᱝ ᱵᱚᱱᱫᱚᱜ ᱠᱟᱱ ᱛᱟᱭᱟ ᱢᱟᱭᱟᱝ᱾ ᱦᱚᱴᱟᱛ ᱠᱚᱨᱮ ᱵᱟᱝ ᱵᱚᱱᱫᱚᱜ ᱠᱟᱱ ᱛᱟᱭᱟ᱾ ᱫᱟᱜ ᱛᱚ ᱫᱟᱜ ᱫᱟᱜ ᱛᱮᱜᱮ ᱞᱮ ᱥᱮᱱ ᱠᱟᱱᱟ᱾ ᱥᱮᱱ ᱠᱟᱛᱮ ᱚᱸᱰᱮ ᱵᱟᱠᱚ ᱦᱟᱛᱟᱣ ᱞᱮᱫᱮᱭᱟ, ᱡᱮ ᱟᱨᱚ ᱞᱟᱹᱴᱩ ᱦᱚᱥᱯᱤᱴᱟᱞ ᱤᱫᱤᱭᱮ ᱯᱮ᱾ ᱚᱸᱰᱮ ᱠᱷᱚᱱ ᱟᱨᱚ ᱢᱤᱫᱴᱮᱱ ᱯᱨᱟᱭᱵᱷᱮᱴ ᱦᱚᱥᱯᱤᱴᱟᱞ ᱤᱧ ᱤᱫᱤ ᱠᱮᱫᱮᱭᱟ᱾ ᱚᱸᱰᱮ ᱠᱚ ᱪᱤᱠᱤᱛᱥᱟᱭ ᱠᱟᱱᱟ, ᱡᱚᱫ ᱵᱟᱲᱟ ᱠᱮᱫᱮᱭᱟᱠᱚ, ᱥᱟᱯᱷᱟ ᱵᱟᱲᱟ ᱠᱮᱫᱮᱭᱟᱠᱚ᱾ ᱛᱟᱨᱯᱚᱨᱮ ᱚᱸᱰᱮ ᱦᱚᱸ ᱢᱟᱭᱟᱝ ᱵᱚᱱᱫᱚ ᱨᱮᱭᱟᱜ ᱠᱚ ᱪᱮᱥᱴᱟᱭᱮᱫᱟ, ᱚᱸᱰᱮ ᱦᱚᱸ ᱵᱟᱠᱚ ᱵᱚᱱᱫᱚ ᱫᱟᱲᱮᱭᱟᱜ ᱠᱟᱱᱟ᱾ ᱩᱱᱠᱩ ᱠᱚ ᱢᱮᱱᱫᱟ ᱯᱟᱥᱮᱡ ᱟᱨᱚ ᱵᱷᱤᱛᱤᱨ ᱥᱮᱫ ᱯᱟᱲᱟᱜ ᱠᱟᱱ ᱥᱮ ᱮᱴᱟᱜ ᱥᱮᱫ ᱟᱨᱚ ᱪᱳᱴᱮ ᱧᱟᱢ ᱠᱟᱱ᱾ ᱩᱱᱠᱩ ᱫᱚ ᱟᱨᱚ ᱞᱟᱹᱴᱩ ᱦᱚᱥᱯᱤᱴᱟᱞ ᱠᱚ ᱚᱞ ᱠᱮᱫᱟ᱾ ᱛᱟᱦᱚᱞᱮ ᱨᱮᱯᱷᱟᱨ ᱠᱮᱫᱮᱭᱟ ᱠᱚ᱾ ᱦᱮᱸ, ᱟᱹᱞᱤᱧᱟᱜ ᱱᱚᱰᱮ 2ᱴᱟ ᱨᱮᱭᱟᱜ, ᱧᱤᱫᱟᱹ 2ᱴᱟ ᱨᱮᱭᱟᱜ ᱜᱷᱚᱴᱚᱱᱟ ᱠᱟᱱ ᱛᱟᱹᱞᱤᱧᱟ ᱛᱚ᱾ ᱛᱟᱦᱚᱞᱮ ᱢᱚᱴᱟᱢᱩᱴᱤ 3ᱴᱟ ᱱᱟᱜᱟᱫ ᱛᱮ ᱟᱹᱞᱤᱧ ᱦᱚᱥᱯᱤᱴᱟᱞ ᱠᱷᱚᱱ ᱚᱸᱰᱮ ᱠᱷᱚᱱ ᱟᱨᱚ ᱞᱤᱧ ᱴᱨᱟᱱᱥᱯᱷᱟᱨ ᱟᱠᱟᱱᱟ᱾ ᱚᱸᱰᱮ ᱠᱷᱚᱱ ᱞᱟᱹᱴᱩ ᱢᱟᱱᱮ ᱥᱟᱨᱟ ᱧᱤᱫᱟᱹ ᱵᱮᱱ ᱚᱱᱠᱟ ᱵᱟᱲᱟᱭ ᱠᱟᱱᱟ? ᱦᱮᱸ, ᱥᱟᱨᱟ ᱧᱤᱫᱟᱹ᱾ ᱡᱟᱹᱯᱤᱫ ᱢᱟ ᱵᱟᱝ ᱦᱩᱭ ᱠᱟᱱ ᱛᱟᱹᱞᱤᱧ᱾ ᱛᱟᱨ ᱢᱚᱫᱽᱫᱷᱮ ᱟᱹᱞᱤᱧ ᱫᱚ ᱟᱨᱚ ᱚᱱᱠᱟ ᱞᱤᱧ ᱤᱫᱤ ᱠᱮᱫᱮᱭᱟ ᱞᱟᱹᱴᱩ ᱦᱚᱥᱯᱤᱴᱟᱞ᱾ ᱚᱸᱰᱮ ᱤᱫᱤ ᱠᱟᱛᱮ ᱨᱮᱦᱚᱸ ᱠᱷᱩᱵ ᱮᱠᱴᱟ ᱫᱚ ᱥᱩᱵᱤᱫᱷᱟ ᱫᱚ ᱵᱟᱭ ᱵᱩᱡᱩᱜ ᱠᱟᱱᱟ᱾ ᱚᱠᱟ ᱜᱷᱟᱹᱲᱤᱡ ᱫᱚ ᱯᱩᱸᱰ ᱜᱮ ᱵᱮᱸᱜᱮᱫ ᱜᱚᱫ ᱫᱟᱭ, ᱚᱠᱟ ᱜᱷᱟᱹᱲᱤᱡ ᱫᱚ ᱟᱨᱚ ᱵᱮᱨᱮᱫ ᱜᱚᱫᱚᱜ ᱠᱟᱱᱟᱭ, ᱱᱚᱝᱠᱟ ᱚᱵᱚᱥᱛᱟ ᱨᱮ ᱦᱮᱱᱟᱭ ᱠᱟᱫᱮᱭᱟ᱾ ᱮᱥᱠᱟᱨ ᱜᱮ ᱦᱮᱱᱟᱜ ᱠᱟᱫ ᱞᱤᱧᱟ, ᱴᱷᱤᱠᱟᱹᱫᱟᱨ ᱦᱮᱱᱟᱭ ᱠᱟᱫᱮᱭᱟ ᱟᱨ ᱟᱹᱞᱤᱧ ᱢᱮᱱᱟᱜ ᱞᱤᱧᱟ᱾ ᱵᱚᱛᱚᱨ ᱫᱚ ᱟᱭᱢᱟ ᱜᱮᱞᱤᱧ ᱵᱚᱛᱚᱨ ᱠᱟᱱᱟ, ᱠᱤᱱᱛᱩ ᱵᱟᱹᱞᱤᱧ ᱵᱟᱹᱜᱤ ᱫᱟᱲᱮᱭᱟᱭ ᱠᱟᱱᱟ᱾ ᱮᱥᱠᱟᱨ ᱦᱮᱱᱟᱭ ᱠᱟᱫᱮ ᱨᱮᱦᱚᱸ ᱵᱟᱹᱞᱤᱧ ᱵᱟᱹᱜᱤ ᱫᱟᱲᱮᱭᱟᱭ ᱠᱟᱱᱟ᱾ ᱦᱚᱥᱯᱤᱴᱟᱞ ᱤᱧ ᱤᱫᱤ ᱠᱮᱫᱮᱭᱟ, ᱦᱚᱥᱯᱤᱴᱟᱞ ᱨᱮᱦᱚᱸ ᱜᱟᱫᱮ ᱠᱟᱹᱢᱟᱹᱣ ᱫᱟ, ᱜᱟᱫᱮ ᱫᱚᱱ ᱫᱟᱭ, ᱜᱟᱫᱮ ᱦᱤᱱᱟᱹ ᱱᱤᱭᱟᱹ ᱠᱟᱹᱢᱟᱹᱣ ᱫᱟᱭ᱾ ᱛᱟᱦᱚᱞᱮ ᱠᱷᱟᱱ ᱚᱱᱠᱟ ᱜᱮ ᱵᱷᱚᱨᱛᱤ ᱦᱩᱭᱱᱟ᱾ ᱵᱷᱚᱨᱛᱤ ᱠᱟᱛᱮᱫ ᱡᱚᱛᱚ ᱠᱤᱪᱷᱩ ᱠᱚ ᱚᱞ ᱠᱮᱫᱟ, ᱨᱟᱱ ᱠᱚᱠᱚ ᱚᱞ ᱠᱮᱫᱟ, ᱚᱱᱟ ᱠᱚᱞᱤᱧ ᱧᱮᱞ ᱦᱚᱪᱚ ᱠᱮᱫᱮᱭᱟ᱾ ᱛᱟᱨᱯᱚᱨᱮ ᱪᱷᱚᱵᱤ ᱠᱚ ᱚᱞ ᱠᱮᱫᱟ, ᱪᱷᱚᱵᱤ ᱠᱮᱫᱮᱭᱟᱞᱤᱧ᱾ ᱪᱷᱚᱵᱤ ᱠᱟᱛᱮᱫ ᱦᱚᱥᱯᱤᱴᱟᱞ ᱞᱤᱧ ᱵᱷᱚᱨᱛᱤ ᱠᱮᱫᱮᱭᱟ᱾ ᱦᱚᱥᱯᱤᱴᱟᱞ ᱨᱮ ᱵᱷᱚᱨᱛᱤ ᱠᱟᱛᱮ ᱨᱮᱦᱚᱸ ᱢᱤᱫ ᱫᱤᱱ ᱫᱚ ᱴᱷᱤᱠ ᱜᱮ ᱛᱟᱦᱮᱸ ᱠᱟᱱᱟ, ᱫᱚᱥᱟᱨ ᱫᱤᱱ ᱦᱤᱞᱳᱜ ᱫᱚ ᱟᱨᱚ ᱜᱟᱫᱮᱭ ᱠᱟᱹᱣᱢᱟᱹᱣ ᱫᱟᱭ᱾ ᱢᱤᱫ ᱜᱷᱟᱹᱲᱤᱡ ᱚᱱᱟ ᱨᱟᱱ ᱠᱚ ᱮᱢ ᱵᱟᱲᱟ ᱠᱟᱛᱮ ᱫᱚ ᱴᱷᱤᱠ ᱜᱮ ᱛᱟᱦᱮᱸ ᱠᱟᱱᱟ, ᱛᱟᱭᱚᱢ ᱛᱮ ᱟᱨᱚ ᱜᱟᱫᱮᱭ ᱠᱟᱹᱣᱢᱟᱹᱣᱮᱫ ᱛᱟᱦᱮᱱᱟᱭ᱾ ᱛᱟᱭᱚᱢ ᱛᱮᱫᱚ ᱟᱫᱚ ᱵᱟᱹᱞᱤᱧ ᱵᱟᱜᱟᱣ ᱫᱟᱲᱮᱭᱟᱜ ᱠᱟᱱᱟ᱾ ᱡᱚᱠᱷᱚᱱ ᱜᱮ ᱡᱚᱢ ᱤᱫᱤ ᱞᱤᱧ ᱦᱤᱡᱩᱜ ᱠᱟᱱᱟ, ᱛᱚᱠᱷᱚᱱ ᱛᱮᱫᱚ ᱵᱟᱱᱟᱨ ᱵᱮᱜᱽ ᱜᱚᱜ ᱠᱟᱛᱮ ᱫᱟᱹᱲᱮᱫ ᱠᱟᱱᱟᱭ᱾ ᱟᱪᱪᱷᱟ, ᱟᱵᱮᱱᱟᱜ ᱡᱟᱦᱟᱸ ᱵᱮᱜᱽ ᱠᱟᱱᱟ, ᱵᱮᱜᱽ ᱜᱚᱜ ᱠᱟᱛᱮ ᱦᱟᱱᱛᱮ ᱱᱟᱛᱮ ᱫᱟᱹᱲ ᱮᱫᱟ? ᱦᱮᱸ, ᱦᱟᱱᱛᱮ ᱱᱟᱛᱮ ᱫᱟᱹᱲ ᱠᱟᱱᱟᱭ᱾ ᱟᱹᱞᱤᱧᱟᱜ ᱵᱟᱱᱟᱨ ᱵᱮᱜᱽ ᱜᱮ ᱜᱚᱜ ᱠᱟᱛᱮ ᱫᱟᱹᱲ ᱠᱟᱱᱟ᱾ ᱟᱹᱞᱤᱧ ᱛᱚ ᱡᱚᱢ ᱤᱫᱤ ᱫᱚ ᱤᱫᱤ ᱞᱟᱜᱟᱣ ᱞᱤᱧᱟ᱾ ᱟᱨ ᱱᱚᱸᱰᱮ ᱫᱚ, ᱟᱵᱚ ᱫᱚ ᱦᱟᱸᱰᱮ ᱫᱚ ᱵᱟᱨᱦᱮ ᱨᱮᱫᱚ, ᱟᱵᱚ ᱥᱮᱫ ᱨᱮᱫᱚ ᱢᱟᱱᱮ ᱦᱤᱡᱩᱜ ᱥᱮᱱᱚᱜ ᱞᱟᱹᱜᱤᱫ ᱛᱮ ᱴᱤᱠᱤᱴ ᱫᱚ ᱵᱟᱨᱭᱟ ᱠᱚ ᱮᱢᱚᱜ ᱛᱟᱦᱮᱱᱟ, ᱢᱤᱫᱴᱟᱝ ᱵᱷᱤᱛᱤᱨ ᱨᱮ, ᱢᱤᱫᱴᱟᱝ ᱵᱟᱨᱦᱮ ᱨᱮ᱾ ᱱᱚᱸᱰᱮ ᱫᱚ ᱢᱤᱫᱴᱟᱝ ᱜᱮᱠᱚ ᱮᱢᱚᱜ ᱠᱟᱱᱟ᱾ ᱟᱪᱪᱷᱟ᱾ ᱠᱮᱨᱟᱞᱟ ᱨᱮᱫᱚ ᱢᱤᱫᱴᱟᱝ ᱴᱤᱠᱤᱴ ᱜᱮ, ᱦᱚᱲ ᱛᱟᱦᱮᱸ ᱠᱟᱛᱮ ᱨᱮᱦᱚᱸ ᱢᱤᱫ ᱦᱚᱲ ᱜᱮ ᱵᱚᱞᱚ ᱫᱟᱲᱮᱭᱟᱜᱼᱟ᱾ ᱮᱨᱯᱚᱨ ᱡᱟᱦᱟᱸᱭ ᱴᱤᱠᱤᱴ ᱥᱟᱵ ᱠᱟᱛᱮ ᱦᱤᱡᱩᱜ, ᱩᱱᱤ ᱫᱚ ᱴᱤᱠᱤᱴ ᱥᱟᱵ ᱠᱟᱛᱮ ᱜᱮ ᱵᱚᱞᱚᱜ ᱧᱟᱢᱟ, ᱵᱷᱤᱛᱤᱨ ᱨᱮᱫᱚ ᱵᱟᱠᱚ ᱧᱟᱢᱟ ᱟᱹᱣᱲᱤᱭᱟᱜ ᱦᱚᱲ ᱫᱚ᱾ ᱴᱷᱤᱠ᱾ ᱱᱚᱝᱠᱟ ᱚᱵᱚᱥᱛᱟ ᱨᱮ ᱛᱟᱦᱚᱞᱮ ᱡᱟᱦᱟᱸᱭ ᱛᱟᱦᱮᱸ ᱠᱟᱱ ᱛᱟᱹᱞᱤᱧᱟ ᱵᱟᱨᱦᱮ ᱨᱮ, ᱩᱱᱤ ᱫᱚ ᱵᱷᱤᱛᱤᱨ ᱵᱟᱭ ᱵᱚᱞᱚ ᱫᱟᱲᱮᱭᱟᱜᱼᱟ᱾ ᱩᱱᱤ ᱞᱤᱧ ᱢᱮᱛᱟᱭ ᱠᱟᱱᱟ ᱟᱫᱷᱟ ᱨᱟᱥᱛᱟ, ᱟᱹᱞᱤᱧ ᱪᱟᱞᱟᱜ ᱛᱮᱞᱤᱧ ᱧᱮᱞᱮ ᱠᱟᱱᱟ ᱩᱱᱤ ᱦᱚᱲ ᱵᱟᱹᱱᱩᱭ ᱠᱟᱫᱮᱭᱟ ᱵᱮᱰ ᱨᱮ᱾ ᱛᱚ ᱱᱚᱝᱠᱟ ᱥᱤᱪᱩᱭᱮᱥᱚᱱ ᱞᱤᱧ ᱯᱟᱲᱟᱣ ᱠᱟᱱᱟ᱾ ᱟᱭᱢᱟ ᱫᱷᱟᱣ ᱚᱱᱠᱟ ᱵᱮᱰ ᱠᱷᱚᱡ ᱫᱟᱹᱲ ᱠᱟᱫ ᱛᱟᱹᱞᱤᱧᱟᱭ, ᱥᱮ ᱵᱟᱛᱷᱨᱩᱢ ᱠᱷᱚᱡ ᱢᱮᱱ ᱠᱟᱛᱮ ᱪᱟᱞᱟᱜᱼᱟᱭ, ᱵᱟᱭ ᱦᱤᱡᱩᱜᱼᱟᱭ᱾ ᱮᱨᱯᱚᱨ ᱦᱚᱲ ᱠᱚ ᱡᱟᱹᱯᱤᱫ ᱠᱟᱜᱼᱟ, ᱩᱱᱠᱩ ᱠᱚ ᱚᱨ ᱵᱮᱨᱮᱫ ᱠᱚᱣᱟᱭ᱾ ᱟᱨ ᱢᱚᱪᱟ ᱢᱟ ᱵᱟᱝ ᱵᱟᱜᱟᱜ ᱛᱟᱭᱟ, ᱱᱤᱛᱚᱜ ᱫᱚ ᱜᱷᱳᱨ ᱛᱩᱨᱩᱢ ᱨᱮ ᱦᱮᱱᱟᱭ ᱠᱮᱫᱮᱭᱟ ᱛᱚ, ᱵᱚᱛᱚᱨ ᱛᱮ ᱦᱤᱱᱟᱹ ᱱᱤᱭᱟᱹ ᱡᱟᱦᱟᱸ ᱜᱮ ᱫᱤᱥᱟᱹᱭᱟ ᱚᱱᱟ ᱜᱮᱭ ᱨᱚᱲᱮᱫ ᱠᱟᱱ᱾ ᱢᱟᱱᱮ ᱟᱭᱟᱜ ᱡᱟᱦᱟᱸ ᱢᱚᱪᱟ ᱟᱲᱟᱝ ᱠᱟᱱ ᱛᱟᱭᱟ, ᱢᱟᱱᱮ ᱵᱟᱭ ᱵᱩᱡᱽ ᱫᱟᱲᱮᱭᱟᱜ ᱠᱟᱱᱟ ᱤᱧ ᱪᱮᱫ ᱤᱧ ᱢᱮᱱᱫᱟ᱾ ᱦᱮᱸ, ᱦᱮᱸ᱾ ᱡᱟᱦᱟᱸ ᱢᱟᱱ ᱛᱟᱦᱟᱸ ᱥᱮ ᱵᱟᱛᱚᱲ ᱵᱟᱛᱚᱲ ᱠᱟᱛᱷᱟ ᱠᱚᱦᱚᱸᱭ ᱨᱚᱲᱮᱫ ᱜᱮᱭᱟ᱾ ᱦᱮᱸ, ᱦᱮᱸ᱾ ᱱᱚᱝᱠᱟᱱᱟᱜ ᱨᱚᱲ ᱦᱚᱪᱚᱭᱮᱫᱟᱭ᱾ ᱛᱟᱦᱞᱮ ᱱᱚᱝᱠᱟ ᱠᱟᱛᱮ ᱢᱚᱴᱟᱢᱩᱴᱤ 2 ᱫᱤᱱ ᱫᱚ ᱠᱟᱴᱟᱣᱮᱱ ᱛᱟᱹᱞᱤᱧᱟ᱾ 3 ᱫᱤᱱ ᱡᱟᱭᱜᱟ ᱨᱮᱦᱚᱸ ᱥᱤᱧ ᱢᱟᱨᱥᱟᱞ ᱫᱚ ᱢᱚᱴᱟᱢᱩᱴᱤ ᱴᱷᱤᱠ ᱜᱮ ᱛᱟᱦᱮᱸ ᱠᱟᱱᱟᱭ᱾ 3 ᱫᱤᱱ ᱡᱟᱭᱜᱟ ᱫᱚ ᱡᱚᱠᱷᱚᱱ 3 ᱫᱤᱱ ᱡᱟᱦᱟᱸ ᱧᱤᱫᱟᱹ ᱵᱚᱞᱚᱜ ᱠᱟᱱ ᱛᱟᱹᱞᱤᱧᱟ, 3 ᱫᱤᱱ ᱧᱤᱫᱟᱹ ᱨᱮᱫᱚ ᱚᱱᱠᱟ ᱜᱮ ᱟᱨᱚ ᱫᱟᱹᱲ ᱟᱠᱟᱫ ᱛᱟᱹᱞᱤᱧᱟᱭ ᱯᱮᱥᱮᱱᱴ᱾ ᱟᱪᱪᱷᱟ᱾ ᱟᱹᱞᱤᱧ ᱵᱮᱰ ᱠᱷᱚᱡ ᱵᱟᱹᱱᱩᱭᱟ, ᱫᱟᱹᱲ ᱵᱮᱰ ᱠᱷᱚᱡ ᱵᱟᱹᱱᱩᱭ ᱠᱟᱫᱮᱭᱟ᱾ ᱟᱨᱚ ᱫᱟᱹᱲ ᱠᱟᱫᱟ, ᱛᱟᱦᱚᱞᱮ ᱠᱷᱟᱱ ᱞᱤᱧ ᱟᱹᱜᱩ ᱠᱮᱫᱮᱭᱟ᱾ ᱯᱩᱞᱤᱥ ᱦᱚᱸᱞᱤᱧ ᱠᱚᱢᱯᱞᱮᱱ ᱟᱫ ᱠᱚᱣᱟ, ᱟᱨ ᱥᱤᱠᱩᱨᱤᱴᱤ ᱡᱟᱦᱟᱸᱭ ᱠᱚ ᱛᱟᱦᱮᱱᱟ ᱜᱮᱴ ᱨᱮ, ᱩᱱᱠᱩ ᱠᱚᱦᱚᱸ ᱞᱤᱧ ᱞᱟᱹᱭᱟᱫ ᱠᱚᱣᱟ ᱡᱮ ᱱᱚᱝᱠᱟ ᱚᱱᱠᱟ ᱯᱮᱥᱮᱱᱴ ᱵᱟᱹᱱᱩᱭ ᱠᱟᱫᱮ ᱛᱟᱹᱞᱤᱧᱟ, ᱧᱮᱞ ᱠᱟᱫᱮᱭᱟ ᱯᱮ, ᱱᱚᱛᱮ ᱢᱤᱫᱴᱟᱝ ᱵᱮᱵᱚᱥᱛᱷᱟ ᱟᱹᱧ ᱯᱮ, ᱵᱟᱹᱱᱩᱭ ᱠᱟᱫᱮᱭᱟ ᱯᱮᱥᱮᱱᱴ᱾ ᱢᱚᱴᱟᱢᱩᱴᱤ 10ᱴᱟ 11ᱴᱟ ᱧᱤᱫᱟᱹ, ᱛᱚᱠᱷᱚᱱ ᱫᱚ ᱟᱹᱞᱤᱧ ᱨᱮᱱ ᱦᱚᱲ ᱦᱚᱸ ᱠᱚ ᱵᱟᱹᱜᱤ ᱦᱚᱴᱚ ᱟᱠᱟᱫ ᱞᱤᱧᱟᱹ᱾ ᱡᱟᱹᱯᱤᱫᱟᱭ ᱢᱮᱱᱛᱮ ᱦᱚᱲ ᱫᱚ ᱟᱫᱚ ᱴᱷᱤᱠ, ᱴᱷᱤᱠ᱾ ᱴᱷᱤᱠᱟᱹᱫᱟᱨ ᱦᱚᱸ ᱥᱮ ᱩᱱ ᱜᱷᱟᱹᱲᱤᱡ ᱫᱚ ᱵᱟᱭ ᱛᱟᱦᱮᱱᱟ᱾ ᱟᱨ ᱴᱷᱤᱠ ᱧᱚᱜ ᱠᱚ ᱵᱟᱹᱜᱤ ᱦᱚᱴᱚ ᱟᱫᱮ ᱛᱟᱦᱮᱱᱟ᱾ ᱛᱚ ᱱᱚᱝᱠᱟ ᱠᱟᱛᱮ ᱞᱤᱧ ᱠᱩᱞᱤ ᱠᱮᱫ ᱠᱚᱣᱟ ᱯᱩᱞᱤᱥ, ᱟᱫᱚ ᱠᱚ ᱢᱮᱱᱫᱟ ᱵᱟᱝ, ᱵᱟᱹᱱᱩᱭ ᱠᱟᱫᱮᱭᱟ᱾ ᱪᱷᱚᱵᱤ ᱜᱮᱞᱤᱧ ᱮᱢᱟᱫ ᱠᱚᱣᱟ, ᱪᱷᱚᱵᱤ ᱮᱢ ᱠᱟᱛᱮ ᱠᱚ ᱧᱩᱛᱩᱢ ᱠᱚᱠᱚ ᱚᱞ ᱠᱮᱫ ᱛᱟᱭᱟ᱾ ᱜᱮᱴ ᱯᱟᱥ ᱛᱟᱦᱮᱸ ᱠᱟᱱᱟ, ᱜᱮᱴ ᱯᱟᱥ ᱠᱚᱞᱤᱧ ᱩᱫᱩᱜ ᱟᱠᱚ ᱠᱟᱱᱟ᱾ ᱟᱨ ᱡᱟᱦᱟᱸ ᱠᱟᱜᱚᱡᱽ ᱠᱚ ᱢᱮᱱᱟᱜ ᱠᱟᱜ, ᱚᱱᱟ ᱵᱷᱤᱛᱤᱨ ᱨᱮᱜᱮ ᱦᱮᱱᱟᱜ ᱠᱟᱜ, ᱵᱟᱹᱞᱤᱧ ᱟᱹᱜᱩ ᱫᱟᱲᱮ ᱠᱟᱫ ᱩᱱᱤ ᱯᱟᱸᱡᱟ ᱛᱮ᱾ ᱟᱨ ᱠᱟᱜᱚᱡᱽ ᱫᱚ ᱵᱟᱹᱜᱤ ᱦᱚᱴᱚ ᱠᱟᱫᱟ, ᱵᱮᱜᱽ ᱫᱚ ᱤᱫᱤ ᱠᱟᱫᱟᱭ᱾ ᱱᱚᱝᱠᱟ ᱠᱟᱱᱟᱞᱤᱧ᱾ ᱛᱟᱦᱚᱞᱮ ᱠᱷᱟᱱ ᱚᱱᱠᱟ ᱠᱟᱛᱮ ᱜᱮ ᱯᱩᱞᱤᱥ ᱥᱚᱸᱜᱮ ᱜᱟᱞᱢᱟᱨᱟᱣ ᱜᱟᱞᱢᱟᱨᱟᱣ ᱛᱮᱜᱮ ᱦᱟᱱᱛᱮ ᱱᱟᱛᱮ ᱠᱚᱭᱚᱜ ᱠᱚᱭᱚᱜ ᱛᱮ ᱟᱨᱚ ᱞᱤᱧ ᱧᱟᱢ ᱠᱮᱫᱮᱭᱟ᱾ ᱚᱱᱠᱟ ᱠᱟᱛᱮ ᱚᱲᱟᱜ ᱞᱤᱧ ᱟᱹᱜᱩ ᱠᱮᱫᱮᱭᱟ, ᱨᱩᱢ ᱞᱤᱧ ᱟᱹᱜᱩ ᱠᱮᱫᱮᱭᱟ, ᱡᱟᱦᱟᱸ ᱵᱮᱰ ᱛᱮ, ᱚᱸᱰᱮ ᱞᱤᱧ ᱟᱹᱜᱩ ᱠᱮᱫᱮᱭᱟ᱾ ᱚᱸᱰᱮ ᱟᱹᱜᱩ ᱠᱟᱛᱮ ᱟᱨᱚ ᱜᱟᱫᱮ ᱠᱟᱹᱢᱟᱹᱣ ᱫᱟ, ᱦᱚᱲ ᱠᱚᱦᱚᱸ ᱵᱟᱭ ᱡᱟᱹᱯᱤᱫ ᱦᱚᱪᱚ ᱠᱟᱱᱟ ᱟᱫᱷᱟ ᱧᱤᱫᱟᱹ᱾ ᱟᱫᱷᱟ ᱧᱤᱫᱟᱹ ᱵᱟᱠᱚ ᱛᱟᱦᱮᱸ ᱦᱚᱪᱚᱣᱟᱜ ᱞᱤᱧᱟ᱾ ᱡᱮ ᱯᱮᱥᱮᱱᱴ ᱫᱚ ᱴᱷᱤᱠ ᱜᱮ ᱧᱮᱞᱚᱜ ᱠᱟᱱ ᱛᱟᱢᱟ, ᱦᱟᱹᱥᱩ ᱦᱚᱸ ᱵᱟᱹᱱᱩᱜ ᱠᱟᱫ ᱛᱟᱭᱟ, ᱟᱨ ᱱᱚᱝᱠᱟ ᱡᱮ ᱢᱮᱱᱛᱮ ᱚᱥᱩᱵᱤᱫᱷᱟ ᱦᱮᱱᱟᱭ ᱠᱟᱫᱮᱭᱟ ᱱᱚᱝᱠᱟ ᱦᱚᱸ ᱵᱟᱭ ᱵᱩᱡᱩᱜ ᱠᱟᱱᱟ᱾ ᱪᱷᱩᱴᱤ ᱦᱟᱛᱟᱣ ᱢᱮ, ᱟᱨ ᱵᱟᱠᱷᱟᱡ ᱫᱚ ᱪᱷᱩᱴᱤ ᱞᱮ ᱮᱢᱟᱢᱟ᱾ ᱟᱪᱪᱷᱟ᱾ ᱰᱟᱠᱛᱟᱨ ᱠᱚ ᱞᱟᱹᱭ ᱢᱟᱱᱮ ᱟᱭᱟᱜ ᱡᱟᱦᱟᱸ ᱵᱤᱦᱮᱵᱤᱭᱟᱨᱥ ᱵᱮᱵᱚᱦᱟᱨ ᱛᱟᱭ, ᱦᱮᱸ, ᱦᱮᱸ᱾ ᱡᱟᱦᱟᱸ ᱞᱮᱠᱟᱭ ᱨᱚᱲ ᱵᱟᱲᱟᱭᱮᱫᱟ, ᱡᱟᱦᱟᱸ ᱞᱮᱠᱟ ᱜᱚᱴᱟᱭ ᱧᱤᱨ ᱵᱟᱲᱟᱭ ᱠᱟᱱᱟ, ᱦᱮᱸ, ᱦᱮᱸ᱾ ᱢᱟᱱᱮ ᱯᱟᱨᱤᱥᱟᱱ ᱪᱟᱵᱟᱣ ᱟᱠᱟᱫ ᱠᱚᱣᱟ, ᱡᱟᱦᱟᱸ ᱠᱟᱨᱚᱱ ᱛᱮ ᱩᱱᱤ ᱫᱚᱠᱚ ᱢᱮᱱᱫᱟ ᱡᱮᱦᱮᱛᱩ ᱚᱱᱠᱟᱱᱟᱜ ᱤᱱᱡᱩᱨᱤ ᱵᱟᱹᱱᱩᱜᱼᱟ, ᱦᱮᱸ, ᱦᱮᱸ᱾ ᱛᱟᱦᱚᱞᱮ ᱟᱢ ᱫᱚ ᱪᱷᱩᱴᱤ ᱦᱟᱛᱟᱣ ᱢᱮ, ᱵᱟᱠᱷᱟᱡ ᱪᱷᱩᱴᱤ ᱞᱮ ᱮᱢᱟᱢᱟ᱾ ᱦᱮᱸ, ᱦᱮᱸ᱾ ᱢᱟᱱᱮ ᱟᱵᱮᱱ ᱢᱮᱱ ᱠᱟᱛᱷᱟ ᱱᱩᱭ ᱫᱚ ᱥᱟᱦᱟ ᱜᱤᱰᱤ ᱠᱟᱭ ᱢᱮ᱾ ᱦᱮᱸ, ᱦᱮᱸ, ᱢᱟᱱᱮ ᱜᱚᱴᱟ ᱣᱟᱨᱰ ᱜᱮ, ᱡᱟᱦᱟᱸ ᱛᱤᱱᱟᱹᱜ ᱣᱟᱨᱰ ᱢᱮᱱᱟᱜ ᱠᱟᱫᱟ ᱚᱸᱰᱮ, ᱜᱚᱴᱟ ᱯᱨᱟᱭ ᱨᱩᱢ ᱜᱮ ᱫᱟᱬᱟ ᱯᱩᱨᱟᱹᱣ ᱠᱟᱫᱟ, ᱟᱹᱞᱤᱧ ᱦᱚᱸᱭ ᱫᱟᱬᱟ ᱦᱚᱪᱚ ᱟᱠᱟᱫ ᱞᱤᱧᱟᱹ᱾ ᱱᱚᱝᱠᱟ ᱟᱭᱢᱟ ᱣᱟᱨᱰ ᱨᱮ ᱫᱟᱬᱟ ᱠᱟᱫᱟ, ᱵᱟᱨᱦᱮ ᱥᱮᱫ ᱦᱚᱸᱭ ᱫᱟᱬᱟ ᱠᱟᱫᱟ᱾ ᱡᱚᱠᱷᱚᱱᱮ ᱫᱟᱹᱲ ᱠᱟᱫᱟ, ᱛᱟᱦᱚᱞᱮ ᱜᱚᱴᱟ ᱞᱤᱧ ᱯᱟᱸᱡᱟ ᱠᱟᱫᱟ, ᱟᱡ ᱦᱚᱸᱞᱤᱧ ᱯᱟᱸᱡᱟ ᱠᱟᱫᱟ, ᱟᱡ ᱦᱚᱸᱭ ᱫᱟᱬᱟ ᱟᱠᱟᱫ ᱜᱮᱭᱟ᱾ ᱱᱚᱝᱠᱟ ᱠᱟᱛᱮᱫ ᱟᱹᱞᱤᱧ ᱫᱚ ᱪᱷᱩᱴᱤ ᱠᱚ ᱮᱢᱟᱜ ᱞᱤᱧᱟ᱾ ᱧᱤᱫᱟᱹ ᱜᱷᱟᱹᱲᱤᱡ ᱫᱚ ᱛᱟᱦᱚᱞᱮ ᱞᱤᱧ ᱩᱰᱩᱝ ᱮᱱᱟ, 12ᱴᱟ 1ᱴᱟ ᱧᱤᱫᱟᱹ ᱩᱰᱩᱝ ᱠᱟᱛᱮᱫ ᱵᱟᱨᱦᱮ ᱨᱮᱜᱮ ᱦᱚᱥᱯᱤᱴᱟᱞ ᱫᱩᱣᱟᱹᱨ ᱨᱮᱞᱤᱧ ᱡᱟᱹᱯᱤᱫ ᱥᱮᱛᱟᱜ ᱠᱮᱫᱟ᱾ ᱥᱮᱛᱟᱜ ᱨᱮ ᱵᱮᱨᱮᱫ ᱠᱟᱛᱮᱫ ᱯᱨᱮᱥᱠᱨᱤᱯᱥᱚᱱ ᱟᱹᱜᱩᱧ ᱥᱮᱱ ᱮᱱᱟ, ᱩᱱ ᱥᱚᱢᱚᱭ ᱨᱟᱱ ᱠᱚ ᱚᱞᱟᱫ ᱞᱤᱧᱟ᱾ ᱨᱟᱱ ᱚᱞ ᱠᱟᱛᱮᱫ ᱛᱚᱠᱷᱚᱱ ᱫᱚ ᱥᱮᱛᱟᱜ ᱨᱮᱫᱚ ᱢᱚᱴᱟᱢᱩᱴᱤ ᱴᱷᱤᱠ ᱧᱚᱜ ᱜᱮᱞᱤᱧ ᱵᱩᱡᱽ ᱠᱮᱫᱟ, ᱛᱟᱦᱚᱞᱮ ᱞᱤᱧ ᱵᱟᱹᱜᱤ ᱦᱚᱴᱚ ᱟᱫᱮᱭᱟ ᱵᱟᱨᱦᱮ ᱨᱮᱜᱮ᱾ ᱟᱹᱞᱤᱧ ᱞᱤᱧ ᱢᱮᱛᱟᱭ ᱠᱟᱱᱟ, "ᱦᱤᱡᱩᱜ ᱠᱟᱹᱱᱟᱹᱧ, ᱯᱨᱮᱥᱠᱨᱤᱯᱥᱚᱱ ᱤᱧ ᱟᱹᱜᱩᱭᱟ, ᱨᱟᱱ ᱠᱚᱠᱚ ᱚᱞᱟ᱾ ᱦᱚᱞᱟ ᱫᱚ ᱰᱟᱠᱛᱟᱨ ᱵᱟᱭ ᱛᱟᱦᱮᱸ ᱠᱟᱱᱟ, ᱛᱮᱦᱮᱧ ᱚᱞ ᱠᱟᱛᱮᱫ ᱞᱤᱧ ᱟᱹᱜᱩᱭᱟ᱾" ᱢᱚᱴᱟᱢᱩᱴᱤ 8ᱴᱟ ᱵᱮᱲᱟ ᱞᱤᱧ ᱵᱚᱞᱚᱭᱮᱱᱟ, ᱵᱚᱞᱚ ᱠᱟᱛᱮᱫ ᱠᱟᱜᱚᱡᱽ ᱠᱚᱞᱤᱧ ᱟᱹᱜᱩ ᱠᱮᱫᱟ, ᱨᱟᱱ ᱠᱚᱠᱚ ᱚᱞᱟᱫ ᱞᱤᱧᱟ, ᱟᱨᱞᱤᱧ ᱦᱮᱡ ᱮᱱᱟ᱾ ᱱᱚᱝᱠᱟ ᱠᱟᱛᱮᱫ ᱴᱷᱤᱠᱟᱹᱫᱟᱨ ᱞᱤᱧ ᱯᱷᱳᱱ ᱮᱫᱟ, ᱪᱷᱩᱴᱤ ᱠᱚ ᱮᱢ ᱠᱟᱜ ᱞᱤᱧᱟ᱾ ᱛᱟᱨᱯᱚᱨᱮ ᱟᱨᱚ ᱴᱷᱤᱠᱟᱹᱫᱟᱨ ᱱᱚᱝᱠᱟ ᱯᱷᱳᱱ ᱠᱟᱛᱮᱫ ᱱᱚᱰᱮ ᱟᱹᱜᱩ ᱠᱮᱫ ᱞᱤᱧᱟᱭ᱾ ᱟᱨ ᱱᱚᱜᱼᱚᱭ ᱱᱤᱛᱚᱜ ᱫᱚ ᱦᱮᱱᱟᱭ ᱠᱟᱫᱮᱭᱟ, ᱱᱤᱛᱚᱜ ᱫᱚ ᱥᱟᱢᱟᱝ ᱨᱮ ᱵᱮᱥ ᱜᱮ ᱮᱠᱷᱚᱱ ᱫᱚ ᱢᱮᱱᱟᱭ ᱠᱟᱫᱮ ᱜᱮᱭᱟ᱾ ᱴᱷᱤᱠ᱾ ᱚᱥᱩᱵᱤᱫᱷᱟ ᱫᱚ ᱵᱟᱹᱱᱩᱜ ᱟᱠᱟᱫ ᱛᱟᱭᱟ᱾ ᱤᱱᱰᱤᱭᱟ ᱨᱮᱱᱟᱜ ᱡᱟᱦᱟᱸ ᱢᱮᱯ ᱠᱟᱱᱟ, ᱢᱟᱱᱮ ᱵᱷᱟᱨᱚᱛ ᱫᱤᱥᱚᱢ ᱨᱮᱱᱟᱜ ᱡᱟᱦᱟᱸ ᱢᱮᱯ ᱠᱟᱱᱟ, ᱮᱠᱫᱚᱢ ᱞᱟᱛᱟᱨ ᱨᱮ, ᱪᱮᱛᱟᱱ ᱠᱷᱚᱱᱟᱜ ᱞᱟᱛᱟᱨ ᱩᱛᱟᱹᱨ ᱨᱮ ᱡᱟᱦᱟᱸ ᱢᱮᱱᱟᱜᱼᱟ ᱠᱮᱨᱟᱞᱟ, ᱩᱱᱟᱹᱜ ᱥᱟᱺᱜᱤᱧ ᱨᱮ ᱢᱮᱱᱟᱜ ᱠᱤᱱᱟ, ᱡᱟᱦᱟᱸ ᱫᱚ ᱵᱮᱝᱜᱚᱞ ᱨᱮᱱ ᱜᱤᱫᱽᱨᱟᱹ ᱠᱟᱱᱟ ᱠᱤᱱ᱾ ᱟᱨ ᱱᱚᱰᱮ ᱦᱮᱡ ᱠᱟᱛᱮᱫ ᱵᱟᱝ ᱫᱚ ᱢᱟᱹᱱᱢᱤ ᱞᱮᱠᱟᱢ ᱧᱮᱞ ᱠᱚᱣᱟ, ᱟᱭᱢᱟ ᱜᱟᱱ ᱜᱮ ᱱᱚᱰᱮ ᱢᱟᱹᱱᱢᱤ ᱢᱟ ᱥᱟᱜᱟᱞ ᱥᱟᱜᱟᱞ ᱢᱮᱱᱟᱜ ᱠᱚᱣᱟ ᱜᱚᱴᱟ ᱜᱮ, ᱚᱱᱠᱟ ᱜᱮ ᱢᱮᱫ ᱢᱩᱠᱷᱟᱹᱱ, ᱚᱱᱠᱟ ᱜᱮ ᱛᱤ ᱡᱟᱸᱜᱟ, ᱡᱚᱛᱚ ᱠᱤᱪᱷᱩ ᱜᱮ᱾ ᱢᱮᱱᱠᱷᱟᱱ ᱵᱟᱝ ᱫᱚᱢ ᱨᱚᱲ ᱫᱟᱲᱮᱭᱟᱭ, ᱵᱟᱝ ᱫᱚ ᱫᱩᱠ ᱠᱟᱛᱷᱟᱢ ᱞᱟᱹᱭ ᱫᱟᱲᱮᱭᱟᱭ, ᱵᱟᱝ ᱫᱚᱢ ᱢᱮᱛᱟᱭ ᱜᱚᱲᱚᱣᱟᱹᱧ ᱢᱮ᱾ ᱠᱟᱨᱚᱱ ᱟᱢ ᱫᱚ ᱵᱟᱢ ᱵᱟᱲᱟᱭᱟ ᱞᱮᱝᱜᱩᱭᱮᱡᱽ, ᱵᱟᱢ ᱵᱟᱲᱟᱭᱟ ᱵᱷᱟᱥᱟ᱾ ᱠᱟᱨᱚᱱ ᱱᱚᱰᱮ ᱡᱟᱦᱟᱸ ᱠᱮᱨᱟᱞᱟ ᱠᱟᱱᱟ ᱥᱮ, ᱱᱚᱰᱮ ᱫᱚ ᱢᱟᱞᱟᱭᱟᱞᱚᱢ ᱵᱷᱟᱥᱟ ᱛᱮᱠᱚ ᱨᱚᱲᱟ᱾ ᱟᱨ ᱡᱟᱦᱟᱸ ᱚᱞ ᱠᱟᱱ ᱛᱟᱠᱚᱣᱟ, ᱚᱱᱟ ᱢᱟ ᱵᱟᱝᱜᱮᱢ ᱵᱩᱡᱽ ᱫᱟᱲᱮᱭᱟᱜᱼᱟ, ᱢᱮᱱᱟ ᱢᱮᱱᱤ ᱞᱮᱸᱰᱮᱡ ᱠᱚ ᱛᱟᱲᱟᱢ ᱟᱠᱟᱫᱟ ᱠᱟᱲᱪᱟᱝ ᱠᱩᱲᱪᱩᱝ ᱦᱟᱱᱛᱮ ᱱᱟᱱᱛᱮ᱾ ᱵᱟᱝ ᱵᱩᱡᱩᱜᱼᱟ᱾ ᱵᱟᱞᱮ, ᱟᱹᱞᱤᱧᱟᱜ ᱜᱟᱫᱮ ᱚᱥᱩᱵᱤᱫᱷᱟ ᱦᱩᱭ ᱠᱟᱱ ᱛᱟᱹᱞᱤᱧᱟ ᱦᱚᱥᱯᱤᱴᱟᱞ ᱨᱮ᱾ ᱟᱹᱞᱤᱧ ᱡᱚᱠᱷᱚᱱ ᱜᱮ ᱯᱮᱥᱮᱱᱴ ᱮ ᱫᱟᱹᱲ ᱛᱟᱹᱞᱤᱧᱟ, ᱟᱹᱞᱤᱧ ᱞᱤᱧ ᱠᱩᱞᱤ ᱠᱚᱣᱟ ᱦᱤᱱᱫᱤ ᱛᱮ, ᱠᱤᱱᱛᱩ ᱟᱠᱚ ᱵᱟᱠᱚ ᱞᱟᱹᱭ ᱫᱟᱲᱮᱭᱟᱞᱤᱧ ᱠᱟᱱᱟ, ᱮᱠᱢᱟᱛᱨᱚ ᱰᱟᱠᱛᱟᱨ ᱪᱷᱟᱲᱟ᱾ ᱰᱟᱠᱛᱟᱨ ᱜᱮ ᱦᱤᱱᱫᱤ ᱠᱚ ᱵᱟᱲᱟᱭᱟ, ᱵᱟᱹᱠᱤ ᱫᱚ ᱵᱟᱠᱚ ᱵᱟᱲᱟᱭᱟ᱾ ᱟᱹᱞᱤᱧᱟᱜ ᱚᱸᱰᱮ ᱚᱱᱟ ᱡᱟᱭᱜᱟ ᱨᱮ ᱟᱭᱢᱟ ᱚᱥᱩᱵᱤᱫᱷᱟ ᱦᱩᱭ ᱠᱟᱱ ᱛᱟᱹᱞᱤᱧᱟ᱾ ᱛᱟᱨ ᱢᱚᱫᱽᱫᱷᱮ ᱞᱤᱧ ᱟᱹᱜᱩ ᱠᱟᱫᱮᱭᱟ, ᱱᱚᱝᱠᱟ ᱚᱥᱩᱵᱤᱫᱷᱟ ᱦᱩᱭ ᱠᱟᱛᱮ ᱨᱮᱦᱚᱸ ᱱᱤᱛᱚᱜ ᱦᱟᱹᱵᱤᱡ ᱛᱮ ᱵᱟᱹᱞᱤᱧ ᱵᱟᱹᱜᱤ ᱠᱟᱣᱫᱮᱭᱟ᱾ ᱴᱷᱤᱠ, ᱴᱷᱤᱠ᱾ ᱟᱨ ᱱᱚᱸᱰᱮ ᱫᱚ ᱵᱟᱵᱚᱱ ᱦᱮᱡ ᱫᱟᱲᱮᱭᱟᱜᱼᱟ ᱩᱱᱟᱹᱜ ᱥᱟᱺᱜᱤᱧ ᱠᱷᱚᱱ ᱫᱚ ᱱᱚᱸᱰᱮ ᱫᱚ, ᱠᱤᱱᱛᱩ ᱨᱮᱸᱜᱮᱡ ᱡᱟᱞᱟ ᱛᱮᱵᱚᱱ ᱦᱮᱡ ᱠᱟᱱᱟ, ᱚᱥᱩᱵᱤᱫᱷᱟ ᱦᱩᱭ ᱠᱟᱱ ᱛᱟᱞᱮᱭᱟ ᱱᱤᱛᱚᱜ ᱦᱮᱡ ᱠᱟᱛᱮ ᱱᱚᱝᱠᱟ᱾ ᱴᱷᱤᱠ᱾ ᱢᱟᱱᱮ ᱵᱚᱱ ᱵᱩᱡᱽ ᱫᱟᱲᱮᱭᱟᱜ ᱠᱟᱱᱟ ᱥᱟᱶᱛᱟ ᱮᱵᱷᱮᱱ ᱦᱚᱸ ᱟᱹᱰᱤᱜᱟᱱ ᱯᱨᱚᱵᱞᱮᱢ ᱱᱚᱣᱟ ᱧᱤᱫᱟᱹ ᱵᱮᱲᱟᱭ ᱯᱷᱮᱥ ᱟᱠᱟᱫᱼᱟ ᱯᱷᱞᱟᱭᱤᱴ ᱛᱮ ᱦᱮᱡ ᱠᱟᱛᱮ ᱦᱚᱸ᱾ ᱢᱮᱱᱠᱷᱟᱱ ᱚᱱᱟ ᱫᱚ ᱦᱟᱸᱜ ᱟᱵᱚ ᱵᱚᱱ ᱨᱩᱣᱟᱹᱲ ᱥᱮᱱ ᱞᱮᱱ ᱜᱮ, ᱥᱟᱱᱟᱢᱟᱜ ᱤᱧ ᱮᱠᱥᱯᱞᱮᱱ ᱟᱵᱚᱱᱟ᱾ ᱟᱨ ᱱᱚᱣᱟ ᱡᱟᱦᱟᱸ ᱥᱟᱶᱛᱟ ᱮᱵᱷᱮᱱ ᱡᱟᱦᱟᱸ ᱡᱟᱭᱜᱟ ᱨᱮ ᱱᱤᱛᱚᱜ ᱢᱮᱱᱟᱭᱟ, ᱟᱡᱨᱮᱱ ᱴᱤᱢ ᱟᱛᱮᱫ, ᱢᱮᱱᱫᱚ ᱚᱥᱤᱱᱤ ᱢᱩᱨᱢᱩ ᱛᱟᱹᱠᱤᱱ ᱡᱟᱦᱟᱸ ᱱᱚᱰᱮ ᱠᱤᱱ ᱥᱮᱴᱮᱨ ᱟᱠᱟᱱᱟ, ᱵᱤᱫᱩ ᱪᱟᱸᱫᱟᱱ ᱤᱭᱩᱴᱩᱵᱽ ᱪᱮᱱᱮᱞ ᱟᱨ ᱥᱟᱶᱛᱟ ᱮᱵᱷᱮᱱ, ᱟᱹᱰᱤ ᱜᱟᱱ ᱜᱮ ᱦᱟᱨᱠᱮᱛ ᱥᱟᱥᱮᱛ, ᱟᱹᱰᱤ ᱜᱟᱱ ᱜᱮ ᱟᱸᱫᱟᱜ ᱛᱟᱣᱟᱜ ᱠᱤᱱ ᱦᱮᱡ ᱟᱠᱟᱱᱟ᱾ ᱱᱚᱣᱟ ᱥᱟᱱᱟᱢᱟᱜ ᱚᱲᱟᱜ ᱨᱤᱧ ᱮᱠᱥᱯᱞᱮᱱ ᱟᱵᱚᱱᱟ᱾ ᱟᱨ ᱱᱚᱰᱮ ᱦᱟᱹᱵᱤᱡ ᱦᱤᱡᱩᱜ ᱞᱟᱹᱜᱤᱫ ᱛᱮ ᱟᱹᱰᱤ ᱜᱟᱱᱤᱧ ᱥᱟᱨᱦᱟᱣ ᱠᱚᱣᱟ, ᱡᱟᱦᱟᱸᱭ ᱟᱹᱞᱤᱧ ᱠᱚ ᱜᱚᱲᱚ ᱟᱠᱟᱫ ᱞᱤᱧᱟᱹ᱾ ᱢᱤᱫ ᱧᱤᱫᱟᱹ ᱟᱹᱞᱤᱧ ᱦᱚᱸᱞᱤᱧ ᱟᱸᱫᱟᱜ ᱛᱟᱣᱟᱜ ᱠᱟᱱᱟ ᱮᱭᱟᱨᱯᱳᱨᱴ ᱨᱮ᱾ ᱟᱹᱰᱤ ᱜᱟᱱ ᱜᱮ ᱥᱚᱢᱚᱥᱥᱟ, ᱟᱹᱰᱤ ᱜᱟᱱ ᱜᱮ ᱯᱨᱚᱵᱞᱮᱢ ᱞᱤᱧ ᱯᱷᱮᱥ ᱞᱮᱱᱟ᱾ ᱢᱚᱱᱮ ᱞᱮᱫᱼᱟ ᱞᱤᱧ ᱵᱟᱝ ᱫᱚ ᱟᱹᱞᱤᱧ ᱜᱮᱞᱤᱧ ᱯᱷᱟᱥᱟᱣᱮᱱ, ᱥᱮ ᱱᱩᱭ ᱡᱟᱦᱟᱸᱭ ᱯᱷᱟᱥᱟᱣ ᱟᱠᱟᱱ ᱵᱚᱭᱦᱟ ᱞᱤᱧ ᱩᱭᱦᱟᱹᱨ, ᱢᱟᱱᱮ ᱩᱫᱽᱫᱷᱟᱹᱨ ᱫᱟᱲᱮᱭᱟᱭ᱾ ᱢᱮᱱᱠᱷᱟᱱ ᱡᱟᱦᱟᱸᱭ ᱵᱚᱸᱜᱟ ᱵᱟᱝ ᱠᱟᱱ ᱨᱮᱦᱚᱸ ᱠᱚ, ᱢᱮᱱᱟᱵᱚᱱ ᱡᱮ ᱵᱚᱸᱜᱟ ᱵᱩᱨᱩ ᱠᱚᱵᱚᱱ ᱧᱩᱢ ᱞᱮᱠᱚ ᱠᱷᱟᱱ ᱥᱟᱹᱨᱤ ᱜᱮᱠᱚ ᱥᱩᱨᱩᱜᱼᱟ ᱥᱮᱠᱚ ᱜᱚᱲᱚ ᱟᱵᱚᱱᱟ᱾ ᱢᱮᱱᱠᱷᱟᱱ ᱡᱟᱦᱟᱸᱭ ᱠᱚ ᱟᱹᱞᱤᱧ ᱠᱚ ᱜᱚᱲᱚᱣᱟᱜ ᱞᱤᱧᱟᱹ, ᱵᱚᱸᱜᱟ ᱵᱟᱝ ᱠᱟᱱ ᱨᱮᱦᱚᱸ ᱠᱚ, ᱢᱮᱱᱠᱷᱟᱱ ᱵᱚᱸᱜᱟ ᱵᱟᱨᱟᱵᱟᱹᱨᱤ ᱥᱮ ᱵᱚᱸᱜᱟ ᱞᱮᱠᱟᱱ ᱠᱟᱱᱟ ᱠᱚ᱾ ᱡᱟᱦᱟᱸ ᱵᱷᱟᱞᱮ ᱠᱟᱹᱢᱤ ᱞᱟᱹᱜᱤᱫ ᱥᱮ ᱢᱤᱫᱴᱮᱱ ᱢᱟᱹᱱᱢᱤ ᱚᱣᱟᱨ ᱞᱟᱹᱜᱤᱫ ᱟᱹᱞᱤᱧ ᱡᱟᱦᱟᱸ ᱞᱮᱠᱟ ᱠᱚ ᱜᱚᱲᱚ ᱟᱠᱟᱫ ᱞᱤᱧᱟᱹ, ᱥᱟᱱᱟᱢᱟᱜ ᱞᱤᱧ ᱮᱠᱥᱯᱞᱮᱱ ᱟᱵᱚᱱᱟ, ᱵᱟᱠᱷᱟᱱ ᱟᱹᱞᱤᱧ ᱱᱚᱣᱟ ᱡᱟᱭᱜᱟ ᱨᱮ ᱛᱤᱦᱤᱧ ᱦᱚᱸ ᱵᱟᱹᱞᱤᱧ ᱥᱮᱴᱮᱨ ᱫᱟᱲᱮ ᱠᱚᱜᱼᱟ᱾ ᱟᱹᱞᱤᱧ ᱜᱮ ᱯᱨᱚᱵᱞᱮᱢ ᱨᱮᱞᱤᱧ ᱧᱩᱨ ᱠᱚᱜᱼᱟ, ᱡᱟᱦᱟᱸ ᱫᱚ ᱟᱹᱞᱤᱧ ᱞᱤᱧ ᱫᱮᱡ ᱟᱠᱟᱱᱟ ᱡᱟᱦᱟᱸ ᱟᱵᱚᱣᱟᱜ ᱳᱭᱮᱥᱴ ᱵᱮᱝᱜᱚᱞ ᱨᱮ ᱠᱳᱞᱠᱟᱛᱟ ᱱᱮᱛᱟᱡᱤ ᱥᱩᱵᱷᱟᱥ ᱪᱚᱱᱫᱨᱚ ᱵᱳᱥ ᱤᱱᱴᱟᱨᱱᱮᱥᱱᱟᱞ ᱮᱭᱟᱨᱯᱳᱨᱴ, ᱚᱸᱰᱮ ᱠᱷᱚᱱ ᱞᱤᱧ ᱟᱬᱜᱚ ᱟᱠᱟᱱᱟ, ᱡᱟᱦᱟᱸ ᱵᱟᱲᱟᱭᱟᱵᱚᱱ ᱠᱮᱨᱟᱞᱟ ᱨᱮ ᱯᱨᱚᱫᱷᱟᱱ ᱯᱩᱱᱭᱟ ᱮᱭᱟᱨᱯᱳᱨᱴ ᱢᱮᱱᱟᱜᱼᱟ, ᱡᱟᱦᱟᱸ ᱫᱚᱠᱚ ᱢᱮᱛᱟᱜ ᱠᱟᱱᱟ ᱛᱤᱨᱩᱵᱚᱱᱛᱚᱯᱩᱨᱚᱢ, ᱡᱟᱦᱟᱸ ᱫᱚ ᱠᱮᱯᱤᱴᱟᱞ ᱠᱟᱱᱟ ᱱᱚᱰᱮᱱᱟᱜ, ᱟᱨ ᱠᱮᱞᱤᱠᱚᱴ ᱢᱮᱱᱟᱜᱼᱟ, ᱛᱟᱨᱯᱚᱨᱮ ᱠᱳᱪᱤᱱ ᱢᱮᱱᱟᱜᱼᱟ, ᱟᱨ ᱚᱱᱟ ᱥᱟᱶᱛᱮ ᱢᱮᱱᱟᱜᱼᱟ ᱠᱚᱱᱱᱩᱨ᱾ ᱟᱫᱚ ᱱᱚᱣᱟ ᱡᱟᱦᱟᱸ ᱠᱳᱪᱤᱱ ᱨᱮ ᱟᱹᱞᱤᱧ ᱫᱚᱞᱤᱧ ᱟᱬᱜᱚ ᱟᱠᱟᱱᱟ, ᱠᱳᱪᱤᱱ ᱠᱷᱚᱱ ᱟᱬᱜᱚ ᱠᱟᱛᱮ ᱟᱹᱞᱤᱧ ᱞᱤᱧ ᱦᱮᱡ ᱟᱠᱟᱱᱟ ᱱᱚᱣᱟ ᱡᱟᱦᱟᱸ ᱡᱟᱭᱜᱟ ᱠᱟᱱᱟ, ᱱᱚᱣᱟ ᱫᱚ ᱦᱩᱭᱩᱜ ᱠᱟᱱᱟ ᱠᱚᱱᱚᱠᱛᱚᱯᱩᱨᱱᱚ᱾ ᱢᱟᱱᱮ ᱱᱚᱰᱮᱱᱟᱜ ᱡᱟᱦᱟᱸ ᱨᱚᱲ, ᱟᱢ ᱵᱩᱡᱽ ᱵᱟᱢ ᱵᱩᱡᱽ ᱫᱟᱲᱮᱭᱟᱜᱼᱟ, ᱟᱢᱟᱜ ᱣᱟᱨᱰ ᱜᱮ ᱵᱟᱝ ᱩᱪᱪᱟᱨᱚᱱᱚᱜ ᱛᱟᱢᱟ, ᱟᱞᱟᱝ ᱜᱮ ᱵᱟᱝ ᱩᱞᱴᱟᱹᱜ ᱛᱟᱢᱟ᱾ ᱡᱟᱦᱟᱸ ᱡᱟᱦᱟᱸ ᱨᱚᱲ ᱠᱟᱱᱟ, ᱠᱚᱱᱚᱠᱛᱚᱯᱩᱨᱱᱚ, ᱦᱟᱱᱟ ᱱᱚᱣᱟ ᱪᱮᱫ ᱠᱚᱪᱚᱝ, ᱪᱮᱫ ᱦᱚᱸ ᱵᱟᱢ ᱵᱩᱡᱽ ᱫᱟᱲᱮᱭᱟᱜᱼᱟ᱾ ᱢᱮᱱᱠᱷᱟᱱ ᱡᱟᱦᱟᱸ ᱞᱮᱠᱟ ᱜᱮ ᱫᱤᱥᱚᱢ ᱫᱟᱬᱟᱱ ᱦᱚᱲ ᱦᱚᱛᱮᱡ ᱛᱮ ᱱᱚᱣᱟ ᱡᱟᱭᱜᱟ ᱨᱮᱞᱤᱧ ᱦᱮᱡ ᱟᱠᱟᱱᱟ, ᱡᱟᱦᱟᱸᱭ ᱟᱡ ᱜᱚᱜᱚ, ᱟᱡ ᱵᱟᱵᱟ ᱥᱮ ᱟᱠᱚᱨᱮᱱ ᱡᱟᱦᱟᱸᱭ ᱚᱲᱟᱜ ᱦᱚᱲ ᱢᱮᱱᱟᱜ ᱠᱚᱣᱟ, ᱚᱱᱟ ᱮᱞᱟᱠᱟ ᱨᱮ ᱜᱚᱴᱟ ᱠᱚ ᱫᱟᱬᱟ ᱵᱷᱟᱜᱟᱣ ᱟᱠᱟᱱᱟ᱾ ᱜᱚᱴᱟ ᱠᱚ ᱧᱮᱞ ᱟᱠᱟᱫ ᱠᱚᱣᱟ, ᱡᱟᱦᱟᱸᱭ ᱥᱤᱠᱠᱷᱤᱛᱚ ᱦᱚᱲ ᱠᱚᱦᱚᱸ ᱥᱮ ᱡᱟᱦᱟᱸᱭ ᱠᱚ ᱫᱟᱬᱟ ᱵᱟᱲᱟ ᱟᱠᱟᱫ ᱩᱱᱠᱩ ᱠᱚᱦᱚᱸ, ᱚᱠᱚᱭ ᱦᱚᱸ ᱵᱟᱠᱚ ᱧᱟᱢ ᱟᱠᱟᱫ ᱠᱚ ᱠᱟᱨᱚᱱ ᱛᱮ ᱥᱟᱶᱛᱟ ᱮᱵᱷᱮᱱ ᱴᱤᱢ ᱞᱮᱠᱟᱛᱮ ᱛᱮᱦᱮᱧ ᱟᱹᱞᱤᱧ ᱞᱤᱧ ᱥᱮᱴᱮᱨ ᱟᱠᱟᱱᱟ, ᱚᱥᱥᱤᱱᱤ ᱢᱩᱨᱢᱩ ᱜᱚᱢᱠᱮ ᱟᱨ ᱤᱧ ᱨᱟᱢᱞᱟᱞ ᱢᱟᱱᱰᱤ᱾ ᱛᱚ ᱡᱟᱦᱟᱸᱭ ᱵᱚᱭᱦᱟ ᱠᱟᱱᱟᱭ, ᱡᱟᱦᱟᱸᱭ ᱥᱚᱢᱚᱥᱥᱟ ᱨᱮ ᱧᱩᱨ ᱟᱠᱟᱱ ᱫᱚ, ᱥᱮ ᱱᱩᱭ ᱡᱟᱦᱟᱸᱭ ᱩᱱᱟᱹᱜ ᱜᱟᱱ ᱠᱚᱥᱴᱚ ᱠᱟᱛᱮᱫ ᱱᱤᱡᱮᱨᱮᱱ ᱵᱚᱭᱦᱟ ᱞᱮᱠᱟ ᱠᱟᱛᱮᱫ ᱮ ᱫᱟᱨᱟᱢ ᱫᱚᱦᱚ ᱫᱟᱲᱮᱭᱟᱫᱮᱭᱟ, ᱥᱟᱹᱨᱤᱜᱮ ᱦᱚᱲ ᱠᱷᱚᱡ ᱜᱮ ᱟᱭᱟᱜ ᱢᱮᱱᱴᱟᱞᱤᱴᱤ ᱰᱤᱥᱵᱮᱞᱮᱱᱥ ᱮᱱ ᱛᱟᱭᱟ᱾ ᱡᱩᱫᱤ ᱱᱩᱭ ᱵᱚᱭᱦᱟ ᱵᱟᱭ ᱛᱟᱦᱮᱸ ᱠᱚᱜᱼᱟ ᱵᱟᱝ, ᱩᱱᱤ ᱫᱚ ᱱᱚᱣᱟ ᱠᱮᱨᱟᱞᱟ ᱫᱤᱥᱚᱢ ᱨᱮᱜᱮ ᱟᱫ ᱠᱚᱜᱼᱟ, ᱥᱮ ᱱᱚᱣᱟ ᱵᱟᱨᱦᱮ ᱫᱤᱥᱚᱢ ᱨᱮ ᱟᱫ ᱠᱚᱜᱼᱟ᱾ ᱯᱟᱞᱮᱱ ᱱᱚᱣᱟ ᱫᱷᱩᱲᱤ ᱫᱷᱟᱹᱨᱛᱤ ᱨᱮ ᱟᱜᱟᱢᱤ ᱫᱤᱱ ᱟᱡ ᱮ ᱛᱟᱦᱮᱸ ᱫᱟᱲᱮ ᱠᱚᱜᱼᱟ ᱥᱮ ᱵᱟᱝ, ᱱᱚᱣᱟ ᱦᱚᱸ ᱪᱤᱱᱛᱟᱹ ᱨᱮᱱᱟᱜ ᱵᱤᱥᱚᱭ ᱠᱟᱱᱟ᱾ ᱛᱚ ᱱᱚᱰᱮ ᱵᱚᱱ ᱧᱮᱞᱮᱭᱟ ᱩᱱᱤ ᱵᱚᱭᱦᱟ, ᱡᱟᱦᱟᱸᱭ ᱞᱟᱹᱜᱤᱫ ᱟᱹᱞᱤᱧ ᱛᱮᱦᱮᱧ ᱞᱤᱧ ᱦᱮᱡ ᱟᱠᱟᱱᱟ᱾ ᱟᱵᱚ ᱱᱚᱰᱮ ᱵᱚᱱ ᱧᱮᱞᱮ ᱠᱟᱱᱟ, ᱱᱩᱭ ᱵᱚᱭᱦᱟ ᱜᱮ ᱦᱟᱸᱜ ᱟᱡ ᱜᱚᱜᱚ ᱟᱡ ᱵᱟᱵᱟ ᱡᱟᱦᱟᱸᱭ ᱠᱚ ᱟᱹᱞᱤᱧ ᱠᱚ ᱢᱮᱱ ᱠᱟᱣᱟᱫ ᱞᱤᱧ ᱡᱮ, "ᱫᱩ, ᱤᱧ ᱨᱮᱱ ᱵᱮᱴᱟ ᱥᱮ ᱤᱧ ᱨᱮᱱ ᱵᱟᱹᱵᱩ ᱵᱟᱨᱦᱮ ᱫᱤᱥᱚᱢ ᱨᱮ ᱪᱟᱞᱟᱣ ᱠᱟᱛᱮ ᱥᱚᱢᱚᱥᱥᱟ ᱟᱠᱟᱱᱟ, ᱩᱱᱤ ᱫᱚ ᱚᱣᱟᱨ ᱠᱟᱭ ᱛᱟᱞᱮ ᱵᱮᱱ, ᱵᱟᱧᱪᱟᱣ ᱠᱟᱭ ᱛᱟᱞᱮ ᱵᱮᱱ᱾" ᱟᱨ ᱩᱱᱠᱩ ᱠᱟᱛᱷᱟ ᱞᱤᱧ ᱮᱢ ᱟᱠᱟᱫ ᱠᱚᱣᱟ, ᱟᱡ ᱜᱚᱜᱚ ᱟᱡ ᱵᱟᱵᱟ ᱦᱚᱸᱞᱤᱧ ᱢᱮᱱ ᱟᱠᱟᱫ ᱠᱚᱣᱟ, ᱜᱚᱜᱚ ᱦᱚᱸ ᱢᱟᱱᱮ ᱟᱭᱟᱜ ᱟᱧᱪᱟᱨ ᱨᱮ ᱜᱷᱮᱸᱴ ᱠᱟᱭ ᱞᱮᱠᱟ ᱥᱮ ᱟᱡ ᱵᱟᱵᱟᱣᱟᱜ ᱠᱚᱞᱮ ᱨᱮ ᱜᱩᱸᱜᱩᱫ ᱠᱟᱭ ᱞᱮᱠᱟᱱᱟᱜ ᱠᱟᱛᱷᱟ ᱞᱤᱧ ᱢᱮᱱ ᱟᱠᱟᱫ ᱠᱚᱣᱟ᱾ ᱟᱨ ᱛᱮᱦᱮᱧ ᱥᱟᱹᱨᱤᱜᱮ ᱟᱸᱫᱟᱜ ᱛᱟᱣᱟᱜ ᱠᱟᱛᱮ ᱦᱚᱸᱞᱤᱧ ᱥᱮᱴᱮᱨ ᱟᱠᱟᱱᱟ᱾ ᱟᱨ ᱱᱩᱭ ᱵᱚᱭᱦᱟ ᱱᱚᱰᱮ ᱵᱚᱱ ᱧᱟᱢ ᱟᱠᱟᱫᱮᱭᱟ, ᱱᱤᱛᱚᱜ ᱯᱷᱤᱡᱤᱠᱮᱞᱤ ᱟᱡ ᱴᱷᱤᱠ ᱜᱮᱭ ᱵᱩᱡᱷᱟᱹᱣᱮᱫᱼᱟ᱾ ᱨᱤᱥᱮᱱᱴ ᱱᱤᱭᱟᱹ ᱢᱩᱦᱩᱨᱛᱚ ᱨᱮ ᱡᱟᱦᱟᱸ ᱛᱤᱱᱟᱹᱜ ᱨᱤᱯᱳᱨᱴ ᱤᱧ ᱧᱮᱞ ᱠᱮᱜᱼᱟ, MRI report ᱤᱧ ᱧᱮᱞ ᱠᱮᱜᱼᱟ, CT scan ᱡᱟᱦᱟᱸ ᱨᱤᱯᱳᱨᱴ ᱠᱚ ᱠᱟᱱᱟ, USG ᱡᱟᱦᱟᱸ ᱠᱟᱱᱟ, ᱟᱞᱴᱨᱟᱥᱳᱱᱳᱜᱨᱟᱯᱷᱤ ᱡᱟᱦᱟᱸ ᱠᱚ ᱢᱮᱱᱟᱜᱼᱟ, ᱡᱚᱛᱚ ᱠᱤᱪᱷᱩ ᱜᱮ ᱯᱟᱨᱯᱷᱮᱠᱴ ᱜᱮᱭᱟ᱾ ᱩᱱᱟᱹᱜ ᱮᱠᱴᱟ ᱯᱨᱚᱵᱞᱮᱢ ᱫᱚ ᱵᱟᱹᱱᱩᱜᱼᱟ᱾ ᱤᱱᱴᱟᱨᱱᱟᱞ ᱡᱟᱦᱟᱸ ᱰᱮᱢᱮᱡᱽ ᱠᱚᱫᱚ ᱚᱱᱠᱟ ᱫᱚ ᱵᱟᱝ ᱦᱩᱭ ᱠᱟᱱᱟ᱾ ᱟᱣᱩᱴᱟᱨ ᱡᱟᱦᱟᱸ ᱛᱤᱱᱟᱹᱜ ᱦᱩᱭ ᱠᱟᱱᱟ, ᱱᱚᱰᱮ ᱵᱞᱤᱰᱤᱝ ᱦᱩᱭ ᱠᱟᱱᱟ ᱯᱨᱚᱪᱩᱨ, ᱡᱟᱦᱟᱸ ᱫᱚ ᱞᱩᱜᱽᱲᱤᱡ ᱠᱚ ᱡᱟᱢᱟ ᱠᱚ ᱜᱟᱵᱟᱣ ᱪᱟᱵᱟᱣ ᱟᱠᱟᱱᱟ, ᱚᱱᱟ ᱦᱚᱸ ᱮᱵᱷᱤᱰᱮᱱᱥ ᱞᱮᱠᱟᱛᱮ ᱦᱚᱭᱛᱳᱧ ᱩᱫᱩᱜ ᱫᱟᱲᱮᱭᱟᱵᱚᱱᱟ᱾ ᱢᱮᱱᱠᱷᱟᱱ ᱱᱩᱭ ᱵᱚᱭᱦᱟ ᱠᱟᱹᱴᱤᱡ ᱵᱚᱱ ᱠᱩᱞᱤᱭᱮᱭᱟ ᱡᱮ, ᱢᱟᱥᱮ ᱵᱟᱹᱵᱩ, ᱟᱢᱟᱜ ᱪᱮᱫ ᱛᱟᱢ ᱧᱩᱛᱩᱢ? ᱤᱧᱟᱹᱜ ᱧᱩᱛᱩᱢ ᱫᱚ ᱞᱚᱠᱠᱷᱤᱱᱟᱨᱟᱭᱚᱱ ᱢᱩᱨᱢᱩ, ᱟᱹᱛᱩ ᱫᱤᱥᱚᱢ ᱫᱚ ᱩᱛᱛᱚᱨ ᱠᱮᱸᱫᱽᱵᱚᱱᱟ, ᱡᱮᱞᱟ ᱵᱟᱸᱠᱩᱲᱟ, ᱛᱷᱟᱱᱟ ᱟᱭᱤᱱᱯᱩᱨ, ᱯᱳᱥᱴ ᱫᱩᱨᱟᱡᱽᱯᱩᱨ᱾ ᱦᱳᱭ, ᱳᱭᱮᱥᱴ ᱵᱮᱝᱜᱚᱞ᱾ ᱳᱭᱮᱥᱴ ᱵᱮᱝᱜᱚᱞ᱾ ᱵᱟᱵᱟᱣᱟᱜ ᱧᱩᱛᱩᱢ? ᱨᱟᱢᱮᱥᱣᱚᱨ ᱢᱩᱨᱢᱩ ᱟᱨ ᱟᱭᱳᱣᱟᱜ ᱧᱩᱛᱩᱢ ᱫᱚ ᱦᱚᱯᱱᱤ ᱢᱩᱨᱢᱩ᱾ ᱦᱳᱭ, ᱟᱨ ᱚᱠᱚᱭ ᱠᱚ ᱢᱮᱱᱟᱜ ᱠᱚᱣᱟ ᱚᱲᱟᱜ ᱨᱮ? ᱵᱟᱨᱭᱟ ᱫᱟᱫᱟ ᱛᱟᱹᱠᱤᱱ ᱢᱮᱱᱟᱜ ᱠᱤᱱᱟ ᱟᱨ ᱢᱤᱫᱴᱮᱱ ᱵᱳᱱ ᱢᱮᱱᱟᱭᱟ᱾ ᱦᱳᱭ, ᱢᱟᱱᱮ ᱡᱟᱦᱟᱸ ᱠᱟᱱᱟ ᱥᱟᱶᱛᱟ ᱮᱵᱷᱮᱱ ᱡᱟᱦᱟᱸᱭ ᱟᱯᱞᱳᱰ ᱟᱠᱟᱫᱟ, ᱩᱱᱠᱩ ᱠᱚᱣᱟᱜ ᱠᱟᱛᱷᱟ ᱜᱮ ᱞᱟᱹᱭ ᱠᱮᱜᱼᱟ, ᱢᱟᱱᱮ ᱱᱩᱭ ᱫᱚ ᱱᱤᱛᱚᱜ ᱢᱮᱱᱴᱟᱞᱤ ᱴᱷᱤᱠ ᱜᱮᱭᱟ᱾ ᱢᱮᱱᱠᱷᱟᱱ ᱱᱩᱭ ᱜᱮ ᱚᱱᱟ ᱥᱚᱢᱚᱥᱥᱟ ᱨᱮᱭ ᱧᱩᱨ ᱞᱮᱱᱟ᱾ ᱢᱮᱱᱠᱷᱟᱱ ᱡᱟᱦᱟᱸ ᱞᱮᱠᱟ ᱵᱚᱱ ᱧᱮᱞᱮᱫ ᱛᱟᱭᱟ ᱵᱚᱦᱚᱜ ᱨᱮᱱᱟᱜ ᱩᱵ, ᱱᱚᱣᱟ ᱨᱮᱜᱮ ᱵᱟᱝᱢᱟ ᱟᱹᱰᱤ ᱢᱟᱨᱟᱝ ᱡᱷᱟᱹᱞ ᱢᱮᱱᱟᱜᱼᱟ ᱢᱮᱱᱛᱮ ᱟᱡ ᱮ ᱢᱮᱱ ᱦᱚᱪᱚᱭᱮᱫᱼᱟ, ᱥᱮ ᱟᱡ ᱨᱮᱱ ᱜᱟᱛᱮᱭ ᱢᱮᱱ ᱦᱚᱪᱚᱭᱮᱫᱼᱟ᱾ ᱛᱚ ᱟᱸᱡᱚᱢ ᱥᱟᱸᱜᱮᱭᱟᱵᱚᱱ, ᱟᱡ ᱛᱤᱱ ᱜᱷᱟᱹᱲᱤᱡ ᱮ ᱫᱤᱥᱟᱹᱭᱮᱫᱼᱟ, ᱛᱤᱱᱟᱹᱜ ᱴᱟᱭ ᱫᱤᱥᱟᱹᱭᱮᱫᱼᱟ, ᱟᱨ ᱚᱠᱟ ᱠᱚᱨᱮ ᱪᱮᱫ ᱞᱮᱠᱟᱭ ᱵᱩᱡᱷᱟᱹᱣ ᱠᱮᱫ ᱛᱮ ᱩᱱ ᱢᱟᱨᱟᱝ ᱥᱚᱢᱚᱥᱥᱟ ᱨᱮ ᱟᱡ ᱮ ᱧᱩᱨᱩ ᱞᱮᱱᱟ ᱟᱨ ᱮ ᱟᱴᱚᱠ ᱞᱮᱱᱟ᱾ ᱦᱳᱭ, ᱟᱫᱚ ᱵᱚᱭᱦᱟ ᱢᱟᱥᱮ ᱟᱢ ᱚᱠᱟ ᱠᱷᱚᱱᱟᱜ ᱪᱮᱫ ᱞᱮᱠᱟᱢ ᱵᱩᱡᱷᱟᱹᱣ ᱠᱮᱜᱼᱟ ᱟᱨ ᱪᱮᱫ ᱠᱟᱨᱚᱱ ᱛᱮ ᱩᱱᱟᱹᱜ ᱜᱟᱱ ᱱᱚᱣᱟ ᱵᱟᱨᱦᱮ ᱫᱤᱥᱚᱢ ᱨᱮ ᱦᱮᱡ ᱠᱟᱛᱮᱫ ᱟᱢ ᱵᱟᱢ ᱥᱟᱢᱵᱲᱟᱜ ᱠᱟᱱ ᱛᱟᱦᱮᱸᱫ ᱥᱮ ᱵᱟᱢ ᱫᱤᱥᱟᱹᱭᱮᱫ ᱛᱟᱦᱮᱸᱫ? ᱟᱛᱳ ᱫᱤᱥᱚᱢ ᱠᱷᱚᱱᱟᱜ ᱫᱚ ᱵᱤᱡᱚᱭᱣᱟᱲᱟ ᱯᱚᱨᱡᱚᱱᱛᱚ ᱫᱚ ᱴᱷᱤᱠ ᱜᱮ ᱛᱟᱦᱮᱸ ᱞᱮᱱ᱾ ᱛᱚᱠᱷᱚᱱ ᱴᱨᱮᱱ ᱢᱚᱴᱟᱢᱩᱴᱤ 8ᱴᱟ ᱨᱮ ᱟᱬᱜᱚ ᱠᱟᱱᱟᱞᱮ ᱵᱤᱡᱚᱭᱣᱟᱲᱟ ᱨᱮ, ᱥᱤᱧ ᱢᱟᱨᱥᱟᱞ᱾ ᱛᱟᱨᱯᱚᱨᱮ ᱚᱸᱰᱮ ᱠᱷᱚᱱᱟᱜ ᱟᱬᱜᱚ ᱠᱟᱛᱮ ᱛᱟᱨᱯᱚᱨᱮ ᱮᱴᱟᱜ ᱴᱨᱮᱱ ᱥᱟᱵ ᱞᱟᱹᱜᱤᱫ ᱞᱤᱧ ᱰᱟᱭᱨᱮᱠᱴ ᱚᱸᱰᱮ ᱛᱨᱤᱥᱩᱞ᱾ ᱛᱟᱨᱯᱚᱨᱮ ᱛᱟᱦᱮᱸ ᱞᱮᱱᱟ, ᱛᱚᱠᱷᱚᱱ ᱫᱮᱡᱚᱜ ᱞᱟᱹᱜᱤᱫ ᱞᱤᱧ, ᱛᱚᱠᱷᱚᱱ ᱫᱚ ᱟᱥᱛᱮ ᱟᱥᱛᱮ ᱵᱚᱛᱚᱨ ᱞᱟᱜᱟᱣ ᱟᱹᱫᱤᱧᱟ᱾ ᱟᱫᱚ ᱪᱤᱠᱟᱹᱛᱮᱢ ᱵᱚᱛᱚᱨ ᱮᱱᱟ? ᱪᱤᱞᱤᱢ ᱧᱮᱞ ᱠᱮᱫᱮᱭᱟ? ᱛᱚ ᱦᱚᱲ ᱧᱮᱞᱛᱮ ᱵᱚᱛᱚᱨ ᱮᱱᱟᱹᱧ᱾ ᱦᱚᱲ ᱧᱮᱞᱛᱮᱢ ᱵᱚᱛᱚᱨᱮᱱᱟ? ᱥᱮ ᱟᱢ ᱡᱟᱦᱟᱱᱟᱜ ᱠᱚᱠᱚ ᱢᱮᱛᱟᱫ ᱢᱮᱭᱟ, ᱡᱚᱴᱮᱫ ᱵᱟᱲᱟ ᱠᱮᱫ ᱢᱮᱭᱟ ᱠᱚ? ᱡᱚᱴᱮᱫ ᱵᱟ ᱡᱚᱴᱮᱫ ᱵᱟᱲᱟ, ᱩᱵ ᱠᱚ ᱡᱚᱴᱮᱫ ᱵᱟᱲᱟᱭᱮᱫ ᱛᱤᱧᱟᱹ ᱠᱚ ᱟᱪᱠᱟ ᱛᱟᱭᱚᱢ ᱥᱮᱫ ᱠᱷᱚᱱᱟᱜ, ᱚᱱᱟ ᱛᱮᱦᱚᱸ ᱵᱚᱛᱚᱨ ᱠᱟᱹᱱᱟᱹᱧ᱾ ᱟᱨ ᱟᱪᱠᱟ ᱜᱮ ᱛᱚᱠᱷᱚᱱ ᱯᱨᱚᱛᱷᱚᱢ ᱵᱟᱨ ᱫᱚ ᱦᱟᱞᱠᱟ ᱧᱚᱜ ᱵᱚᱛᱚᱨ ᱠᱟᱹᱱᱟᱹᱧ ᱩᱵ ᱡᱚᱴᱮᱫ ᱛᱮ, ᱛᱟᱨᱯᱚᱨ ᱫᱤᱛᱤᱭᱚ ᱵᱟᱨ ᱨᱮ ᱛᱚᱠᱷᱚᱱ ᱦᱚᱸ ᱦᱟᱞᱠᱟ ᱧᱚᱜ, ᱛᱚᱠᱷᱚᱱ ᱛᱤᱛᱤᱭᱚ ᱵᱟᱨ ᱫᱚ ᱛᱚᱠᱷᱚᱱ ᱫᱚ ᱟᱹᱰᱤ ᱡᱳᱨ ᱵᱚᱛᱚᱨ ᱠᱟᱹᱱᱟᱹᱧ᱾ ᱛᱚᱠᱷᱚᱱ ᱫᱚ ᱴᱨᱮᱱ ᱨᱮ ᱫᱮᱡ ᱜᱮ ᱵᱟᱝ ᱥᱟᱱᱟ ᱠᱟᱱᱟ, ᱡᱟᱦᱟᱱᱟᱜ ᱥᱚᱵᱫᱚ ᱟᱸᱡᱚᱢ ᱫᱟᱹᱧ ᱛᱚᱠᱷᱚᱱ ᱚᱱᱟ ᱛᱮᱦᱚᱸ ᱵᱚᱛᱚᱨᱚᱜ ᱠᱟᱱᱟ᱾ ᱟᱪᱪᱷᱟ, ᱟᱫᱚ ᱩᱵ ᱠᱚᱫᱚ ᱪᱮᱫᱟᱜ ᱠᱚ ᱡᱚᱴᱮᱫ ᱛᱟᱢᱟ ᱟᱨ ᱚᱠᱚᱭ ᱠᱚ ᱡᱚᱴᱮᱫ ᱛᱟᱢᱟ? ᱩᱱᱠᱩ ᱚᱱᱛᱮᱱ ᱠᱚ ᱦᱚᱲ ᱜᱮ ᱡᱚᱴᱮᱫ ᱛᱟᱦᱮᱱᱟᱠᱚ᱾ ᱟᱨ ᱡᱚᱴᱮᱫ ᱠᱟᱛᱮ ᱪᱮᱫ ᱠᱚ ᱢᱮᱛᱟᱢ ᱠᱟᱱᱟ? ᱵᱤᱨᱟᱴ ᱢᱟᱞᱤᱝᱜᱟ ᱞᱮᱠᱟ ᱧᱮᱞᱚᱜ ᱠᱟᱱᱟ᱾ ᱚ᱾ ᱢᱟᱱᱮ ᱡᱟᱦᱟᱸ ᱵᱤᱡᱚᱭᱵᱟᱲᱟ ᱠᱟᱱᱟ, ᱵᱟᱲᱟᱭ ᱜᱮᱭᱟᱵᱚᱱ, ᱥᱟᱶᱛᱟ ᱮᱵᱷᱮᱱ ᱱᱚᱣᱟ ᱠᱚᱨᱮ ᱦᱚᱸ ᱫᱟᱬᱟ ᱟᱠᱟᱫ᱾ ᱟᱫᱚ ᱚᱱᱟ ᱵᱤᱡᱚᱭᱵᱟᱲᱟ ᱨᱮ ᱟᱬᱜᱚ ᱠᱟᱛᱮ ᱱᱮᱠᱥᱴ ᱴᱨᱮᱱ ᱠᱤᱱ ᱥᱟᱵᱮᱫ ᱛᱟᱦᱮᱸ ᱠᱟᱱᱟ ᱱᱚᱣᱟ ᱛᱨᱤᱥᱩᱞ ᱡᱟᱦᱟᱸ ᱥᱴᱮᱥᱚᱱ ᱠᱟᱱᱟ, ᱱᱚᱰᱮ ᱠᱤᱱ ᱦᱤᱡᱩᱜᱼᱟ᱾ ᱟᱨ ᱛᱨᱤᱥᱩᱞ ᱠᱷᱚᱱᱟᱜ ᱱᱚᱰᱮᱱᱟᱜ ᱡᱟᱦᱟᱸ ᱰᱤᱥᱴᱮᱱᱥ ᱠᱟᱱᱟ 30 ᱠᱤᱞᱳᱢᱤᱴᱟᱨ᱾ ᱢᱮᱱᱠᱷᱟᱱ ᱵᱤᱡᱚᱭᱵᱟᱲᱟ ᱠᱷᱚᱱ ᱜᱮ ᱱᱚᱣᱟ ᱥᱚᱢᱚᱥᱥᱟ, ᱵᱟᱝᱢᱟ ᱱᱚᱣᱟ ᱡᱟᱦᱟᱸ ᱩᱵ ᱮ ᱨᱚᱝ ᱟᱠᱟᱫᱼᱟ, ᱠᱟᱞᱟᱨ ᱟᱠᱟᱫ ᱟᱭ, ᱡᱟᱦᱟᱸ ᱫᱚ ᱢᱮᱱ ᱜᱟᱱᱚᱜᱼᱟ ᱟᱵᱚᱣᱟᱜ ᱡᱟᱦᱟᱸ ᱮᱞᱟᱠᱟ ᱨᱮᱵᱚᱱ ᱧᱮᱞ ᱟᱠᱟᱫᱼᱟ ᱛᱟᱞᱮ ᱵᱤᱞᱤ ᱪᱚᱯᱚᱡ ᱥᱤᱴᱟᱹ ᱞᱮᱠᱷᱟᱱ ᱪᱮᱫ ᱞᱮᱠᱟ ᱧᱮᱞᱚᱜᱼᱟ, ᱚᱱᱠᱟ ᱜᱮ ᱠᱟᱞᱟᱨ ᱟᱠᱟᱫ ᱟᱭ᱾ ᱟᱨ ᱠᱚ ᱢᱮᱛᱟᱭ ᱠᱟᱱᱟ ᱡᱮ ᱵᱟᱝᱢᱟ ᱟᱢ ᱫᱚ ᱢᱟᱞᱤᱝᱜᱟ ᱠᱟᱱᱟᱢ, ᱩᱢᱩᱠ ᱠᱟᱱᱟᱢ, ᱡᱟᱦᱟᱸᱭ ᱠᱨᱤᱠᱮᱴᱟᱨ ᱠᱚᱠᱚ ᱛᱟᱦᱮᱱᱟ ᱥᱮ, ᱱᱩᱠᱩ ᱠᱚᱣᱟᱜ ᱠᱟᱛᱷᱟ ᱠᱚ ᱢᱮᱱ ᱠᱟᱛᱮ ᱵᱚᱦᱩ ᱠᱤᱪᱷᱩ ᱟᱡ ᱠᱚ ᱦᱟᱹᱥᱤ ᱴᱷᱟᱴᱴᱟᱭ ᱠᱟᱱᱟ᱾ ᱟᱨ ᱮᱡᱽ ᱦᱚᱸ ᱵᱤᱥᱮᱥ ᱮᱠᱴᱟ ᱫᱚ ᱵᱟᱝ ᱥᱤᱱᱤᱭᱟᱨ ᱛᱟᱭᱟ᱾ ᱟᱨ ᱛᱤᱱᱟᱹᱜ ᱛᱟᱢ ᱵᱚᱭᱚᱥ ᱮᱢ ᱵᱟᱲᱟᱭᱟ? ᱢᱚᱴᱟᱢᱩᱴᱤ 23-24 ᱜᱟᱱ᱾ 23-24 ᱜᱟᱱ ᱵᱚᱭᱚᱥ ᱛᱟᱭ᱾ ᱟᱨ ᱵᱟᱨᱦᱮ ᱫᱤᱥᱚᱢ ᱨᱮ ᱦᱮᱡ ᱠᱟᱛᱮ ᱩᱱᱠᱩ ᱠᱚ ᱡᱟᱦᱟᱸᱭ ᱦᱚᱲᱮ ᱧᱮᱞᱮᱫ ᱠᱚ, ᱩᱱᱠᱩ ᱠᱚ ᱡᱚᱴᱮᱫ ᱛᱟᱭᱟ, ᱵᱚᱦᱩ ᱠᱤᱪᱷᱩ ᱠᱚ ᱢᱮᱛᱟᱭ ᱠᱟᱱᱟ ᱥᱮ ᱪᱮᱫ ᱠᱟᱨᱚᱱ ᱛᱮ ᱟᱡ ᱮ ᱵᱚᱛᱚᱨ ᱮᱱᱟ᱾ ᱟᱪᱪᱷᱟ, ᱛᱟᱨᱯᱚᱨᱮ ᱟᱢ ᱪᱮᱫ ᱮᱢ ᱫᱤᱥᱟᱹᱭᱮᱫᱟ? ᱛᱤᱱᱟᱹᱜ ᱥᱟᱺᱜᱤᱧ ᱱᱚᱛᱮᱢ ᱫᱤᱥᱟᱹᱭᱮᱫᱟ? ᱱᱚᱰᱮ ᱦᱮᱡ ᱠᱟᱛᱮ ᱪᱮᱫ ᱠᱚᱢ ᱪᱤᱠᱟᱹ ᱠᱮᱫᱟ? ᱱᱚᱰᱮ ᱦᱮᱡ ᱠᱟᱛᱮ ᱜᱚᱴᱟ ᱜᱮ ᱚᱸᱰᱮ ᱛᱨᱤᱥᱩᱞ ᱯᱚᱨᱡᱚᱱᱛᱚ ᱫᱤᱥᱟᱹᱭᱮᱫᱟᱹᱧ᱾ ᱛᱨᱤᱥᱩᱞ ᱟᱬᱜᱚ ᱠᱟᱛᱮ ᱛᱚᱠᱷᱚᱱ ᱫᱚ ᱟᱨᱚ ᱵᱮᱥᱤ ᱵᱚᱛᱚᱨ ᱠᱟᱹᱱᱟᱹᱧ᱾ ᱛᱚ ᱚᱸᱰᱮ ᱡᱟᱦᱟᱸ ᱞᱮᱠᱟᱛᱮ ᱚᱸᱰᱮ ᱱᱩᱭ ᱴᱷᱤᱠᱟᱹᱫᱟᱨ ᱥᱮᱱ ᱟᱹᱜᱩ ᱠᱮᱫ ᱞᱤᱧᱟᱭ᱾ ᱛᱚ ᱢᱚᱡᱽ ᱢᱚᱡᱽ ᱛᱮᱜᱮ ᱛᱚᱠᱷᱚᱱ ᱫᱚ ᱦᱮᱡ ᱮᱱᱟ᱾ ᱟᱫᱚ ᱟᱬᱜᱚ ᱠᱟᱛᱮ ᱫᱚᱢᱮ ᱵᱚᱛᱚᱨ ᱠᱟᱹᱱᱟᱹᱧ᱾ ᱛᱟᱨᱯᱚᱨᱮ ᱜᱟᱹᱰᱤ ᱨᱮ ᱫᱮᱡ ᱵᱟᱲᱟ ᱠᱟᱛᱮ ᱫᱚ ᱞᱩᱛᱩᱨ ᱠᱚ ᱴᱷᱩᱱᱤ ᱵᱟᱲᱟ ᱠᱮᱫᱟᱹᱧ, ᱡᱟᱦᱟᱱᱟᱜ ᱜᱟᱹᱰᱤ ᱥᱟᱰᱮ ᱟᱸᱡᱚᱢ ᱫᱚ ᱚᱱᱟ ᱛᱮᱦᱚᱸ ᱵᱚᱛᱚᱨᱚᱜ ᱠᱟᱹᱱᱟᱹᱧ᱾ ᱡᱟᱦᱟᱸ ᱞᱮᱠᱟ ᱞᱩᱛᱩᱨ ᱴᱷᱩᱱᱤ ᱠᱤᱫᱟᱹᱧ, ᱴᱷᱩᱱᱤ ᱠᱟᱛᱮ ᱟᱫᱚ ᱵᱟᱹᱭ ᱵᱟᱹᱭᱛᱮ ᱱᱚᱸᱰᱮ ᱦᱮᱡ ᱮᱱᱟ, ᱯᱟᱭᱨᱟ ᱥᱟᱯᱷᱟ ᱡᱚᱢ ᱵᱟᱲᱟ ᱴᱷᱤᱠ ᱜᱮ᱾ ᱛᱟᱨᱯᱚᱨᱮ ᱧᱤᱫᱟᱹ ᱜᱷᱟᱹᱲᱤᱡ ᱦᱚᱸ, ᱛᱟᱨᱯᱚᱨᱮ ᱵᱟᱹᱭ ᱵᱟᱹᱭᱛᱮ ᱪᱮᱫ ᱡᱚᱢ ᱵᱟᱲᱟ ᱠᱟᱛᱮ ᱟᱫᱚ ᱟᱨᱚ ᱛᱚ ᱵᱮᱥᱤ ᱵᱚᱛᱚᱨᱚᱜ ᱠᱟᱹᱱᱟᱹᱧ ᱧᱤᱫᱟᱹ ᱜᱷᱟᱹᱲᱤᱡ ᱫᱚ᱾ ᱛᱚᱠᱷᱚᱱ ᱫᱚ ᱡᱚᱢ ᱠᱟᱛᱮ ᱜᱤᱛᱤᱡ ᱵᱟᱲᱟ, ᱦᱟᱹᱱᱤ ᱱᱟᱹᱭᱟᱜ ᱨᱚᱲ ᱟᱸᱡᱚᱢ ᱫᱤᱧ, ᱚᱠᱚᱭ ᱦᱚᱦᱚᱣᱟᱹᱧ ᱠᱟᱱᱟ ᱠᱚ, ᱚᱠᱚᱭ ᱜᱚᱡᱤᱧ ᱠᱟᱱᱟ ᱠᱚ, ᱚᱱᱮ ᱚᱱᱠᱟ ᱵᱩᱡᱩᱜ ᱠᱟᱱ ᱛᱟᱦᱮᱱᱟ᱾ ᱛᱟᱨᱯᱚᱨᱮ ᱪᱮᱫ ᱪᱚᱝ ᱵᱩᱡᱽ ᱠᱮᱫᱟᱹᱧ, ᱛᱟᱨᱯᱚᱨᱮ ᱡᱟᱱᱞᱟ ᱠᱷᱚᱱ 2 ᱯᱷᱞᱳᱨ ᱠᱷᱚᱱᱟᱜ ᱫᱚᱱ ᱠᱟᱹᱫᱟᱹᱧ᱾ ᱟᱪᱪᱷᱟ, ᱟᱪᱪᱷᱟ᱾ ᱡᱟᱱᱞᱟ ᱤᱭᱟᱹ ᱠᱟᱛᱮ, ᱛᱟᱲᱟ ᱠᱟᱛᱮ᱾ ᱢᱟᱱᱮ ᱡᱟᱱᱞᱟ ᱯᱷᱟᱱᱞᱟ ᱡᱟᱦᱟᱸ ᱠᱟᱹᱪ ᱠᱟᱱᱟ ᱯᱩᱨᱟᱹ, ᱢᱟᱱᱮ ᱯᱷᱟᱭᱤᱴ ᱪᱟᱜᱟᱲ ᱠᱟᱛᱮ ᱫᱚᱱ ᱟᱠᱟᱫᱟ᱾ ᱟᱡ ᱚᱱᱠᱟᱜᱮ ᱢᱤᱫᱴᱮᱱ ᱦᱮᱞᱩᱥᱤᱱᱮᱥᱚᱱ ᱥᱮ ᱡᱟᱦᱟᱸ ᱵᱟᱠᱚ ᱢᱮᱛᱟᱜᱼᱟ ᱦᱟᱸᱜ, ᱱᱤᱡᱮᱨ ᱢᱚᱫᱽᱫᱷᱮ ᱵᱞᱮᱱᱥ ᱢᱟᱱᱮ ᱦᱟᱨᱟᱜ ᱠᱟᱱ ᱛᱟᱭᱟ ᱥᱨᱤᱛᱤ ᱡᱟᱦᱟᱸ ᱠᱟᱱᱟ ᱚᱱᱟ ᱨᱮᱱᱟᱜ ᱫᱤᱥᱟᱹ, ᱢᱟᱱᱮ ᱢᱚᱱᱮᱭᱮᱫᱟᱭ ᱚᱠᱚᱭ ᱪᱚᱠᱚ ᱫᱟᱞᱮᱧ ᱠᱟᱱᱟ, ᱚᱠᱚᱭ ᱪᱚᱠᱚ ᱜᱚᱡᱮᱧ ᱠᱟᱱᱟ, ᱚᱠᱚᱭ ᱪᱚᱠᱚ ᱪᱤᱠᱟᱹᱧ ᱠᱟᱱᱟ, ᱟᱨ ᱯᱩᱨᱟᱹᱭ ᱵᱚᱛᱚᱨᱚᱜ ᱠᱟᱱᱟ᱾ ᱟᱫᱚ ᱚᱱᱟᱜᱮ ᱡᱟᱦᱟᱸ ᱡᱟᱭᱜᱟ ᱠᱟᱱᱟ, ᱥᱟᱶᱛᱟ ᱮᱵᱷᱮᱱ ᱜᱨᱟᱣᱩᱱᱰ ᱡᱤᱨᱳ ᱨᱤᱯᱳᱨᱴ ᱮ ᱩᱫᱩᱜ ᱟᱵᱚᱱᱟ, ᱚᱠᱟ ᱪᱷᱟᱫᱽ ᱠᱷᱚᱡ, ᱢᱟᱱᱮ ᱥᱮ ᱚᱠᱟ ᱴᱷᱮᱡ ᱚᱠᱟ ᱯᱷᱞᱳᱨ ᱠᱷᱚᱡ ᱫᱚᱱ ᱞᱮᱫᱟ, ᱚᱱᱟ ᱠᱚᱦᱚᱸ ᱵᱚᱱ ᱧᱮᱞᱟ᱾ ᱢᱟᱱᱮ ᱱᱩᱭ ᱱᱤᱛᱚᱜ ᱱᱚᱣᱟ ᱡᱟᱭᱜᱟ ᱨᱮ ᱱᱤᱛᱚᱜ ᱛᱤᱸᱜᱩ ᱢᱮᱱᱟᱭᱟ, ᱟᱹᱰᱤ ᱢᱟᱨᱟᱝ ᱦᱟᱦᱟᱲᱟᱜ ᱠᱟᱛᱷᱟ ᱠᱟᱱᱟ᱾ ᱟᱫᱚ ᱢᱟᱥᱮ ᱱᱤᱛᱚᱜ ᱟᱢ ᱚᱠᱟ ᱠᱚᱨᱮ ᱡᱟᱦᱟᱱᱟᱜ ᱥᱚᱢᱚᱥᱥᱟᱢ ᱵᱩᱡᱽ ᱮᱫᱟ? ᱥᱚᱢᱚᱥᱥᱟ ᱫᱚ ᱜᱩᱱᱴᱷᱤ ᱨᱮ ᱱᱟᱥᱮ ᱦᱟᱹᱥᱩ ᱧᱚᱜ ᱵᱩᱡᱽ ᱫᱟᱹᱧ, ᱵᱟᱝᱠᱷᱟᱱ ᱫᱚ ᱴᱷᱤᱠ ᱜᱮᱭᱟ᱾ ᱟᱨ ᱱᱚᱛᱮ ᱧᱚᱜ ᱚᱸᱰᱮ ᱱᱚᱛᱮ ᱜᱮᱫ ᱟᱠᱟᱱᱟ᱾ ᱜᱮᱫ ᱟᱠᱟᱱᱟ, ᱦᱳᱭ᱾ ᱧᱮᱞᱮᱫ ᱛᱟᱭᱟ ᱵᱚᱱ, ᱱᱚᱣᱟ ᱡᱟᱦᱟᱸ ᱯᱳᱨᱥᱮᱱ ᱠᱟᱱ ᱛᱟᱭᱟ, ᱱᱚᱣᱟ ᱡᱟᱭᱜᱟ ᱨᱮ ᱥᱤᱞᱟᱹᱭ ᱢᱮᱱᱟᱜᱼᱟ, ᱦᱟᱝ? ᱥᱤᱞᱟᱹᱭ᱾ ᱱᱚᱣᱟ ᱡᱟᱭᱜᱟ ᱨᱮᱠᱚ ᱥᱤᱞᱟᱹᱭ ᱟᱠᱟᱫᱟ᱾ ᱱᱚᱣᱟ ᱯᱩᱨᱟᱹ ᱥᱠᱨᱮᱪ ᱟᱠᱟᱱ ᱛᱟᱭᱟ, ᱢᱮᱱᱠᱷᱟᱱ ᱯᱨᱚᱪᱩᱨ ᱵᱞᱤᱰᱤᱝᱚᱜ ᱠᱟᱱ ᱛᱟᱦᱮᱸᱫ᱾ ᱚᱱᱟ ᱵᱞᱤᱰᱤᱝ ᱜᱮ ᱵᱟᱝ ᱵᱚᱱᱫᱚᱜ ᱠᱟᱱ ᱛᱟᱦᱮᱸᱫ, ᱯᱩᱨᱟᱹ ᱜᱟᱵᱟᱣ ᱪᱟᱵᱟᱣ ᱟᱠᱟᱱᱟ ᱞᱩᱜᱽᱲᱤᱡ ᱠᱚ᱾ ᱟᱡ ᱨᱮᱱ ᱡᱟᱦᱟᱸᱭ ᱵᱚᱭᱦᱟ, ᱢᱟᱱᱮ ᱜᱟᱛᱮ ᱠᱟᱱ ᱛᱟᱭᱟᱭ, ᱩᱱᱤ ᱟᱴᱚᱠᱮ ᱠᱟᱱᱟ, ᱥᱟᱵᱮ ᱠᱟᱱᱟᱭ, ᱯᱩᱨᱟᱹ ᱞᱚᱦᱚᱫ ᱪᱟᱵᱟᱣ ᱠᱟᱱᱟᱭ ᱡᱚᱵ ᱡᱚᱵ, ᱡᱟᱦᱟᱸ ᱞᱮᱠᱟ ᱩᱱᱤ ᱜᱟᱛᱮ ᱟᱡ ᱮ ᱞᱟᱹᱭᱮᱜᱼᱟ᱾ ᱟᱨ ᱛᱟᱨᱯᱚᱨᱮ ᱡᱟᱦᱟᱸ ᱚᱱᱟ ᱡᱟᱸᱜᱟ ᱠᱟᱱ ᱛᱟᱭᱟ, ᱫᱚᱱ ᱞᱮᱫᱟᱭ ᱡᱮᱦᱮᱛᱩ ᱩᱱᱟᱹᱜ ᱪᱚᱴ ᱠᱷᱚᱱᱟᱜ, ᱚᱱᱟ ᱵᱩᱞᱩ ᱦᱟᱹᱥᱩᱭᱮᱫ ᱢᱮᱭᱟ ᱵᱟᱝ? ᱦᱮᱸ, ᱵᱩᱞᱩ ᱫᱚ ᱦᱟᱹᱥᱩ ᱠᱟᱱᱟ᱾ ᱦᱮᱸ᱾ ᱢᱮᱱᱠᱷᱟᱱ ᱡᱟᱦᱟᱸ ᱩᱱᱟᱹᱜ ᱪᱚᱴ ᱠᱷᱚᱱ ᱫᱚᱱᱟ, ᱣᱟᱱ ᱯᱷᱞᱳᱨ ᱠᱷᱚᱱᱟᱜ, ᱟᱢ ᱵᱚᱦᱚᱜ ᱡᱮ ᱛᱟᱹᱯᱤᱧᱚᱜ ᱛᱟᱢᱟ, ᱥᱟᱹᱨᱤᱜᱮ ᱚᱸᱰᱮ ᱡᱟᱦᱟᱸ ᱢᱤᱫᱴᱮᱱ ᱤᱭᱟᱹ ᱢᱮᱱᱟᱜᱼᱟ, ᱟᱵᱚ ᱵᱚᱱ ᱧᱮᱞᱟ ᱦᱟᱸᱜ, ᱢᱟᱱᱮ ᱚᱱᱟ ᱨᱮᱢ ᱛᱟᱹᱯᱤᱧ ᱞᱮᱱᱠᱷᱟᱱ ᱟᱢ ᱫᱚ ᱠᱚᱴᱮᱡ ᱠᱮᱫ ᱢᱮ ᱞᱮᱠᱟᱢ ᱵᱩᱡᱟ, ᱢᱮᱨᱚᱢ ᱵᱷᱤᱰᱤ ᱞᱮᱠᱟ ᱠᱚᱴᱮᱡ ᱠᱮᱫ ᱢᱮ ᱞᱮᱠᱟᱢ ᱵᱩᱡᱟ, ᱟᱨ ᱟᱢᱟᱜ ᱫᱚ ᱚᱵᱚᱥᱛᱷᱟ ᱠᱷᱟᱨᱟᱯᱚᱜ ᱛᱟᱢᱟ᱾ ᱢᱮᱱᱠᱷᱟᱱ ᱟᱭᱟᱜ ᱡᱟᱦᱟᱸ ᱥᱯᱟᱭᱱᱟᱞ ᱠᱚᱨᱰ ᱠᱟᱱᱟ, ᱡᱟᱦᱟᱸ ᱢᱮᱨᱩᱫᱚᱱᱰᱚ ᱠᱟᱱᱟ, ᱱᱚᱣᱟ ᱨᱮᱦᱚᱸ ᱤᱯᱷᱮᱠᱴ ᱵᱟᱹᱱᱩᱜᱼᱟ᱾ ᱥᱟᱶᱛᱟ ᱮᱵᱷᱮᱱ ᱨᱤᱯᱳᱨᱴ ᱮ ᱧᱮᱞ ᱟᱠᱟᱫᱼᱟ, ᱥᱮ ᱡᱟᱦᱟᱸ ᱵᱩᱞᱩ ᱠᱚ ᱠᱟᱱ ᱛᱟᱭᱟ, ᱯᱷᱤᱢᱟᱨ ᱨᱮᱱᱟᱜ ᱡᱟᱦᱟᱸ ᱤᱭᱟᱹ ᱠᱟᱱ ᱛᱟᱭᱟ, ᱯᱷᱤᱢᱟᱨ ᱡᱟᱦᱟᱸ ᱤᱭᱟᱹ ᱠᱟᱱ ᱛᱟᱭᱟ, ᱚᱱᱟ ᱠᱚ ᱡᱚᱛᱚ ᱠᱤᱪᱷᱩ ᱜᱮ ᱴᱷᱤᱠ ᱜᱮᱛᱟᱭᱟ᱾ ᱟᱫᱚ ᱪᱚᱞᱚ, ᱱᱤᱛᱚᱜ ᱟᱢ ᱟᱹᱞᱤᱧ ᱞᱤᱧ ᱤᱫᱤ ᱛᱚᱨᱟ ᱢᱮᱭᱟ᱾ ᱟᱹᱞᱤᱧ ᱮᱢ ᱵᱤᱥᱥᱟᱹᱥ ᱟᱹᱞᱤᱧ ᱠᱟᱱᱟ ᱛᱚ ᱡᱮ ᱦᱮᱸ, ᱜᱟᱛᱮ ᱞᱮᱠᱟ ᱟᱞᱮ ᱥᱮᱫ ᱨᱮᱱ ᱠᱟᱱ ᱜᱮᱭᱟ ᱠᱤᱱ, ᱨᱚᱲ ᱠᱚ ᱟᱹᱞᱤᱧ ᱮᱢ ᱴᱷᱤᱠᱮᱢ ᱵᱩᱡᱮᱫ ᱛᱟᱹᱞᱤᱧᱟ ᱥᱮᱢ ᱵᱚᱛᱚᱨ ᱟᱹᱞᱤᱧ ᱠᱟᱱᱟ? ᱵᱚᱛᱚᱨ ᱫᱚ ᱮᱠᱷᱚᱱ ᱫᱚ ᱵᱟᱝ ᱵᱚᱛᱚᱨᱚᱜ ᱠᱟᱱᱟ, ᱟᱵᱚ ᱟᱹᱛᱩ ᱫᱤᱥᱚᱢ ᱞᱮᱠᱟ ᱜᱮ ᱵᱩᱡᱮᱫ ᱵᱮᱱᱟᱹᱧ ᱵᱩᱡᱽ ᱫᱚ᱾ ᱟᱹᱛᱩ ᱫᱤᱥᱚᱢ ᱞᱮᱠᱟ ᱜᱮᱢ ᱵᱩᱡᱮᱫ ᱞᱤᱧᱟ? ᱦᱳᱭ, ᱟᱯᱮ ᱠᱷᱚᱱᱟᱜ ᱯᱟᱥᱟᱯᱟᱥᱤ ᱟᱹᱛᱩ ᱨᱮᱱ ᱜᱮ ᱠᱟᱱᱟᱞᱤᱧ, ᱟᱨ ᱟᱯᱮ ᱚᱲᱟᱜ ᱞᱤᱧ ᱤᱫᱤ ᱥᱮᱴᱮᱨ ᱢᱮᱭᱟ᱾ ᱱᱚᱣᱟ ᱱᱤᱭᱟᱹ ᱫᱚ ᱟᱫᱚ ᱟᱞᱚᱢ ᱴᱮᱱᱥᱮᱱᱚᱜᱼᱟ, ᱦᱚᱨ ᱵᱤᱨ ᱨᱮᱦᱚᱸ ᱡᱟᱦᱟᱱᱟᱜ ᱜᱮ ᱦᱩᱭᱩᱜᱼᱟ, ᱟᱢ ᱨᱤᱞᱮᱠᱥ ᱛᱮ ᱛᱟᱦᱮᱱ ᱢᱮ ᱟᱨ ᱟᱹᱞᱤᱧ ᱴᱷᱮᱱ ᱵᱷᱚᱨᱥᱟ ᱠᱟᱛᱮ ᱪᱟᱞᱟᱜ ᱢᱮ, ᱴᱷᱤᱠ ᱜᱮᱭᱟ? ᱟᱨ ᱪᱤᱠᱟᱹᱛᱮᱢ ᱵᱚᱛᱚᱨᱚᱜ ᱠᱟᱱ ᱛᱟᱦᱮᱸ ᱠᱟᱱᱟ, ᱱᱚᱣᱟ ᱢᱟ ᱦᱟᱸᱜ ᱵᱟᱹᱧ ᱵᱟᱲᱟᱭᱟ᱾ ᱞᱟᱦᱟ ᱛᱮᱦᱚᱸ ᱠᱤ ᱚᱱᱠᱟ ᱦᱩᱭ ᱠᱟᱱ ᱛᱟᱢᱟ, ᱡᱟᱦᱟᱱᱟᱜ ᱵᱨᱮᱱ ᱚᱱᱠᱟ ᱜᱳᱞᱢᱟᱞ ᱠᱟᱱ ᱛᱟᱢᱟ, ᱡᱟᱦᱟᱸ ᱞᱮᱠᱟ ᱞᱟᱦᱟ ᱛᱮᱜᱮ ᱦᱩᱭ ᱵᱟᱲᱟ ᱟᱠᱟᱱᱟ? ᱞᱟᱦᱟᱛᱮ ᱵᱨᱮᱱ ᱱᱚᱝᱠᱟ ᱫᱚ ᱵᱟᱝ ᱦᱩᱭ ᱵᱟᱲᱟ ᱟᱠᱟᱱᱟ᱾ ᱟᱫᱚ ᱵᱚᱛᱚᱨ ᱫᱚ ᱵᱚᱛᱚᱨ ᱵᱟᱲᱟ ᱠᱟᱫᱟ, ᱱᱚᱝᱠᱟ ᱵᱚᱛᱚᱨ ᱫᱚ ᱵᱟᱝ ᱵᱚᱛᱚᱨ ᱠᱟᱱᱟ ᱱᱩᱱᱟᱹᱜ ᱴᱟ ᱫᱚ᱾ ᱟᱪᱪᱷᱟ᱾ ᱡᱮ ᱦᱚᱲ ᱧᱮᱞᱛᱮ ᱵᱚᱛᱚᱨᱚᱜ ᱟᱹᱧ ᱥᱮ ᱪᱮᱫ ᱧᱮᱞᱛᱮ, ᱵᱚᱛᱚᱨ ᱫᱚ ᱚᱱᱟ ᱦᱚᱲᱢᱚ ᱛᱮᱜᱮ ᱱᱟᱥᱮᱱᱟᱜ ᱵᱚᱛᱚᱨ ᱵᱟᱲᱟ ᱠᱟᱹᱱᱟᱹᱧ ᱵᱚᱛᱚᱨ ᱫᱚ᱾ ᱛᱚ ᱦᱚᱲ ᱧᱮᱞᱛᱮ ᱵᱚᱛᱚᱨᱚᱜ ᱟᱹᱧ ᱥᱮ ᱪᱮᱫ ᱪᱤᱞᱤ ᱧᱮᱞᱛᱮ ᱵᱚᱛᱚᱨᱚᱜ ᱟᱹᱧ ᱥᱮ ᱡᱟᱦᱟᱱᱟᱜ ᱥᱟᱰᱮ ᱟᱸᱡᱚᱢ ᱛᱮᱦᱚᱸ ᱵᱚᱛᱚᱨᱚᱜ ᱟᱹᱧ, ᱚᱱᱠᱟ ᱫᱚ ᱞᱟᱦᱟ ᱛᱮᱫᱚ ᱵᱟᱝ ᱦᱩᱭ ᱵᱟᱲᱟ ᱟᱠᱟᱱᱟ᱾ ᱱᱚᱰᱮ ᱦᱤᱡᱩᱜ ᱞᱟᱦᱟ ᱡᱟᱦᱟᱱᱟᱜ ᱴᱮᱱᱥᱮᱱ ᱨᱮᱢ ᱛᱟᱦᱮᱸ ᱠᱟᱱᱟ? ᱠᱷᱩᱵ ᱢᱤᱫᱴᱮᱱ ᱰᱤᱯᱨᱮᱥᱚᱱ ᱨᱮ, ᱴᱮᱱᱥᱮᱱ ᱨᱮ? ᱚᱱᱠᱟ ᱴᱮᱱᱥᱮᱱ ᱨᱮᱫᱚ ᱵᱟᱝ ᱛᱟᱦᱮᱸ ᱞᱮᱱᱟ᱾ ᱢᱟᱱᱮ ᱵᱚᱱ ᱵᱩᱡᱷᱟᱹᱣ ᱫᱟᱲᱮᱭᱟᱜ ᱠᱟᱱᱟ ᱱᱩᱭᱟᱜ ᱡᱟᱦᱟᱸ ᱢᱮᱱᱴᱟᱞᱤ ᱡᱟᱦᱟᱸ ᱚᱵᱚᱥᱛᱷᱟ ᱠᱟᱱᱟ, ᱡᱮ ᱚᱠᱟ ᱴᱷᱮᱡ ᱫᱚ ᱵᱟᱝ ᱚᱠᱟ ᱴᱷᱮᱡ ᱮ ᱵᱚᱛᱚᱨᱚᱜ ᱠᱟᱱᱟ, ᱟᱨ ᱪᱮᱫᱟᱜ ᱮ ᱵᱚᱛᱚᱨᱚᱜ ᱠᱟᱱᱟ, ᱪᱮᱫ ᱠᱟᱨᱚᱱ ᱛᱮ ᱵᱚᱛᱚᱨᱚᱜ ᱠᱟᱱᱟ, ᱱᱚᱣᱟ ᱨᱮᱱᱟᱜ ᱠᱟᱨᱚᱱ ᱠᱚᱡᱽ ᱱᱚᱣᱟ ᱫᱚ ᱮᱠᱷᱚᱱᱳ ᱯᱚᱨᱡᱚᱱᱛᱚ ᱟᱹᱣᱨᱤᱭ ᱧᱟᱢᱟ᱾ ᱛᱚᱵᱮ ᱪᱚᱞᱚ, ᱟᱵᱚᱣᱟᱜ ᱫᱟᱭᱤᱛᱛᱚ ᱫᱚ ᱱᱚᱣᱟ ᱜᱮ ᱠᱟᱱᱟ, ᱱᱩᱭ ᱵᱚᱭᱦᱟ ᱡᱟᱦᱟᱸᱭ ᱢᱮᱱᱟᱭᱟ ᱟᱵᱚ ᱥᱟᱶᱛᱮ, ᱢᱮᱲᱦᱮᱫ ᱛᱤ ᱢᱮᱲᱦᱮᱫ ᱡᱟᱸᱜᱟ ᱱᱤᱛᱚᱜ ᱵᱚᱱ ᱧᱟᱢ ᱟᱠᱟᱫᱮᱭᱟ, ᱢᱮᱱᱠᱷᱟᱱ ᱟᱵᱚ ᱵᱚᱱ ᱤᱫᱤ ᱫᱟᱲᱮᱭᱟᱭ ᱢᱟ᱾ ᱟᱨ ᱡᱟᱦᱟᱸ ᱱᱚᱣᱟ ᱥᱴᱨᱟᱜᱮᱞ, ᱡᱟᱦᱟᱸ ᱱᱚᱰᱮ ᱥᱟᱶᱛᱟ ᱮᱵᱷᱮᱱ ᱴᱤᱢ ᱦᱤᱡᱩᱜᱼᱟ, ᱡᱟᱦᱟᱸ ᱥᱚᱢᱚᱥᱥᱟ ᱠᱟᱱᱟ, ᱟᱹᱰᱤ ᱜᱮ ᱟᱸᱴ ᱜᱮᱭᱟ, ᱟᱹᱰᱤ ᱜᱮ ᱥᱚᱢᱚᱥᱥᱟ ᱜᱮᱭᱟ᱾ ᱟᱹᱞᱤᱧ ᱦᱚᱸ ᱟᱹᱰᱤ ᱜᱟᱱ ᱜᱮ ᱯᱨᱚᱵᱞᱮᱢ ᱨᱮᱞᱤᱧ ᱧᱩᱨ ᱞᱮᱱᱟ, ᱢᱮᱱᱠᱷᱟᱱ ᱩᱱᱠᱩ ᱜᱚᱢᱠᱮ ᱠᱚᱣᱟᱜ ᱧᱩᱛᱩᱢ ᱞᱤᱧ ᱞᱟᱹᱭ ᱥᱟᱸᱜᱮᱭᱟ, ᱡᱟᱦᱟᱸᱭ ᱠᱚ ᱵᱟᱠᱚ ᱛᱟᱦᱮᱸ ᱞᱮᱱᱠᱷᱟᱱ ᱯᱟᱞᱮᱱ ᱟᱹᱞᱤᱧ ᱫᱤᱞᱞᱤ ᱮᱭᱟᱨᱯᱳᱨᱴ ᱨᱮᱜᱮ ᱟᱹᱞᱤᱧ ᱦᱚᱸ ᱚᱸᱰᱮ ᱜᱮᱞᱤᱧ ᱜᱤᱛᱤᱡ ᱥᱟᱦᱟ ᱠᱚᱜᱼᱟ᱾ ᱱᱚᱝᱠᱟᱱᱟᱜ ᱥᱤᱪᱩᱭᱮᱥᱚᱱ ᱠᱟᱱᱟ᱾ ᱛᱚ ᱫᱤᱥᱚᱢ ᱦᱚᱲ ᱠᱚ, ᱡᱟᱦᱟᱸ ᱱᱚᱣᱟ ᱵᱟᱨᱠᱳᱰ ᱮᱢ ᱦᱩᱭ ᱠᱟᱱᱟ, ᱧᱮᱞᱮᱫᱼᱟ ᱵᱚᱱ ᱥᱠᱨᱤᱱ ᱨᱮ ᱡᱟᱦᱟᱸ ᱥᱳᱜ ᱠᱟᱱᱟ, ᱞᱟᱦᱟ ᱛᱮᱱᱟᱜ ᱵᱷᱤᱰᱤᱭᱳ ᱨᱮᱦᱚᱸ ᱮᱢ ᱦᱩᱭ ᱠᱟᱱᱟ, ᱥᱟᱶᱛᱮ ᱡᱟᱦᱟᱸ ᱯᱷᱳᱱᱯᱮ ᱱᱟᱢᱵᱟᱨ ᱠᱟᱱᱟ, ᱱᱚᱣᱟ ᱠᱚᱨᱮ ᱟᱵᱚ ᱜᱚᱲᱚᱜ ᱛᱟᱵᱚᱱ ᱯᱮ᱾ ᱠᱟᱨᱚᱱ ᱥᱩᱠ ᱫᱚ ᱫᱩᱠ ᱫᱚ ᱛᱤᱱᱟᱹᱜ ᱢᱟᱨᱟᱝ ᱦᱤᱡᱩᱜᱼᱟ, ᱛᱤᱱᱟᱹᱜ ᱠᱟᱹᱴᱤᱡ ᱦᱤᱡᱩᱜᱼᱟ, ᱵᱟᱵᱚᱱ ᱵᱩᱡᱽ ᱫᱟᱲᱮᱭᱟᱜᱼᱟ᱾ ᱡᱟᱦᱟᱸ ᱞᱮᱠᱟ ᱯᱩᱥᱨᱤ ᱟᱠᱟᱫ ᱢᱮᱭᱟ, ᱚᱸᱰᱮ ᱫᱚ ᱯᱟᱣᱰᱟᱨ ᱮᱢ ᱞᱟᱜᱟᱣᱟᱜᱼᱟ, ᱜᱮᱫ ᱟᱠᱟᱱᱟᱢ, ᱚᱸᱰᱮ ᱫᱚᱢ ᱥᱤᱞᱟᱹᱭᱟ᱾ ᱢᱮᱱᱠᱷᱟᱱ ᱡᱩᱫᱤ ᱚᱱᱠᱟᱱᱟᱜ ᱜᱮ ᱦᱩᱭ ᱟᱠᱟᱱᱟ ᱥᱮ, ᱚᱸᱰᱮ ᱫᱚ ᱠᱤᱱᱛᱩ ᱟᱨᱚ ᱢᱟᱨᱟᱝ ᱠᱤᱪᱷᱩ ᱠᱚᱨᱟᱣ ᱞᱟᱜᱟᱜᱼᱟ᱾ ᱟᱫᱚ ᱚᱱᱠᱟ ᱜᱮ ᱥᱤᱪᱩᱭᱮᱥᱚᱱ ᱦᱩᱭ ᱟᱠᱟᱱ ᱛᱟᱵᱚᱱᱟ᱾ ᱡᱟᱦᱟᱸ ᱛᱤᱱᱟᱹᱜ ᱜᱮ ᱠᱚᱢ ᱵᱮᱥᱤ ᱜᱚᱲᱚᱜ ᱛᱟᱵᱚᱱ ᱯᱮ, ᱠᱟᱨᱚᱱ ᱥᱟᱶᱛᱟ ᱮᱵᱷᱮᱱ ᱦᱚᱸ ᱫᱩᱠ ᱥᱟᱛᱞᱟᱜ ᱚᱲᱟᱜ ᱨᱮᱱ ᱦᱚᱲ ᱞᱮᱠᱟ ᱢᱚᱱᱮ ᱠᱟᱛᱮᱫ ᱜᱮ ᱱᱚᱣᱟ ᱠᱚᱭ ᱠᱟᱹᱢᱤ ᱠᱟᱱᱟ, ᱵᱟᱠᱷᱟᱱ ᱩᱱᱟᱹᱜ ᱨᱤᱠᱥ ᱮ ᱦᱟᱛᱟᱣᱟ ᱪᱮᱫᱟᱜ? ᱠᱟᱨᱚᱱ ᱥᱟᱶᱛᱟ ᱮᱵᱷᱮᱱ ᱦᱚᱸ ᱮᱢᱱᱤ ᱛᱮᱜᱮ ᱱᱟᱪᱟᱨ ᱜᱮᱭᱟᱭ, ᱟᱡ ᱨᱮᱱ ᱟᱭᱳᱼᱵᱟᱵᱟ ᱦᱚᱸ ᱥᱚᱢᱚᱥᱥᱟ ᱨᱮ ᱢᱮᱱᱟᱜ ᱠᱤᱱᱟ, ᱩᱱᱠᱤᱱ ᱦᱚᱸ ᱵᱟᱱᱟ ᱦᱚᱲ ᱠᱤᱱ ᱯᱮᱨᱟᱞᱟᱭᱥᱤᱥ ᱜᱮᱭᱟ᱾ ᱮᱱᱛᱮ ᱨᱮᱦᱚᱸ ᱧᱩᱛ ᱧᱤᱫᱟᱹ ᱟᱨ ᱱᱚᱝᱠᱟᱱᱟᱜ ᱥᱚᱢᱚᱥᱥᱟ ᱨᱮ ᱧᱩᱨ ᱠᱟᱛᱮᱫ ᱪᱮᱫᱟᱜ ᱱᱚᱝᱠᱟᱱᱟᱜ ᱮ ᱠᱟᱹᱢᱤ ᱞᱟᱹᱜᱤᱫᱚᱜᱼᱟ? ᱟᱨᱮ ᱞᱟᱹᱭ ᱟᱵᱚᱱᱟ ᱥᱟᱶᱛᱟ ᱮᱵᱷᱮᱱ ᱪᱮᱫ ᱦᱩᱭ ᱞᱮᱱᱟ, ᱡᱟᱦᱟᱸ ᱫᱚ ᱫᱤᱞᱞᱤ ᱨᱟᱡᱤᱵᱽ ᱜᱟᱱᱫᱷᱤ ᱮᱭᱟᱨᱯᱳᱨᱴ ᱨᱮ ᱟᱹᱰᱤ ᱜᱟᱱ ᱜᱮ ᱯᱨᱚᱵᱞᱮᱢ ᱯᱷᱮᱥ ᱠᱟᱛᱮᱫ ᱱᱚᱣᱟ ᱡᱟᱭᱜᱟ ᱨᱮ ᱞᱤᱧ ᱥᱮᱴᱮᱨ ᱟᱠᱟᱱᱟ᱾ ᱛᱚ ᱵᱚᱭᱦᱟ, ᱴᱷᱤᱠ ᱜᱮᱭᱟ, ᱟᱢ ᱱᱤᱛᱚᱜ ᱮᱢ ᱯᱟᱹᱛᱭᱟᱹᱣᱟᱜ ᱞᱤᱧᱟ, ᱵᱤᱥᱥᱟᱹᱥᱟᱜ ᱞᱤᱧᱟᱢ, ᱟᱵᱚ ᱫᱤᱥᱚᱢ ᱨᱮᱱ ᱠᱟᱱᱟᱞᱤᱧ? ᱱᱤᱛᱚᱜ ᱫᱚ ᱯᱟᱹᱛᱭᱟᱹᱣ ᱟᱠᱟᱫ ᱵᱤᱱᱟ ᱟᱵᱚ᱾ ᱦᱳᱭ, ᱛᱟᱦᱚᱞᱮ ᱟᱹᱞᱤᱧ ᱥᱟᱶᱛᱮᱢ ᱥᱮᱱᱚᱜᱼᱟ ᱛᱚ? ᱦᱮᱸ, ᱥᱮᱱᱚᱜᱼᱟ ᱚᱵᱚᱥᱥᱳᱭ᱾ ᱱᱚᱰᱮ ᱫᱚ ᱢᱤᱫᱴᱮᱱ ᱡᱟᱦᱟᱸᱭ ᱟᱠᱚᱨᱮᱱ ᱴᱷᱤᱠᱟᱹᱫᱟᱨ ᱠᱟᱱ ᱛᱟᱠᱚᱣᱟᱭ, ᱱᱚᱣᱟ ᱚᱯᱷᱤᱥ ᱠᱟᱱᱟ, ᱦᱮᱡ ᱟᱠᱟᱱᱟ ᱠᱤᱱ, ᱡᱟᱦᱟᱸ ᱛᱟᱹᱨᱤᱠᱷ ᱦᱤᱞᱳᱜ ᱱᱚᱰᱮ ᱧᱤᱫᱟᱹ ᱠᱤᱱ ᱦᱮᱡ ᱟᱠᱟᱱᱟ, ᱮᱱ ᱦᱤᱞᱳᱜ ᱜᱮ ᱜᱷᱚᱴᱚᱱᱟ ᱜᱷᱚᱴᱟᱣ ᱟᱠᱟᱱᱟ᱾ ᱵᱟᱝ ᱫᱚ ᱠᱟᱹᱢᱤ ᱨᱮ ᱡᱚᱭᱮᱱ ᱟᱠᱟᱱ, ᱵᱟᱝ ᱫᱚ ᱱᱚᱰᱮ ᱪᱮᱫ ᱦᱚᱸ ᱵᱟᱝ ᱦᱩᱭ ᱟᱠᱟᱱ ᱛᱟᱭᱟ᱾ ᱢᱮᱱᱠᱷᱟᱱ ᱱᱚᱣᱟ ᱮᱞᱟᱠᱟ ᱨᱮᱜᱮ ᱟᱞᱮ ᱚᱱᱛᱮᱱ ᱠᱚ ᱟᱨᱚ ᱚᱱᱠᱟ ᱢᱮᱱᱟᱜ ᱠᱚᱣᱟ, ᱥᱟᱱᱛᱟᱲ ᱢᱮᱱᱟᱜ ᱠᱚᱣᱟ, ᱮᱴᱟᱜ ᱡᱟᱹᱛ ᱠᱚᱦᱚᱸ ᱢᱮᱱᱟᱜ ᱠᱚᱣᱟ᱾ ᱢᱮᱱᱠᱷᱟᱱ ᱱᱚᱰᱮ ᱟᱨ ᱢᱤᱫ ᱵᱚᱭᱦᱟ ᱵᱚᱱ ᱧᱟᱢ ᱟᱠᱟᱫᱮᱭᱟ, ᱱᱩᱭ ᱫᱚ ᱦᱟᱸᱜ ᱥᱟᱱᱛᱟᱲ ᱫᱚᱭ ᱵᱟᱝ ᱠᱟᱱᱟ, ᱢᱮᱱᱠᱷᱟᱱ ᱱᱩᱭ ᱦᱚᱸ ᱟᱡᱨᱮᱱ ᱨᱤᱞᱮᱴᱤᱵᱷ ᱠᱟᱱᱟ ᱥᱮ ᱩᱨᱩᱢ ᱠᱚᱣᱟ᱾ ᱡᱟᱦᱟᱸᱭᱮ ᱫᱩᱠ ᱟᱠᱟᱱ ᱫᱚ, ᱩᱱᱤ ᱚᱲᱟᱜ ᱦᱚᱲᱮ ᱩᱨᱩᱢ ᱠᱚᱣᱟ ᱥᱮ ᱩᱱᱤ ᱟᱡ ᱵᱟᱵᱟᱭ ᱩᱨᱩᱢᱮᱭᱟ᱾ ᱟᱯᱱᱟᱨ ᱯᱚᱨᱤᱪᱚᱭᱴᱟ ᱮᱠᱴᱩ ᱵᱚᱞᱵᱮᱱ᱾ আমার নাম হচ্ছে অজিত কর্মকার। আমি কাশীপুর থানা, সোনাতলি অঞ্চল, লাড়া গ্রামে আমার বাড়ি। অসংখ্য ধন্যবাদ। তো এই মুহূর্তে যে সিচুয়েশনটা হয়েছে এখানে, আপনি কি জানেন এবং এখানে আপনি কতদিন থেকে আছেন এবং এই বিষয়টাকে নিয়ে আপনি, ক্যামেরায় সবাই দেখছে, তাদেরকে কি বক্তব্য শোনাবেন? দেখুন, আমি এই বিষয়ে কিছু জানি না। আমি 7 তারিখ এখানে খবর পাইছি যে এরা এখানে আসিছে, ঠিক আছে, আরেকজন আসিছে। এই ঘটনাটা ঘটার পরে আমি খবরটা পাইছি। আমার আসা এখানে মোটামুটি 1-1.5 মাস হচ্ছে, কিন্তু এখন আমিও আমার জানলাম যে আমার মামাকার বাড়ির ছেলে, আচ্ছা। তাহলে আমি সাহায্যের হাত বাড়ার জন্য এখানে চলে এসেছি, ঠিক আছে? আচ্ছা, এটা আপনার মামা বাড়ির ছেলে? হ্যাঁ, আমার মামা বাড়িরই ছেলে, ঠিক আছে? আমি চিনি এবং আমার মামা বাড়ি ওখানে, এই জন্য আমি সাহায্যের হাত বাড়ার জন্য এখানে চলে এসেছি। তো এই বিষয়টা আপনি কি জানেন, কি ঘটনাটা ঘটেছে? আপনি এটার বিষয়ে কি বলবেন? এটার বিষয়ে দেখুন, আমি তো মানে খবর পাওয়ার পর সঙ্গে আমাকে এখানে যে পিএম সে গিয়েছিল আমাকে নেওয়ার জন্যে। তারপরে আমি বললাম যে এমনি ছবি টবি দেখে যে এই ছেলেটা, তখন আমি বললাম যে এটা আমাদের ওখানকার ছেলে, হ্যাঁ। তো ওরা কত তারিখে এসেছে সেটাও বলতে পারবো না এবং কার মারফতে এসেছে সেটাও বলতে পারবো না, ঠিক আছে? আমার এখানে 1.5 মাস থাকা হচ্ছে। ঠিক। আমি 1 মাসের পেমেন্ট এখন এই 15 তারিখে পাবো। ঠিক। টোটাল হিসাব হয়ে গেছে। ঠিক। তো কোম্পানি, যে কোম্পানিতে এখন আমি কাজ করছি, কোম্পানি খুব ভালো, কোনো অসুবিধা নেই। এখন ওর যে লেগেছে টাকা পয়সা খরচ বরচ সব কোম্পানিতেই করেছে, ঠিক আছে? যা বহন মানে করার যা করতে করণীয়। ঠিক, ঠিক। কিন্তু ও তো এখন ইএসআই, পিএফ ও মানে কাজে জয়েন হয়নি। এখন সে কোম্পানি বলছে যে আমরা কিছু দিতে পারবো না, মানে সে দাবি করছে। ঠিক, ঠিক। এখন যদি একদিনও কাজ করতো কোম্পানিতে জয়েনে, তাহলে ওর টোটালি খরচ বরচ বহন করতো। ঠিক। ঠিক আছে, আমরা যেমন এখন আমার কোনো অসুবিধা হলে আমাদের সব টোটালি খরচ বরচ বহন করবে। ঠিক। তাই আমি সাহায্যের হাত বাড়ার জন্য কোম্পানির লোক আমাকে এখন ওর সঙ্গে পাঠাচ্ছে। এবং আপনি এর বাড়ি সঙ্গে যাবেন, মানে আমাদের সাথে যাবেন? হ্যাঁ, আমার 2 তারিখে টিকিট ছিল, আমার একটা বিয়ে বাড়ি আছে, কিন্তু 2 তারিখে যাব না। এখন দেখছি একটা আমার মামা বাড়ির ছেলে, তারপর ওরা যদি জানে যে একটা আমাদের ভাগ্নে এখানে আছে, ঠিক। তা সত্ত্বেও যদি না যায়, তাহলে ওরাও একটা খারাপ মানে মনোবৃত্তি করবে, পরে গেলে হয়তো বলবে। ঠিক। সেই জন্য আমি ওর সঙ্গে এখন বাড়ি অবধি যাব। নিশ্চয়ই। আপনার নামটা কি বললেন? আমার নাম হচ্ছে অজিত কর্মকার। অসংখ্য ধন্যবাদ অজিত কর্মকার মহাশয়কে, কারণ ইনি এখানে ছিলেন কাজের সূত্রে, ইনিও আছেন 1 মাস ধরে তিনি এখানে এই এলাকায় আছেন। যেহেতু ইনি শুনতে পেলেন, তার কানে গেছে যে আমার মামা বাড়ির ছেলে এখানে এসে এরকম সিচুয়েশনে পড়ে আছে, তাহলে ইনারও একটা কর্তব্য, ব্যক্তিগত কর্তব্য থাকে যে না, যেহেতু আমার মামা বাড়ির ছেলে, তাহলে তার একটা রেসপন্সিবিলিটি থাকে না, আমি একে যতটা পারি সাহায্যের হাত বাড়াবো। এটাও তিনি ফয়সলা করেছেন যে আমাদের সাথে ইনিও যাবেন। আমাকে ওই সোমনাথ ভাই আমি ফোনে আমাকে জানায় যে এমনি, আমি তো অন্য সাইডে ছিলাম। এটা অফিস, এইখানে অফিসে মানে আসার পরে এখানে 1-2 দিন রেস্ট নেই, তারপরে সাইডে পাঠানো হয়। সাইডে আমাদের লাড়া গ্রামেরও অনেক ছেলে আছে এখন। ঠিক। লাড়ার আছে, সরগড়ার আছে, বিভিন্ন জায়গার ছেলে এখানে। কোম্পানি ভালো, মালিকও ভালো, পয়সার কোনো অসুবিধা করেনি, ঠিক আছে। এবারে কাজের ক্ষেত্রে যদি হইতো, তাইলে মালিক টোটালি বহন করতো, ওকে নিয়ে যাওয়ার থেকে সব কিছু টোটালি বহন করতো। এখন আমার এখানে যে পিএম, সে মানে ইগনোর করছে, ঠিক আছে। সেই জন্য আমি কি বলবো, দেখুন, আমি তো ওই দিকেরও লোক এবং কোম্পানিরও লোক, এই জন্য আমি কিছু বলতে পারছি না। ঠিক। যাতে সবারই ভালো হয়, সেটাই করা হবে, ঠিক আছে। ᱟᱹᱞᱤᱧ ᱫᱚ ᱤᱫᱤ ᱥᱮᱴᱮᱨ ᱞᱟᱹᱜᱤᱫ ᱫᱚ ᱵᱟᱹᱞᱤᱧ ᱪᱟᱞᱟᱜ ᱠᱟᱱᱟ᱾ ᱟᱹᱞᱤᱧ ᱱᱩᱭ ᱞᱤᱧ ᱯᱷᱳᱱ ᱠᱟᱣᱫᱮᱭᱟ᱾ ᱱᱩᱭ ᱦᱤᱡᱩᱜ ᱞᱤᱧ ᱢᱮᱱ ᱠᱟᱣᱫᱮᱭᱟ᱾ ᱦᱮᱡ ᱠᱟᱛᱮ ᱱᱩᱭ ᱜᱮᱞᱤᱧ ᱢᱮᱛᱟᱭ ᱠᱟᱱᱟ ᱡᱮ ᱟᱵᱮᱱ ᱫᱚ ᱤᱫᱤ ᱥᱮᱴᱮᱨ ᱠᱟᱜ ᱵᱮᱱ᱾ ᱟᱹᱞᱤᱧ ᱫᱚ ᱱᱚᱜᱼᱚᱭ ᱦᱮᱡ ᱠᱟᱛᱮ ᱮᱱᱴᱨᱤ ᱦᱚᱸ ᱵᱟᱹᱞᱤᱧ ᱮᱱᱴᱨᱤ ᱠᱟᱫᱟ ᱟᱨ ᱠᱟᱹᱢᱤ ᱦᱚᱸ ᱵᱟᱝ ᱦᱩᱭ ᱠᱟᱱ ᱛᱟᱹᱞᱤᱧᱟ᱾ ᱟᱹᱞᱤᱧ ᱫᱚ ᱠᱚᱭᱴᱟ ᱫᱤᱱ ᱞᱤᱧ ᱠᱟᱹᱢᱤ ᱞᱮᱜᱮ, ᱟᱵᱮᱱ ᱜᱮ ᱤᱫᱤ ᱦᱚᱴᱚ ᱠᱟᱭ ᱵᱮᱱ᱾ ᱱᱚᱝᱠᱟ ᱞᱟᱹᱭ ᱠᱟᱛᱮ ᱞᱤᱧ ᱦᱚᱦᱚ ᱟᱹᱜᱩ ᱠᱟᱫᱮᱭᱟ᱾ ᱴᱷᱤᱠ, ᱴᱷᱤᱠ, ᱴᱷᱤᱠ᱾ ᱟᱹᱞᱤᱧ ᱫᱚ ᱵᱟᱹᱞᱤᱧ ᱥᱮᱱ ᱨᱩᱣᱟᱹᱲᱚᱜ ᱠᱟᱱᱟ ᱟᱹᱞᱤᱧ ᱫᱚ᱾ ᱴᱷᱤᱠ᱾ ᱟᱹᱞᱤᱧ ᱫᱚ ᱦᱮᱡ ᱠᱚᱴᱟ ᱫᱤᱱ ᱦᱮᱡ ᱦᱩᱭ ᱠᱟᱱ ᱛᱟᱹᱞᱤᱧᱟ᱾ ᱦᱳᱭ᱾ ᱢᱟᱱᱮ ᱡᱮᱦᱮᱛᱩ ᱥᱟᱱᱟᱢ ᱦᱚᱲ ᱜᱮ ᱠᱟᱹᱢᱤ ᱡᱚᱝ ᱞᱟᱹᱜᱤᱫ ᱵᱚᱱ ᱦᱤᱡᱩᱜᱼᱟ, ᱵᱟᱨ ᱯᱚᱭᱥᱟ ᱨᱳᱡᱽᱜᱟᱨ ᱞᱟᱹᱜᱤᱫ ᱵᱚᱱ ᱦᱤᱡᱩᱜᱼᱟ, ᱢᱮᱱᱠᱷᱟᱱ ᱦᱮᱡ ᱠᱟᱛᱮᱫ ᱱᱚᱰᱮ ᱢᱤᱫ ᱫᱤᱱ ᱦᱚᱸ ᱵᱟᱝ ᱦᱩᱭ ᱠᱟᱱᱟ, ᱣᱟᱱ ᱰᱮ ᱦᱚᱸ ᱵᱟᱹᱠᱤᱱ ᱦᱩᱭ ᱠᱟᱱᱟ, ᱱᱚᱝᱠᱟᱱᱟᱜ ᱫᱩᱨᱜᱷᱚᱴᱚᱱᱟ᱾ ᱱᱤᱛ ᱡᱩᱫᱤ ᱱᱤᱛᱚᱜ ᱮ ᱨᱩᱣᱟᱹᱲᱟ ᱱᱩᱭ, ᱛᱟᱦᱞᱮ ᱯᱟᱸᱪ ᱱᱚᱭᱟ ᱯᱚᱭᱥᱟ ᱦᱚᱸ ᱵᱟᱭ ᱧᱟᱢᱟ᱾ ᱫᱤᱥᱚᱢ ᱦᱚᱲ ᱠᱚ ᱧᱮᱞ ᱥᱟᱸᱜᱮᱭᱟᱵᱚᱱ ᱡᱮ ᱚᱠᱟ ᱡᱟᱭᱜᱟ ᱨᱮ ᱱᱚᱣᱟ ᱫᱩᱨᱜᱷᱚᱴᱚᱱᱟ ᱜᱷᱚᱴᱟᱣ ᱞᱮᱱᱟ᱾ ᱥᱟᱶᱛᱟ ᱮᱵᱷᱮᱱ ᱜᱨᱟᱣᱩᱱᱰ ᱡᱤᱨᱳ ᱨᱤᱯᱳᱨᱴ ᱠᱟᱵᱷᱟᱨ ᱟᱵᱚᱱᱟᱭ, ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ ᱦᱚᱸ ᱢᱮᱱᱟᱭᱟ᱾ ᱧᱮᱞ ᱥᱟᱸᱜᱮᱭᱟᱵᱚᱱ ᱡᱟᱦᱟᱸ ᱱᱚᱣᱟ ᱵᱤᱞᱰᱤᱝ ᱠᱟᱱᱟ, ᱱᱚᱣᱟ ᱜᱮ ᱦᱟᱸᱜ ᱢᱟᱹᱞᱤᱠᱟᱜ ᱚᱯᱷᱤᱥ ᱫᱚ ᱠᱟᱱᱟ᱾ ᱟᱨ ᱱᱚᱰᱮ ᱡᱟᱦᱟᱸ ᱜᱮᱴ ᱢᱮᱱᱟᱜᱼᱟ, ᱱᱚᱰᱮ ᱦᱟᱸᱜ ᱠᱤᱪᱮᱱ ᱢᱮᱱᱟᱜ ᱛᱟᱠᱚᱣᱟ᱾ ᱱᱚᱰᱮ ᱵᱚᱱ ᱧᱮᱞᱮᱜᱼᱟ, ᱱᱚᱰᱮ ᱡᱟᱦᱟᱸ ᱜᱮᱴ ᱢᱮᱱᱟᱜᱼᱟ, ᱱᱚᱝᱠᱟ ᱛᱮᱜᱮ ᱦᱟᱸᱜ ᱵᱚᱱ ᱵᱚᱞᱚᱜᱼᱟ᱾ ᱱᱚᱜᱼᱚ ᱱᱚᱣᱟ ᱡᱟᱦᱟᱸ ᱡᱟᱭᱜᱟ ᱠᱟᱱᱟ, ᱦᱚᱸᱜᱼᱚ ᱱᱟ ᱨᱩᱢ ᱨᱮ ᱟᱹᱠᱤᱱ ᱠᱤᱱ ᱥᱴᱮ ᱞᱮᱜᱼᱟ ᱮᱱ ᱦᱤᱞᱳᱜ ᱧᱤᱫᱟᱹ᱾ ᱱᱚᱰᱮ ᱠᱤᱱ ᱛᱟᱦᱮᱸ ᱞᱮᱱᱟ, ᱱᱚᱣᱟ ᱵᱮᱰ ᱨᱮᱜᱮ ᱠᱤᱱ ᱛᱟᱦᱮᱸ ᱞᱮᱱᱟ᱾ ᱟᱨ ᱦᱚᱸᱜᱼᱚ ᱱᱚᱰᱮ ᱠᱤᱱ ᱢᱮᱱ ᱡᱚᱱᱟᱜ ᱠᱟᱱᱟ, ᱢᱮᱯᱮᱱ ᱡᱚᱱᱟᱜ ᱠᱟᱱᱟ, ᱛᱟᱯᱟᱢ ᱠᱟᱱᱟ ᱠᱤᱱ, ᱠᱷᱟᱹᱯᱟᱹᱨᱤᱜ ᱠᱟᱱᱟ ᱠᱤᱱ, ᱜᱟᱛᱮ ᱠᱟᱱ ᱛᱟᱭᱟᱭ, ᱵᱚᱭᱦᱟ ᱠᱟᱱ ᱛᱟᱭᱟᱭ, ᱡᱟᱦᱟᱸ ᱠᱟᱱ ᱜᱮ, ᱢᱮᱱᱠᱷᱟᱱ ᱪᱮᱥᱴᱟ ᱟᱠᱟᱫ ᱱᱩᱭᱤᱧ ᱵᱟᱧᱪᱟᱣᱮᱭᱟ᱾ ᱟᱡ ᱫᱟᱞᱮ ᱡᱚᱢᱮᱜᱼᱟ, ᱮᱜᱮᱨᱮ ᱠᱟᱱᱟᱭ, ᱛᱟᱹᱣ ᱨᱮᱦᱚᱸ ᱵᱟᱭ ᱟᱲᱟᱜᱮ ᱠᱟᱱᱟ᱾ ᱚᱱᱟ ᱠᱟᱨᱚᱱ ᱛᱮ ᱪᱮᱫ ᱮ ᱪᱤᱠᱟᱹ ᱠᱮᱜᱼᱟ ᱱᱩᱭ ᱵᱚᱭᱦᱟ? ᱱᱚᱜᱼᱚ ᱱᱟ ᱡᱟᱦᱟᱸ ᱥᱤᱞᱯᱤᱧ ᱠᱟᱱᱟ, ᱡᱟᱦᱟᱸ ᱜᱮᱴ ᱵᱚᱱ ᱵᱚᱞᱚᱭᱮᱱ ᱫᱚ, ᱱᱚᱣᱟ ᱜᱮᱴ ᱵᱚᱱ ᱵᱚᱞᱚᱭᱮᱱ ᱫᱚ, ᱱᱚᱣᱟ ᱜᱮᱴ ᱮ ᱥᱤᱧ ᱠᱟᱫᱟ᱾ ᱱᱚᱣᱟ ᱜᱮᱴ ᱱᱚᱝᱠᱟ ᱠᱟᱛᱮ ᱮ ᱥᱤᱧ ᱠᱟᱫᱟ᱾ ᱱᱚᱝᱠᱟ ᱠᱟᱛᱮ ᱮ ᱥᱤᱧ ᱠᱟᱫᱟ, ᱱᱚᱰᱮᱭ ᱫᱩᱲᱩᱵ ᱟᱠᱟᱱᱟ, ᱱᱚᱰᱮᱢ ᱫᱩᱲᱩᱵ ᱟᱠᱟᱱ ᱛᱟᱦᱮᱸ ᱠᱟᱱᱟ ᱛᱚ? ᱱᱚᱰᱮ ᱜᱮᱧ ᱫᱩᱲᱩᱵ ᱠᱟᱱᱟ, ᱠᱷᱤᱲᱠᱤ ᱫᱚᱧ ᱞᱟᱜᱟᱣ ᱟᱠᱟᱫ ᱛᱟᱦᱮᱱᱟ᱾ ᱦᱳᱭ᱾ ᱠᱷᱤᱲᱠᱤ ᱞᱟᱜᱟᱣ ᱠᱟᱛᱮ ᱱᱚᱰᱮ ᱜᱮᱧ ᱫᱩᱲᱩᱵ ᱠᱟᱱᱟ, ᱱᱚᱝᱠᱟ ᱛᱮᱜᱮ ᱩᱰᱩᱝᱚᱜ ᱠᱟᱱᱟ, ᱵᱟᱨ ᱯᱮ ᱫᱷᱟᱣ ᱩᱰᱩᱝ ᱵᱚᱞᱚ ᱟᱠᱟᱱᱟ᱾ ᱦᱮᱸ᱾ ᱛᱟᱦᱞᱮᱧ ᱢᱮᱱᱫᱟ, ᱧᱤᱫᱟᱹᱣ ᱠᱟᱱᱟ, ᱫᱟᱜ ᱡᱚᱨᱚᱜ ᱠᱟᱱᱟ, ᱵᱟᱹᱧ ᱩᱰᱩᱝ ᱦᱚᱪᱚᱭᱟ, ᱫᱟᱹᱲ ᱞᱮᱠᱷᱟᱡ ᱟᱨᱦᱚᱸ ᱵᱟᱹᱧ ᱧᱟᱢᱮᱭᱟ ᱯᱟᱸᱡᱟᱛᱮ᱾ ᱱᱚᱣᱟ ᱠᱷᱟᱹᱛᱤᱨ ᱛᱮ ᱤᱧ ᱫᱚ ᱱᱚᱰᱮ ᱜᱮᱧ ᱫᱩᱲᱩᱵ ᱠᱟᱱᱟ᱾ ᱱᱚᱰᱮ ᱜᱮ ᱜᱤᱛᱤᱡ ᱠᱟᱱᱟᱭ, ᱫᱩᱲᱩᱵ ᱠᱟᱱᱟᱭ, ᱜᱤᱛᱤᱡ ᱠᱟᱱᱟᱭ, ᱫᱩᱲᱩᱵ ᱠᱟᱱᱟᱭ, ᱤᱧ ᱫᱚ ᱡᱟᱹᱯᱤᱫ ᱫᱚ ᱵᱟᱹᱧ ᱡᱟᱹᱯᱤᱫ ᱫᱟᱲᱮᱭᱟᱜ ᱠᱟᱱᱟ᱾ ᱟᱡ ᱵᱟᱭ ᱡᱟᱹᱯᱤᱫ ᱮᱫᱟ, ᱤᱧ ᱦᱚᱸ ᱵᱟᱹᱧ ᱡᱟᱹᱯᱤᱫ ᱫᱟᱲᱮᱭᱟᱜ ᱠᱟᱱᱟ᱾ ᱛᱟᱦᱞᱮ ᱱᱚᱸᱰᱮ ᱫᱩᱲᱩᱵ ᱠᱟᱛᱮ ᱜᱮ ᱟᱡ ᱫᱚ ᱱᱚᱝᱠᱟ ᱜᱮ ᱫᱩᱲᱩᱵ ᱠᱟᱱᱟᱭ, ᱵᱮᱨᱮᱫ ᱠᱟᱱᱟᱭ᱾ ᱟᱪᱠᱟ ᱜᱮ ᱧᱤᱨ ᱵᱮᱨᱮᱫ ᱠᱟᱛᱮ ᱮᱠᱫᱚᱢ ᱱᱚᱣᱟ ᱡᱟᱭᱜᱟ ᱛᱮ ᱱᱚᱝᱠᱟ ᱛᱮ ᱧᱤᱨ ᱠᱟᱫᱟᱭ᱾ ᱚᱸᱰᱮ ᱧᱮᱞᱚᱜ ᱠᱟᱱᱟ ᱡᱟᱱᱞᱟ᱾ ᱱᱚᱣᱟ ᱫᱚ ᱵᱟᱛᱷᱨᱩᱢ ᱠᱟᱱᱟ᱾ ᱦᱳᱭ᱾ ᱟᱨ ᱱᱚᱣᱟ ᱫᱚ ᱡᱟᱱᱞᱟ, ᱱᱚᱣᱟ ᱫᱚ ᱵᱟᱨᱭᱟ ᱠᱟᱹᱪ ᱦᱮᱱᱟᱜ ᱠᱟᱫᱟ᱾ ᱱᱚᱣᱟ ᱫᱚ ᱪᱮᱛᱟᱱ ᱨᱮᱭᱟᱜ ᱠᱟᱹᱪ ᱫᱚ ᱵᱟᱭ ᱛᱤᱭᱟᱹᱜ ᱠᱟᱫᱟ, ᱞᱟᱛᱟᱨ ᱨᱮᱭᱟᱜ ᱠᱟᱹᱪ ᱡᱟᱦᱟᱸ ᱡᱤᱞᱤᱧ ᱠᱟᱹᱪ ᱛᱟᱦᱮᱸ ᱠᱟᱱᱟ, ᱱᱚᱸᱰᱮ ᱛᱮ ᱫᱚᱱ ᱯᱟᱨᱚᱢ ᱠᱟᱱᱟᱭ᱾ ᱱᱚᱜᱼᱚᱭ ᱵᱚᱱ ᱧᱮᱞᱟ, ᱵᱟᱛᱷᱨᱩᱢ ᱠᱟᱱᱟ᱾ ᱟᱨ ᱱᱚᱣᱟ ᱡᱟᱦᱟᱸ ᱡᱟᱱᱞᱟ ᱠᱟᱱᱟ, ᱱᱚᱣᱟ ᱜᱮ ᱯᱩᱨᱟᱹ ᱮᱠᱫᱚᱢ ᱡᱟᱱᱞᱟ ᱨᱮᱱᱟᱜ ᱠᱟᱹᱪ ᱜᱮᱡᱮᱨ ᱠᱟᱛᱮ ᱮ ᱯᱟᱨᱚᱢ ᱟᱠᱟᱱᱟ᱾ ᱱᱚᱰᱮ ᱵᱚᱱ ᱧᱮᱞᱮᱜᱼᱟ, ᱚᱣᱟᱱ ᱯᱷᱞᱳᱨ ᱠᱷᱚᱡ ᱚᱱᱟ ᱠᱟᱹᱪ ᱠᱚ ᱞᱟᱛᱟᱨ ᱨᱮ ᱡᱟᱦᱟᱸ ᱞᱮᱠᱟ ᱧᱩᱨ ᱟᱠᱟᱱᱟ, ᱟᱨ ᱞᱟᱛᱟᱨ ᱨᱮᱵᱚᱱ ᱧᱮᱞᱮᱜᱼᱟ ᱤᱴᱟᱹ ᱠᱚ ᱪᱮᱫ ᱞᱮᱠᱟ ᱵᱷᱟᱵᱮ ᱠᱚ ᱤᱭᱟᱹᱣ ᱠᱟᱫᱟ, ᱢᱟᱱᱮ ᱮᱠᱫᱚᱢ ᱠᱟᱸᱛ ᱡᱟᱯᱟᱜ ᱨᱮ, ᱠᱟᱸᱛ ᱡᱟᱯᱟᱜ ᱨᱮ ᱵᱚᱱ ᱧᱮᱞᱮᱜᱼᱟ ᱚᱸᱰᱮ ᱡᱟᱦᱟᱸ ᱤᱴᱟᱹ ᱠᱚ ᱢᱮᱱᱟᱜᱼᱟ, ᱚᱱᱟ ᱠᱚ ᱡᱩᱫᱤ ᱵᱚᱦᱚᱜ ᱛᱟᱹᱯᱤᱧ ᱠᱚᱜ ᱛᱟᱭᱟ ᱥᱮ ᱚᱱᱟ ᱨᱚᱦᱚᱲ ᱚᱛ ᱨᱮ, ᱟᱨ ᱦᱟᱱᱛᱮ ᱫᱚ ᱥᱩᱫᱷᱩ ᱡᱷᱩᱲ ᱟᱨ ᱡᱷᱩᱲ ᱜᱮ ᱢᱮᱱᱟᱜᱼᱟ, ᱜᱚᱴᱟ ᱜᱮ ᱡᱷᱩᱲ ᱜᱮ ᱢᱮᱱᱟᱜᱼᱟ, ᱩᱱᱤ ᱦᱚᱲ ᱯᱟᱸᱡᱟ ᱛᱮᱢ ᱧᱟᱢᱮᱭᱟ? ᱚᱱᱟ ᱞᱮᱠᱟᱛᱮ ᱱᱩᱭ ᱵᱚᱭᱦᱟ ᱡᱟᱦᱟᱸ ᱛᱤᱱᱟᱹᱜ ᱤᱧ ᱥᱟᱨᱦᱟᱣᱮᱭᱟ, ᱩᱱᱟᱹᱜ ᱜᱮ ᱠᱚᱢᱚᱜᱼᱟ᱾ ᱟᱹᱰᱤ ᱚᱥᱟᱢᱵᱷᱮᱲ ᱥᱟᱨᱦᱟᱣᱮ ᱫᱚᱨᱠᱟᱨ ᱠᱟᱱᱟ᱾ ᱢᱮᱱᱠᱷᱟᱱ ᱱᱩᱭ ᱵᱚᱭᱦᱟ ᱫᱟᱞᱮ ᱠᱟᱱ, ᱛᱟᱯᱟᱢᱮ ᱠᱟᱱ, ᱡᱟᱦᱟᱸ ᱞᱮᱠᱟᱭ ᱠᱟᱱ, ᱦᱚᱥᱯᱤᱴᱟᱞ ᱠᱚᱨᱮ ᱦᱚᱸ ᱵᱚᱦᱩ ᱠᱤᱪᱷᱩ ᱦᱩᱭ ᱠᱟᱱ ᱛᱟᱹᱠᱤᱱᱟ᱾ ᱢᱟᱱᱮ ᱟᱢᱨᱮᱱ ᱜᱟᱛᱮ ᱠᱟᱱᱟᱭ ᱥᱮ ᱟᱢᱨᱮᱱ ᱵᱚᱭᱦᱟ ᱠᱟᱱᱟᱭ, ᱟᱹᱥᱩᱞᱚᱜ ᱢᱟᱭ, ᱚᱱᱟ ᱧᱩᱛᱩᱢ ᱛᱮᱢ ᱥᱚᱸᱜᱮ ᱛᱚᱨᱟᱭᱮᱭᱟ, ᱟᱨ ᱩᱱᱤ ᱜᱮᱭ ᱫᱟᱞ ᱢᱮᱭᱟ, ᱩᱱᱤ ᱜᱮ ᱡᱷᱟᱢᱮᱞᱟ ᱨᱮᱭ ᱧᱩᱨᱩᱜᱼᱟ᱾ ᱟᱨ ᱩᱱᱤ ᱡᱮᱦᱮᱛᱩ ᱨᱚᱲ ᱵᱟᱠᱚ ᱟᱸᱡᱚᱢᱟ, ᱦᱟᱹᱱᱤᱢ ᱮᱜᱮᱨᱮᱭᱟ, ᱱᱩᱭᱮᱢ ᱮᱜᱮᱨᱮᱭᱟ, ᱠᱟᱨᱚᱱ ᱱᱩᱭᱟᱜ ᱥᱮᱱᱥ ᱴᱷᱤᱠ ᱴᱷᱟᱠ ᱵᱟᱹᱱᱩᱜ ᱛᱟᱭᱟ᱾ ᱟᱨ ᱱᱩᱭ ᱛᱤᱱᱟᱹᱜ ᱮ ᱯᱟᱨᱤᱥᱟᱱ ᱟᱠᱟᱱᱟ, ᱮᱱᱛᱮ ᱨᱮᱦᱚᱸ ᱟᱡ ᱦᱟᱞ ᱵᱟᱭ ᱚᱪᱚᱜ ᱟᱠᱟᱫᱟ᱾ ᱥᱟᱹᱨᱤᱜᱮ ᱡᱩᱫᱤ ᱱᱩᱭ ᱩᱱᱤᱭᱟᱜ ᱡᱟᱦᱟᱸ ᱴᱚᱨᱪᱟᱨ ᱛᱮ ᱱᱩᱭ ᱡᱩᱫᱤ ᱥᱟᱦᱟ ᱠᱚᱜᱼᱟ ᱥᱮ ᱢᱮᱱᱟᱧ ᱫᱟᱹᱲ ᱛᱟᱵ ᱞᱮᱜᱮ, ᱛᱟᱦᱞᱮ ᱩᱱᱤ ᱦᱚᱲ ᱦᱚᱸ ᱠᱤᱱᱛᱩ ᱛᱤᱦᱤᱧ ᱫᱚ ᱵᱟᱵᱚᱱ ᱧᱟᱢ ᱠᱮᱭᱟ ᱱᱩᱭ ᱵᱚᱭᱦᱟ ᱫᱚ᱾ ᱟᱫᱚ ᱱᱚᱣᱟ ᱞᱟᱹᱜᱤᱫ ᱛᱮ ᱡᱟᱦᱟᱸ ᱢᱮᱱ ᱜᱟᱱᱚᱜᱼᱟ, ᱫᱚᱥᱨᱟ ᱡᱤᱣᱤ ᱜᱮᱭ ᱮᱢᱟᱫᱮᱭᱟ ᱢᱮᱱ ᱜᱟᱱᱚᱜᱼᱟ ᱱᱩᱭ ᱵᱚᱭᱦᱟ᱾ ᱱᱩᱭ ᱡᱩᱫᱤ ᱵᱟᱭ ᱛᱟᱦᱮᱸ ᱠᱚᱜᱼᱟ ᱥᱮ, ᱛᱟᱦᱞᱮ ᱠᱷᱟᱱ ᱫᱚ ᱟᱹᱰᱤ ᱜᱮ ᱢᱩᱥᱠᱤᱞ ᱛᱟᱦᱮᱸ ᱠᱟᱱᱟ᱾ ᱟᱨ ᱡᱟᱦᱟᱸᱢ ᱞᱟᱹᱭᱮᱫ ᱛᱟᱦᱮᱸ ᱠᱟᱱᱟ ᱟᱵᱮᱱᱟᱜ ᱡᱟᱦᱟᱸ ᱚᱸᱰᱮ ᱠᱷᱚᱱ ᱟᱹᱜᱩ ᱠᱮᱫᱮᱭᱟ, ᱢᱟᱭᱟᱢ ᱛᱮ ᱯᱩᱨᱟᱹ ᱛᱷᱚᱠᱚ ᱯᱚᱠᱚ ᱠᱟᱱᱟ, ᱞᱩᱜᱽᱲᱤᱡ ᱠᱚᱦᱚᱸ ᱢᱮᱱᱟᱜᱼᱟ ᱥᱮ ᱪᱮᱫ? ᱞᱩᱜᱽᱲᱤᱡ ᱫᱚ ᱟᱭᱟᱜ ᱫᱚ ᱟᱭᱟᱜ ᱜᱮ ᱦᱮᱱᱟᱜ ᱠᱟᱫᱟ, ᱤᱧᱟᱹᱜ ᱫᱚ ᱵᱟᱨᱭᱟ ᱜᱮᱧᱡᱤ ᱞᱚᱦᱚᱫ ᱠᱟᱱ ᱛᱤᱧᱟᱹ, ᱵᱟᱱᱟᱨ ᱜᱮᱧᱡᱤ ᱜᱮ ᱤᱧ ᱫᱚᱧ ᱪᱟᱯᱟᱫ ᱜᱤᱰᱤ ᱠᱟᱫᱟ᱾ ᱟᱪᱪᱷᱟ, ᱟᱪᱪᱷᱟ᱾ ᱢᱟᱭᱟᱝ ᱛᱮ ᱢᱟᱭᱟᱝ ᱜᱟᱨᱰᱮ ᱡᱚᱨᱚᱜ ᱠᱟᱱ ᱛᱟᱦᱮᱱᱟ᱾ ᱮᱨᱯᱚᱨ ᱤᱧ ᱫᱚ ᱥᱟᱵ ᱮᱴᱚᱠ ᱞᱟᱜᱟᱣ ᱤᱧᱟᱹ, ᱢᱤᱫ ᱫᱷᱟᱣ ᱞᱟᱦᱟ ᱥᱮᱫ ᱠᱷᱚᱱ ᱤᱧ ᱦᱟᱹᱲᱩᱵᱮ ᱠᱟᱱᱟ, ᱢᱤᱫ ᱫᱷᱟᱣ ᱛᱟᱭᱚᱢ ᱥᱮᱫ ᱠᱷᱚᱱ ᱤᱧ ᱦᱟᱹᱲᱩᱵᱮ ᱠᱟᱱᱟ, ᱵᱟᱨᱭᱟ ᱵᱟᱨᱭᱟ ᱜᱮᱧᱡᱤ ᱫᱚ ᱤᱧ ᱫᱚᱧ ᱪᱟᱯᱟᱫ ᱜᱤᱰᱤ ᱠᱟᱫᱟ ᱢᱟᱭᱟᱝ ᱛᱮ᱾ ᱴᱷᱤᱠ᱾ ᱢᱟᱭᱟᱝ ᱫᱚ ᱥᱟᱸᱜᱮ ᱜᱮ ᱡᱚᱨᱚ ᱟᱠᱟᱱ ᱛᱟᱭᱟ᱾ ᱛᱚ ᱫᱤᱥᱚᱢ ᱦᱚᱲ ᱠᱚ, ᱡᱟᱦᱟᱸ ᱞᱮᱠᱟ ᱥᱟᱶᱛᱟ ᱮᱵᱷᱮᱱ ᱠᱟᱛᱷᱟᱭ ᱮᱢ ᱟᱠᱟᱫ ᱠᱤᱱᱟ ᱟᱡ ᱵᱟᱵᱟ ᱟᱡ ᱭᱳ, ᱚᱱᱟᱜᱮ ᱪᱮᱥᱴᱟᱭᱮᱫᱟᱭ ᱡᱮ ᱡᱟᱦᱟᱸ ᱞᱮᱠᱟ ᱵᱷᱟᱵᱮ ᱜᱮ ᱩᱱᱠᱤᱱᱟᱜ ᱠᱟᱛᱷᱟ ᱞᱮᱠᱟᱛᱮ ᱠᱟᱹᱢᱤ ᱫᱟᱲᱮᱭᱟᱜ ᱢᱟ᱾ ᱟᱨ ᱫᱤᱥᱚᱢ ᱦᱚᱲ ᱱᱚᱣᱟ ᱨᱮ ᱜᱚᱲᱚᱜ ᱛᱟᱵᱚᱱ ᱯᱮ᱾ ᱵᱟᱨ ᱵᱟᱨ ᱥᱟᱶᱛᱟ ᱮᱵᱷᱮᱱ ᱮ ᱢᱮᱱᱮᱫᱼᱟ, ᱠᱟᱨᱚᱱ ᱥᱟᱶᱛᱟ ᱮᱵᱷᱮᱱ ᱫᱚ ᱟᱡ ᱮᱠᱞᱟ ᱛᱮ ᱪᱮᱫ ᱦᱚᱸ ᱵᱟᱭ ᱪᱮᱠᱟ ᱫᱟᱲᱮᱭᱟᱜᱼᱟ, ᱥᱮ ᱵᱤᱫᱩ ᱪᱟᱸᱫᱟᱱ ᱤᱭᱩᱴᱩᱵᱽ ᱪᱮᱱᱮᱞ ᱦᱚᱸ ᱟᱡ ᱮᱠᱞᱟ ᱛᱮ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱚᱱᱟ ᱠᱟᱨᱚᱱ ᱛᱮ ᱫᱮ ᱫᱮᱞᱟ ᱜᱚᱲᱚᱜ ᱛᱟᱵᱚᱱ ᱯᱮ, ᱛᱚᱱ ᱛᱮ ᱢᱚᱱ ᱛᱮ ᱫᱷᱚᱱ ᱛᱮ ᱜᱚᱲᱚᱜ ᱛᱟᱵᱚᱱ ᱯᱮ᱾ ᱟᱨ ᱱᱩᱭ ᱵᱚᱭᱦᱟ ᱦᱚᱸ ᱯᱟᱨᱤᱥᱟᱱ ᱨᱮ ᱢᱮᱱᱟᱭᱟ, ᱡᱟᱦᱟᱸ ᱱᱩᱭᱟᱜ ᱴᱨᱤᱴᱢᱮᱱᱴ ᱵᱟᱠᱷᱨᱟ ᱱᱚᱰᱮ, ᱡᱟᱦᱟᱸ ᱴᱨᱤᱴᱢᱮᱱᱴ ᱵᱟᱠᱷᱨᱟ ᱡᱟᱦᱟᱸ ᱠᱷᱚᱨᱪᱟᱣ ᱟᱠᱟᱱᱟ 15-20 ᱦᱟᱡᱟᱨ ᱜᱟᱱ, ᱡᱟᱦᱟᱸ ᱠᱷᱚᱨᱪᱟ ᱟᱠᱟᱱᱟ ᱥᱮ, ᱢᱮᱱᱠᱷᱟᱱ ᱱᱤᱛᱚᱜ ᱱᱩᱭ ᱠᱚ ᱢᱮᱛᱟᱭ ᱠᱟᱱᱟ ᱡᱮ ᱟᱢ ᱮᱢ ᱦᱩᱭᱩᱜ ᱛᱟᱢᱟ, ᱠᱟᱨᱚᱱ ᱡᱮᱦᱮᱛᱩ ᱱᱩᱭ ᱱᱚᱰᱮᱭ ᱛᱟᱦᱮᱱ ᱠᱟᱱᱟ, ᱱᱩᱭ ᱜᱮᱠᱚ ᱥᱟᱵᱮ ᱠᱟᱱᱟ᱾ ᱱᱩᱭ ᱢᱟ ᱞᱤᱧ ᱤᱫᱤᱭᱮ ᱠᱟᱱᱟ, ᱟᱨ ᱚᱲᱟᱜ ᱨᱮᱱ ᱦᱚᱲ ᱦᱚᱸ ᱟᱹᱞᱤᱧ ᱫᱚ ᱚᱱᱠᱟ ᱵᱟᱠᱚ ᱞᱟᱹᱭ ᱠᱟᱣᱟᱫ ᱞᱤᱧᱟᱹ ᱡᱮ ᱱᱩᱭᱟᱜ ᱡᱟᱦᱟᱸ ᱚᱸᱰᱮᱱᱟᱜ ᱢᱮᱰᱤᱠᱮᱞ ᱤᱫᱤ ᱠᱟᱛᱮ ᱡᱟᱦᱟᱸ ᱛᱤᱱᱟᱹᱜ ᱠᱷᱚᱨᱪᱟ ᱯᱟᱹᱛᱤ, ᱱᱚᱣᱟ ᱠᱚᱫᱚ ᱦᱟᱸᱜ ᱵᱟᱝ ᱜᱟᱞᱢᱟᱨᱟᱣ ᱦᱩᱭ ᱠᱟᱱᱟ᱾ ᱛᱟᱦᱚᱞᱮ ᱠᱳᱱᱳ ᱨᱚᱠᱚᱢ ᱠᱟᱛᱮ ᱞᱮ ᱢᱮᱛᱟᱭ ᱠᱟᱱᱟ, ᱨᱮᱸᱜᱮᱡ ᱦᱚᱲ ᱠᱟᱱᱟᱞᱮ, ᱞᱟᱡ ᱡᱟᱞᱟ ᱞᱮ ᱦᱮᱡ ᱟᱠᱟᱱᱟ, ᱢᱮᱱᱠᱷᱟᱱ ᱢᱟᱹᱞᱤᱠ ᱚᱱᱟᱜᱮ ᱵᱩᱡᱷᱟᱹᱣ ᱦᱚᱪᱚ ᱦᱩᱭᱩᱜ ᱠᱟᱱᱟ ᱡᱮ ᱟᱞᱮ ᱫᱚ ᱥᱮᱱ ᱦᱚᱪᱚ ᱟᱞᱮ ᱢᱮ, ᱱᱩᱭ ᱞᱮ ᱴᱨᱤᱴᱢᱮᱱᱴ ᱫᱟᱲᱮᱭᱟᱭᱟ, ᱚᱲᱟᱜ ᱨᱮᱱ ᱦᱚᱲ ᱠᱚ ᱚᱯᱮᱠᱠᱷᱟ ᱟᱠᱟᱫᱟ, ᱟᱭᱳ ᱵᱟᱵᱟ ᱠᱤᱱ ᱚᱯᱮᱠᱠᱷᱟ ᱟᱠᱟᱫᱟ ᱡᱟᱛᱮ ᱩᱱᱠᱤᱱ ᱴᱷᱮᱱ ᱞᱤᱧ ᱪᱟᱞ ᱫᱟᱲᱮᱭᱟᱭ ᱢᱟ, ᱟᱨ ᱱᱩᱭ ᱵᱚᱭᱦᱟ ᱱᱚᱰᱮᱭ ᱛᱟᱦᱮᱱ ᱠᱟᱱᱟ᱾ ᱱᱩᱭ ᱦᱚᱛᱮᱡ ᱛᱮ ᱱᱩᱭᱟᱜ ᱡᱟᱦᱟᱸ ᱴᱟᱠᱟ ᱠᱟᱹᱣᱰᱤ ᱡᱟᱦᱟᱸ ᱠᱷᱚᱨᱪᱟ ᱟᱠᱟᱱ, ᱱᱩᱭ ᱜᱮᱭ ᱥᱟᱵ ᱦᱟᱛᱟᱲ ᱟᱠᱟᱫᱮᱭᱟ᱾ ᱢᱮᱱᱠᱷᱟᱱ ᱱᱩᱠᱩ ᱚᱲᱟᱜ ᱨᱮᱱ ᱦᱚᱲ ᱴᱷᱮᱱ ᱚᱱᱟ ᱯᱟᱥᱱᱟᱣ ᱦᱩᱭᱩᱜᱼᱟ, ᱥᱮ ᱤᱭᱩᱴᱩᱵᱽ ᱪᱮᱱᱮᱞ ᱛᱟᱞᱟ ᱛᱮᱦᱚᱸ ᱢᱮᱱ ᱦᱩᱭᱩᱜ ᱠᱟᱱᱟ ᱡᱮ ᱜᱚᱲᱚᱜ ᱛᱟᱵᱚᱱ ᱯᱮ, ᱱᱚᱣᱟ ᱯᱷᱳᱱ ᱯᱮ ᱱᱟᱢᱵᱟᱨ, ᱱᱚᱣᱟ ᱵᱟᱨᱠᱳᱰ ᱨᱮ ᱮᱢ ᱛᱟᱵᱚᱱ ᱯᱮ, ᱡᱟᱛᱮ ᱱᱩᱭ ᱵᱚᱭᱦᱟ ᱵᱚᱱ ᱚᱣᱟᱨ ᱫᱟᱲᱮᱭᱟᱭ ᱢᱟ᱾ ᱟᱨ ᱡᱟᱦᱟᱸ ᱥᱟᱶᱛᱟ ᱮᱵᱷᱮᱱ ᱡᱟᱦᱟᱸ ᱥᱚᱢᱚᱥᱥᱟ ᱨᱮ ᱧᱩᱨ ᱞᱮᱱᱟ, ᱱᱚᱣᱟ ᱫᱚ ᱱᱤᱛ ᱫᱚ ᱦᱟᱸᱜ ᱵᱟᱭ ᱞᱟᱹᱭᱮᱜᱼᱟ, ᱚᱲᱟᱜ ᱥᱮᱱ ᱠᱟᱛᱮ ᱥᱟᱱᱟᱢᱟᱜ ᱮ ᱮᱠᱥᱯᱞᱮᱱ ᱟᱵᱚᱱᱟ᱾ ᱦᱳᱭ ᱢᱟ, ᱜᱨᱟᱣᱩᱱᱰ ᱡᱤᱨᱳ ᱨᱤᱯᱳᱨᱴ ᱱᱚᱰᱮ ᱜᱮ ᱠᱮᱪᱮᱫᱮᱜᱼᱟ᱾ ᱛᱮᱦᱮᱧ ᱡᱟᱦᱟᱸ ᱥᱮᱴᱮᱨ ᱞᱮᱱ ᱥᱟᱶᱛᱟ ᱮᱵᱷᱮᱱ ᱴᱤᱢ ᱞᱮᱠᱟᱛᱮ ᱤᱧ ᱨᱟᱢᱞᱟᱞ ᱢᱟᱱᱰᱤ ᱟᱨ ᱵᱤᱫᱩ ᱪᱟᱸᱫᱟᱱ ᱤᱭᱩᱴᱩᱵᱽ ᱪᱮᱱᱮᱞ ᱨᱮ ᱚᱱᱟᱨ ᱢᱟᱱᱚᱛᱟᱱ ᱚᱥᱤᱱᱤ ᱢᱩᱨᱢᱩ ᱜᱚᱢᱠᱮ, ᱡᱟᱦᱟᱸ ᱠᱟᱛᱷᱟ ᱠᱤᱱ ᱫᱚᱦᱚ ᱞᱮᱫᱼᱟ, ᱵᱮᱝᱜᱚᱞ ᱫᱤᱥᱚᱢ ᱠᱷᱚᱱ ᱥᱮᱴᱮᱨ ᱱᱟᱠᱤᱱ ᱤᱱᱰᱤᱭᱟ ᱨᱮᱱᱟᱜ ᱡᱟᱦᱟᱸ ᱮᱠᱫᱚᱢ ᱢᱩᱪᱟᱹᱫ ᱢᱮᱱ ᱜᱟᱱᱚᱜᱼᱟ, ᱫᱷᱟᱹᱨᱛᱤ ᱢᱩᱪᱟᱹᱫ ᱤᱱᱰᱤᱭᱟ ᱨᱮᱱᱟᱜ, ᱦᱟᱱᱛᱮ ᱫᱚ ᱫᱟᱜ ᱟᱨ ᱫᱟᱜ ᱜᱮ ᱢᱮᱱᱟᱜᱼᱟ, ᱡᱟᱦᱟᱸ ᱫᱚ ᱟᱨᱚᱵ ᱥᱟᱜᱚᱨ, ᱦᱟᱱᱟ ᱢᱩᱪᱟᱹᱫ ᱥᱮᱫ ᱡᱩᱫᱤ ᱵᱚᱱ ᱢᱮᱱᱟ᱾ ᱟᱫᱚ ᱚᱸᱰᱮ ᱜᱮ ᱛᱮᱦᱮᱧ ᱱᱩᱠᱤᱱ ᱠᱤᱱ ᱨᱤᱠᱚᱵᱷᱟᱨ ᱫᱟᱲᱮᱭᱟᱭ ᱢᱟ, ᱱᱚᱣᱟ ᱞᱟᱹᱜᱤᱫ ᱢᱮᱲᱦᱮᱫ ᱛᱤ ᱢᱮᱲᱦᱮᱫ ᱡᱟᱸᱜᱟ ᱞᱮ ᱨᱩᱣᱟᱹᱲ ᱫᱟᱲᱮᱭᱟᱜ ᱢᱟ᱾ ᱟᱨ ᱱᱚᱣᱟ ᱡᱟᱦᱟᱸ ᱟᱞᱮᱭᱟᱜ ᱠᱟᱹᱢᱤ, ᱱᱚᱣᱟ ᱨᱮᱦᱚᱸ ᱜᱚᱲᱚᱜ ᱛᱟᱵᱚᱱ ᱯᱮ ᱫᱮᱞᱟ᱾ ᱟᱨ ᱥᱟᱸᱜᱮ ᱵᱟᱝ ᱢᱮᱱ ᱠᱟᱛᱮᱫ ᱛᱮᱦᱮᱧ ᱱᱩᱭ ᱵᱚᱭᱦᱟ ᱞᱤᱧ ᱤᱫᱤᱭᱮ ᱠᱟᱱᱟ, ᱡᱟᱦᱟᱸ ᱵᱟᱹᱠᱤ ᱯᱷᱩᱴᱮᱡᱽ ᱞᱤᱧ ᱩᱫᱩᱜ ᱟᱵᱚᱱᱟ ᱡᱚᱛᱚ ᱟᱠᱚᱣᱟᱜ ᱚᱲᱟᱜ ᱨᱮ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱠᱚ ᱡᱟᱦᱟᱸᱭ ᱵᱚᱱ ᱜᱚᱲᱚᱜ ᱠᱟᱱ ᱟᱨ ᱡᱟᱦᱟᱸᱭ ᱠᱚᱯᱮ ᱜᱚᱲᱚ ᱞᱮᱱ ᱫᱚ, ᱮᱠᱴᱤᱵᱷ ᱞᱮᱠᱟᱛᱮ ᱟᱹᱞᱤᱧ ᱮᱭᱟᱨᱯᱳᱨᱴ ᱠᱷᱚᱱ ᱡᱟᱦᱟᱸᱭ ᱯᱮ ᱵᱟᱧᱪᱟᱣ ᱟᱠᱟᱫ ᱞᱤᱧ, ᱱᱚᱣᱟ ᱠᱟᱹᱢᱤ ᱥᱩᱥᱟᱹᱨ ᱞᱟᱹᱜᱤᱫ ᱛᱮ ᱥᱮ ᱱᱚᱣᱟ ᱠᱟᱹᱢᱤ ᱱᱟᱯᱟᱭ ᱛᱮᱵᱚᱱ ᱥᱟᱢᱴᱟᱣ ᱫᱟᱲᱮᱭᱟᱜ ᱛᱮ ᱡᱟᱦᱟᱸᱭ ᱞᱤᱧ ᱵᱩᱡᱷᱟᱹᱣ ᱦᱚᱪᱚ ᱫᱟᱲᱮᱭᱟᱜ ᱯᱮ ᱟᱨ ᱯᱮ ᱜᱚᱲᱚ ᱟᱠᱟᱫ ᱞᱤᱧ, ᱩᱱᱠᱩ ᱦᱚᱸ ᱵᱚᱸᱜᱟ ᱵᱟᱨᱟᱵᱟᱨᱤ ᱞᱤᱧ ᱥᱟᱨᱦᱟᱣᱮᱫ ᱯᱮᱭᱟ ᱵᱤᱫᱩ ᱪᱟᱸᱫᱟᱱ ᱟᱨ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱟᱨ ᱡᱟᱦᱟᱸ ᱛᱤᱱᱟᱹᱜ ᱡᱩᱛᱩᱜᱼᱟ, ᱫᱤᱥᱚᱢ ᱦᱚᱲ ᱦᱚᱸ ᱠᱚᱢ ᱵᱮᱥᱤ ᱜᱚᱲᱚᱜ ᱛᱟᱵᱚᱱ ᱯᱮ᱾ ᱟᱵᱚ ᱞᱤᱧ ᱞᱟᱹᱭ ᱟᱵᱚᱱᱟ ᱡᱮ ᱱᱩᱭ ᱨᱤᱠᱚᱵᱷᱟᱨ ᱛᱮ ᱛᱤᱱᱟᱹᱜ ᱜᱟᱱ ᱴᱟᱠᱟ ᱪᱷᱚᱭ ᱱᱚᱭ ᱪᱟᱵᱟᱭᱮᱱᱟ᱾ ᱢᱮᱱᱠᱷᱟᱱ ᱱᱩᱭ ᱢᱟ ᱱᱚᱰᱮ ᱯᱷᱟᱸᱥᱟᱣᱮᱱ ᱜᱮᱭᱟ᱾ ᱟᱨ ᱚᱲᱟᱜ ᱨᱮᱱ ᱦᱚᱲ ᱦᱚᱸ ᱱᱤᱛᱚᱜ ᱡᱟᱦᱟᱸ ᱞᱮᱠᱟ ᱠᱟᱛᱮᱫ ᱜᱮ, ᱡᱟᱦᱟᱸ ᱛᱤᱱᱟᱹᱜ ᱜᱮ ᱢᱩᱨᱟᱹᱭ ᱜᱷᱮᱴ ᱠᱟᱛᱮ ᱠᱚ ᱠᱩᱞᱟᱫ ᱞᱤᱧ ᱛᱟᱦᱮᱸ ᱠᱟᱱᱟ, ᱚᱱᱟ ᱠᱚᱦᱚᱸ ᱦᱟᱱᱛᱮ ᱱᱟᱛᱮ ᱪᱟᱵᱟᱜ ᱠᱟᱱᱟ, ᱡᱟᱦᱟᱸ ᱠᱟᱨᱚᱱ ᱛᱮ ᱫᱤᱥᱚᱢ ᱦᱚᱲ ᱜᱚᱲᱚ ᱤᱧ ᱢᱮᱛᱟ ᱵᱚᱱ ᱠᱟᱱᱟ᱾ ᱛᱚ ᱫᱮᱞᱟ ᱜᱚᱲᱚᱜ ᱛᱟᱵᱚᱱ ᱯᱮ᱾ ᱟᱨ ᱵᱟᱹᱠᱤ ᱠᱟᱛᱷᱟ ᱥᱟᱶᱛᱟ ᱮᱵᱷᱮᱱ ᱮ ᱞᱟᱹᱭ ᱟᱵᱚᱱᱟ, ᱡᱟᱦᱟᱸ ᱫᱚ ᱟᱠᱚᱣᱟᱜ ᱟᱹᱛᱩ ᱫᱤᱥᱚᱢ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮᱱᱟᱜ ᱡᱟᱦᱟᱸ ᱠᱟᱱ ᱛᱟᱠᱚᱣᱟ ᱩᱛᱛᱚᱨ ᱠᱮᱸᱫᱽᱵᱚᱱᱟ ᱟᱹᱛᱩ ᱛᱮ᱾ ᱦᱳᱭ ᱢᱟ ᱥᱟᱱᱟᱢ ᱠᱚ ᱡᱚᱦᱟᱨ᱾ ᱢᱟ ᱵᱚᱭᱦᱟ, ᱟᱢ ᱦᱚᱸ ᱱᱚᱰᱮ ᱵᱮᱥᱛᱮ ᱛᱟᱦᱮᱱ ᱛᱟᱵᱚᱱ ᱢᱮ, ᱠᱟᱹᱢᱤ ᱛᱟᱵᱚᱱ ᱯᱮ᱾ ᱟᱨ ᱯᱷᱳᱱ ᱟᱵᱚᱱ, ᱨᱚᱯᱚᱲᱟᱵᱚᱱ, ᱟᱨ ᱱᱩᱭᱟᱜ ᱡᱟᱦᱟᱸ ᱠᱟᱛᱷᱟ ᱠᱟᱱᱟ, ᱢᱟᱹᱞᱤᱠ ᱵᱩᱡᱷᱟᱹᱣᱟᱭ ᱢᱮ, ᱟᱞᱮ ᱦᱚᱸᱞᱮ ᱪᱮᱥᱴᱟᱭᱟ ᱥᱮ ᱚᱲᱟᱜ ᱨᱮᱱ ᱦᱚᱲ ᱦᱚᱸᱞᱮ ᱵᱩᱡᱷᱟᱹᱣ ᱠᱚᱣᱟ ᱡᱮ ᱟᱢᱟᱜ ᱡᱟᱦᱟᱸ ᱥᱚᱢᱚᱥᱥᱟ, ᱡᱟᱦᱟᱸ ᱞᱮᱠᱟ ᱢᱟᱹᱞᱤᱠᱮ ᱥᱟᱵ ᱮᱫ ᱢᱮ, ᱚᱱᱟ ᱪᱮᱠᱟ ᱞᱮᱠᱟ ᱨᱮᱵᱚᱱ ᱡᱩᱛᱟ᱾ ᱦᱮᱸ, ᱦᱮᱸ᱾ ᱦᱳᱭ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾ ᱡᱚᱦᱟᱨ᱾